ᱜᱮᱨᱮ ᱠᱟᱱᱟ ᱠᱚ ᱥᱤᱠᱲᱤᱡ᱾ ᱥᱤᱠᱲᱤᱡ ᱠᱚ ᱜᱮᱨᱮ ᱪᱷᱚᱢ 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 ᱪᱷᱚᱢ᱾ ᱟᱨᱮ ᱵᱟᱵᱟ, ᱞᱚᱥᱚᱫ ᱛᱟᱢ᱾ ᱦᱮᱸ? ᱛᱷᱩ, ᱞᱚᱥᱚᱫ ᱛᱟᱵᱚᱱᱟ ᱚᱱᱟ᱾ ᱱᱮᱛᱟᱨ ᱥᱮᱛᱟ ᱠᱚ ᱦᱚᱯᱚᱱᱚᱜᱼᱟ᱾ ᱦᱚᱯᱚᱱ ᱦᱩᱭ ᱠᱟᱱᱟ᱾ ᱟᱵᱟᱨ ᱫᱚ ᱵᱟᱝ᱾ ᱚᱸᱰᱮ ᱯᱮ ᱠᱷᱮᱞ ᱠᱟᱱᱟ ᱛᱚ ᱵᱮᱥ ᱪᱮᱦᱨᱟ᱾ ᱫᱮᱞᱟ, ᱫᱮᱞᱟ ᱫᱚ ᱦᱚᱵᱚᱨᱚᱜ ᱢᱮ ᱛᱟᱦᱚᱞᱮ᱾ ᱦᱮᱸ? ᱟᱞᱚᱢ ᱜᱳᱞᱟ᱾ ᱟᱞᱚᱢ ᱜᱳᱞᱟ, ᱦᱮᱸ? ᱚᱸᱰᱮ ᱠᱚᱭᱚᱜ ᱠᱟᱜ ᱢᱮ᱾ ᱮᱭ, ᱟᱢ ᱫᱚ ᱪᱮᱫ ᱦᱚᱵᱚᱨᱚᱜ? ᱦᱮᱞᱳ᱾ ᱦᱮᱞᱳ᱾ ᱦᱚᱱᱩᱢᱟᱱ᱾ ᱚᱠᱚᱭ? ᱦᱚᱱᱩᱢᱟᱱ᱾ ᱪᱮᱫ ᱮ ᱞᱟᱹᱭᱫᱟ? ᱠᱟᱞᱟ ᱠᱷᱟᱵᱤ? ᱦᱚᱱᱩᱢᱟᱱ᱾ ᱮ ᱦᱚᱱᱩᱢᱟᱱ, ᱠᱟᱞᱟ ᱠᱷᱟᱵᱤ? ᱫᱟᱹᱲᱟ᱾ ᱦᱚᱱᱩᱢᱟᱱ᱾ ᱩᱱᱤ ᱡᱚᱢ ᱠᱟᱜᱼᱟᱭ, ᱡᱚᱢ ᱠᱟᱛᱮ ᱜᱮᱛᱚ ᱟᱠᱚ ᱞᱟᱜᱟ ᱠᱟᱫᱮ ᱛᱮᱜᱮ ᱛᱚ ᱦᱚᱞᱟ ᱰᱟᱝᱨᱤ ᱯᱟᱸᱡᱟ ᱛᱮ ᱵᱟᱭ ᱧᱟᱢ᱾ ᱟᱠᱚ ᱫᱚ ᱞᱟᱞᱵᱟᱜᱽ ᱪᱮᱛᱟᱱ ᱨᱮ ᱫᱟᱞ ᱠᱟᱜᱼᱟ᱾ ᱮ, ᱦᱟᱯᱮ ᱫᱷᱚᱨᱟᱭ ᱞᱮ᱾ ᱵᱮᱥ ᱴᱷᱚᱠᱟᱣ ᱞᱮᱫᱮᱭᱟᱭ᱾ ᱟᱹᱛᱤᱧᱮᱫ ᱛᱟᱦᱮᱸᱫ ᱚᱱᱠᱟ ᱫᱚ ᱵᱟᱵᱚᱥ ᱠᱟᱛᱮ ᱥᱩᱫᱷᱩ ᱚᱸᱰᱮ ᱞᱟᱞᱵᱟᱜᱽ ᱨᱮ᱾ ᱢᱤᱫᱴᱟᱝ ᱰᱟᱝᱨᱤ ᱟᱲᱟᱜ ᱤᱧ ᱪᱮᱫᱟᱜ? ᱤᱧ ᱡᱩᱫᱤ ᱱᱚᱸᱰᱮᱧ ᱴᱷᱚᱠᱟᱭᱟ, ᱢᱤᱫ ᱫᱷᱟᱣ ᱤᱧ ᱩᱪᱟᱹᱲᱟᱭᱟ, ᱟᱡ ᱛᱮᱜᱮ ᱞᱟᱡ ᱵᱤᱜ ᱛᱟᱭᱟ᱾ ᱢᱤᱫᱴᱮᱱ ᱰᱟᱝᱨᱤ ᱠᱷᱟᱹᱛᱤᱨ ᱥᱟᱨᱟᱫᱤᱱ ᱵᱚᱸ ᱵᱚᱸ᱾ ᱤᱧ ᱫᱚ᱾ ᱞᱚ ᱟᱠᱚ, ᱮᱠᱫᱚᱢ ᱟᱞᱚᱢ ᱮᱢᱟ ᱠᱚᱣᱟ, ᱞᱚ ᱟᱠᱚ᱾ ᱫᱷᱚᱨᱟ ᱫᱷᱩᱯ ᱫᱚ ᱵᱟᱝ᱾ ᱥᱤᱠᱲᱤᱡ ᱠᱚ ᱜᱮᱜᱮᱨ ᱫᱷᱩᱯ᱾ ᱱᱚᱰᱮ ᱡᱟᱹᱯᱤᱫ ᱠᱟᱜ ᱢᱮ᱾ ᱟᱞᱚᱯᱮ ᱡᱚᱴᱮᱫ ᱠᱚᱣᱟ᱾ ᱦᱟᱸᱰᱮ ᱫᱟᱫᱟ ᱴᱷᱮᱱ ᱫᱚ ᱵᱮᱥ ᱠᱷᱮᱞ ᱢᱮ, ᱡᱟᱵᱮ᱾ ᱩᱱᱤ ᱫᱚ ᱵᱚᱛᱚᱨᱟᱭ ᱠᱟᱱᱟ᱾ ᱥᱩᱨ ᱨᱮ ᱦᱤᱡᱩᱜ ᱠᱟᱱ ᱛᱮ ᱵᱚᱛᱚᱨᱟᱭ ᱠᱟᱱᱟ᱾ ᱦᱮᱸ᱾ ᱥᱟᱨᱟᱫᱤᱱ ᱢᱟᱢ ᱢᱟᱢ᱾ ᱪᱮᱫ ᱮᱢ ᱪᱟᱹᱞᱩ ᱠᱟᱫᱟ? ᱢᱟᱥᱮ, ᱪᱮᱫ ᱮᱢ ᱪᱟᱹᱞᱩ ᱠᱟᱫᱟ? ᱫᱮᱠᱷᱤ ᱥᱮ᱾ ᱵᱷᱤᱰᱤᱭᱳ ᱪᱟᱹᱞᱩ ᱠᱟᱫᱟ᱾ ᱤᱭᱟᱹ ᱪᱟᱹᱞᱩ ᱠᱟᱫᱟ᱾ ᱪᱮᱫ ᱵᱩᱱᱩ ᱠᱷᱮᱞ ᱯᱮ? ᱵᱩᱱᱩ ᱠᱷᱮᱞ ᱯᱮ? ᱵᱟᱝ, ᱵᱟᱝ᱾ ᱢᱤᱫ ᱦᱚᱲ ᱦᱮᱡ ᱮᱱᱟᱭ ᱡᱷᱚᱛᱚ ᱦᱚᱲ᱾ ᱚᱠᱟ ᱫᱚ ᱥᱮ? ᱚᱸᱰᱮ ᱠᱷᱮᱞ ᱟᱯᱮ ᱛᱚ, ᱚᱸᱰᱮ ᱪᱮᱛᱟᱱ ᱨᱮ᱾ ᱠᱷᱟᱴ ᱨᱮ, ᱱᱚᱣᱟ ᱪᱮᱫ ᱮᱢ ᱧᱮᱞ ᱫᱟ? ᱱᱚᱣᱟ ᱫᱚ ᱟᱲᱟᱜ ᱠᱟᱜ ᱛᱮ᱾ ᱵᱷᱤᱰᱤᱭᱳᱧ ᱟᱲᱟᱜ ᱟᱯᱮᱭᱟ, ᱚᱸᱰᱮ ᱠᱷᱮᱞ ᱯᱮ᱾ ᱦᱟᱹᱱᱤ ᱪᱟᱸᱫᱚ ᱢᱟᱢᱟ ᱥᱮᱛᱟᱜ ᱫᱚ ᱥᱟᱨᱟᱫᱤᱱᱮ ᱠᱷᱮᱞᱟ᱾ ᱟᱹᱭᱩᱵ ᱵᱮᱲᱟ ᱜᱮ ᱦᱮᱢ ᱵᱟᱭ ᱦᱚᱵᱚᱨ ᱨᱮ ᱦᱮᱢ ᱵᱟᱭ᱾ ᱟᱱᱚᱱᱫᱚ ᱵᱟᱹᱵᱩ ᱚᱯᱷᱤᱥᱤᱭᱟᱞ, ᱱᱚᱛᱮ ᱠᱚᱭᱚᱜ ᱢᱮ᱾ ᱟᱱᱚᱱᱫᱚ ᱵᱟᱹᱵᱩ ᱚᱯᱷᱤᱥᱤᱭᱟᱞ, ᱡᱚᱦᱟᱨ ᱜᱮ ᱫᱟᱫᱟ᱾ ᱦᱮᱸ, ᱡᱚᱦᱟᱨ ᱜᱮ᱾ ᱟᱨ ᱠᱷᱚᱵᱚᱨ ᱠᱚ ᱞᱟᱹᱭ ᱛᱟᱵᱚᱱ ᱯᱮ᱾ ᱵᱮᱜᱽ ᱨᱮ ᱛᱟᱦᱮᱸ᱾ ᱱᱚᱣᱟᱴᱟᱜ? ᱪᱟᱞᱟᱜ ᱟᱭ ᱚᱱᱛᱮ᱾ ᱯᱩᱴᱩᱲᱩ᱾ ᱚᱱᱟ ᱫᱚ ᱤᱭᱟᱹ ᱢᱮ, ᱴᱤᱠᱴᱚᱠ ᱤᱭᱟᱹ ᱨᱮᱱᱟᱜ ᱵᱟᱝ? ᱤᱭᱟᱹ᱾ ᱟᱞᱮ ᱥᱮᱫ ᱫᱚ ᱫᱟᱜ ᱮᱫᱟᱭ ᱵᱟᱝ? ᱫᱟᱜ ᱜᱮ ᱟᱯᱮ ᱥᱮᱫ ᱜᱮ? ᱦᱮᱸ, ᱱᱚᱛᱮ ᱦᱚᱸᱭ ᱫᱟᱜ ᱞᱮᱫᱟᱭ᱾ ᱵᱮᱥᱤ ᱫᱚ ᱵᱟᱝ, ᱠᱟᱹᱴᱤᱡ ᱠᱟᱹᱴᱤᱡ᱾ ᱟᱡᱤ ᱛᱟᱠᱚ ᱚᱲᱟᱜ ᱦᱮᱡ ᱠᱟᱱ ᱛᱮ ᱠᱟᱹᱴᱤᱡ ᱮ ᱨᱚᱲ ᱮᱫᱟᱭ᱾ ᱦᱮᱸ᱾ ᱵᱟᱠᱷᱟᱱ ᱵᱟᱭ ᱨᱚᱲᱟᱭ, ᱵᱟᱲᱟᱭᱟᱯᱮ ᱛᱚ ᱱᱚᱣᱟ᱾ ᱥᱩᱫᱷᱩ ᱠᱮᱢᱨᱟ ᱚᱱ ᱞᱮᱠᱷᱟᱱ ᱜᱮ ᱥᱩᱫᱷᱩᱭ ᱚᱪᱚᱜᱼᱟᱭ᱾ ᱟᱨ ᱱᱤᱛᱚᱜ ᱞᱟᱭᱤᱵᱷ ᱤᱧ ᱫᱟᱬᱟ ᱟᱠᱟᱫ ᱠᱷᱟᱱ ᱠᱟᱹᱴᱤᱡ ᱥᱚᱸ ᱥᱚᱲᱚᱠ ᱮᱱ ᱛᱟᱭᱟ᱾ ᱟᱞᱮ ᱡᱚᱠᱷᱚᱱ ᱞᱮ ᱩᱰᱩᱠ ᱦᱮᱡ ᱞᱮᱱᱟ, ᱩᱱ ᱫᱚ ᱟᱞᱮ ᱥᱮᱫ ᱫᱚ ᱫᱟᱜ ᱵᱟᱹᱱᱩᱜᱼᱟ᱾ ᱡᱚᱠᱷᱚᱱ ᱱᱚᱛᱮ ᱞᱮ ᱛᱤᱭᱳᱜ ᱟᱠᱟᱫᱟ, ᱟᱨ ᱠᱤᱪᱷᱩ ᱥᱩᱨ ᱥᱩᱨ ᱚᱠᱛᱚ ᱨᱮ ᱫᱟᱜ ᱟᱠᱟᱫᱟᱭ, ᱮᱛᱚᱭ ᱫᱟᱜ ᱟᱠᱟᱫᱟ, ᱞᱚᱥᱚᱫ ᱫᱚᱢᱮ᱾ ᱟᱫᱚᱞᱮ ᱢᱚᱱᱮ ᱞᱮᱫᱟ ᱦᱚᱱᱛᱮ ᱠᱷᱚᱱᱟᱜ ᱜᱮ ᱵᱞᱚᱜ ᱞᱮ ᱵᱮᱱᱟᱣ ᱟᱹᱜᱩᱭᱟ, ᱛᱚ ᱵᱞᱚᱜ ᱫᱚ ᱵᱟᱝᱞᱮ ᱵᱮᱱᱟᱣ ᱫᱟᱲᱮᱭᱟᱫᱟ᱾ ᱟᱨ ᱛᱮᱦᱮᱧ ᱵᱟᱥ ᱦᱚᱸ ᱮᱛᱚ ᱵᱷᱤᱲ, ᱠᱚᱴᱷᱤᱱ ᱵᱷᱤᱲ ᱛᱟᱦᱮᱸ ᱠᱟᱱᱟ, ᱢᱟᱱᱮ ᱵᱮᱱᱟᱣ ᱨᱮᱱᱟᱜ ᱥᱚᱢᱵᱷᱚᱵ ᱵᱟᱝ ᱦᱩᱭ ᱞᱮᱱᱟ᱾ ᱟᱨ ᱞᱟᱭᱤᱵᱷ ᱨᱮ ᱛᱤᱱᱟᱹᱜ ᱜᱟᱱ ᱯᱮ ᱡᱚᱲᱟᱣ ᱟᱠᱟᱱ ᱛᱟᱵᱚᱱᱟ, ᱞᱟᱭᱤᱠ ᱮᱢ ᱛᱟᱵᱚᱱ ᱯᱮ᱾ ᱞᱟᱭᱤᱠ ᱱᱤᱛ ᱫᱷᱟᱹᱵᱤᱡ ᱛᱮ ᱢᱤᱫᱴᱟᱝ ᱜᱮ ᱧᱩᱨ ᱟᱠᱟᱱᱟ, 8 ᱢᱤᱱᱤᱴ ᱪᱟᱹᱞᱩ ᱟᱠᱟᱱᱟ᱾ ᱴᱩᱵᱽᱞᱟᱹᱜ ᱨᱮᱜᱮ᱾ ᱢᱟᱨᱤᱪ ᱫᱚ ᱚᱠᱚᱭᱟᱜ ᱫᱚ ᱦᱩᱭ ᱟᱢ ᱠᱟᱹᱴᱤᱡ ᱨᱚᱲᱟᱜ ᱢᱮ᱾ ᱯᱚᱭᱥᱟ ᱧᱟᱢ ᱫᱟᱢ ᱥᱮ? ᱯᱚᱭᱥᱟ ᱧᱟᱢ ᱛᱮ ᱠᱤᱥᱟᱹᱬᱚᱜ ᱠᱟᱱᱟ ᱠᱚ᱾ ᱦᱮᱸ, ᱞᱟᱹᱭᱟ ᱠᱚ ᱴᱤᱠᱴᱚᱠ ᱯᱚᱭᱥᱟ ᱠᱚ ᱧᱟᱢ᱾ ᱯᱩᱨᱟᱹ ᱠᱚ ᱯᱩᱨᱚᱱᱚᱜ ᱛᱟᱞᱮᱭᱟ ᱮᱠᱷᱚᱱ ᱟᱨ ᱛᱤᱱᱟᱹᱜ? 500, 500 ᱨᱮ ᱥᱮ ᱛᱤᱱᱟᱹᱜ? 1000᱾ 1000᱾ 700, ᱦᱳᱭ᱾ ᱵᱟᱹᱠᱤ ᱜᱮᱭᱟ ᱟᱨ 700, ᱟᱨ ᱦᱟᱱᱛᱮ ᱦᱟᱱᱛᱮ᱾ ᱞᱟᱭᱤᱠ ᱠᱟᱫᱟ ᱠᱚ᱾ ᱢᱟᱨᱟᱱᱰᱤ ᱵᱞᱚᱜ ᱱᱤᱭᱩ ᱥᱟᱵᱥᱠᱨᱟᱭᱤᱵ ᱠᱮᱫᱟᱞᱮ᱾ ᱟᱪᱪᱷᱟ, ᱡᱚᱦᱟᱨ ᱜᱮ᱾ ᱟᱪᱪᱷᱟ, ᱪᱮᱫ ᱧᱩᱛᱩᱢ ᱛᱮ ᱪᱮᱱᱮᱞ ᱢᱮᱱᱟᱜᱼᱟ ᱦᱟᱸᱜ? ᱵᱟᱲᱟᱭ ᱦᱚᱪᱚᱧ ᱛᱟᱵᱚᱱ ᱯᱮ᱾ ᱱᱤᱦᱟᱹᱛᱤ ᱥᱟᱯᱳᱨᱴ ᱫᱚ ᱮᱢ ᱫᱚᱨᱠᱟᱨ ᱢᱮᱱᱟᱜᱼᱟ᱾ ᱫᱟᱠᱟ ᱯᱮ ᱡᱚᱢ ᱠᱮᱫᱟ ᱥᱮ ᱵᱟᱝ? ᱫᱟᱠᱟ ᱫᱚ ᱟᱹᱣᱨᱤ ᱞᱮ ᱡᱚᱢᱟ, ᱱᱚᱛᱮ ᱩᱛᱩ ᱤᱥᱤᱱ ᱪᱟᱞᱟᱜ ᱠᱟᱱᱟ᱾ ᱟᱨ ᱚᱱᱛᱮ ᱠᱟᱹᱴᱤᱡ ᱵᱟᱯᱮ ᱟᱸᱡᱚᱢᱮᱫ ᱛᱮ? ᱪᱷᱟᱝ ᱪᱷᱚᱝ ᱥᱟᱰᱮᱜ ᱠᱟᱱᱟ᱾ ᱪᱷᱟᱝ ᱪᱷᱚᱝ ᱥᱟᱰᱮᱜ ᱠᱟᱱᱟ᱾ ᱛᱚ ᱟᱫᱚ ᱤᱧ ᱫᱚ ᱚᱱᱟ ᱰᱨᱮᱥ ᱜᱮ ᱢᱮᱱᱟᱧ ᱜᱮᱭᱟ ᱦᱟᱸᱜ, ᱯᱮᱲᱟ ᱠᱟᱹᱱᱟᱹᱧ ᱥᱮ, ᱟᱨ ᱪᱤᱭᱟᱹᱨ ᱠᱚᱨᱮᱧ ᱫᱩᱲᱩᱵ ᱟᱠᱟᱱ ᱛᱟᱵᱚᱱᱟ᱾ ᱟᱨ ᱱᱩᱭ ᱫᱚ ᱦᱟᱸᱜ ᱛᱮᱦᱮᱧ ᱫᱚᱭ ᱨᱚᱲ ᱮᱫᱟᱭ᱾ ᱟᱨ ᱵᱩᱡᱽ ᱫᱟᱲᱮᱭᱟᱜ ᱠᱟᱱᱟ ᱯᱮ ᱨᱚᱲ ᱨᱮᱱᱟᱜ ᱠᱟᱨᱚᱱ ᱫᱚ ᱪᱮᱫ ᱠᱟᱱ ᱛᱟᱭᱟ, ᱪᱮᱫᱠᱟ ᱯᱷᱩᱨᱛᱤ ᱨᱮ ᱢᱮᱱᱟᱭᱟ, ᱧᱮᱞᱮ ᱠᱟᱱᱟ ᱯᱮ ᱛᱚ? ᱟᱡ ᱯᱟᱲᱦᱟᱜ ᱦᱮᱡ ᱠᱟᱱ ᱛᱟᱭᱟ᱾ ᱢᱟᱨᱟᱱᱰᱤ ᱵᱞᱚᱜ, ᱱᱚᱣᱟ ᱧᱩᱛᱩᱢ ᱛᱮ ᱢᱮᱱᱟᱜᱼᱟ ᱥᱮ ᱪᱮᱫ ᱧᱩᱛᱩᱢ ᱛᱮ ᱢᱮᱱᱟᱜᱼᱟ, ᱠᱟᱹᱴᱤᱡ ᱵᱟᱲᱟᱭ ᱦᱚᱪᱚᱧ ᱛᱟᱵᱚᱱ ᱢᱮ ᱦᱟᱸᱜ᱾ ᱱᱤᱦᱟᱹᱛ ᱥᱟᱯᱳᱨᱴ ᱮᱢ ᱫᱚᱨᱠᱟᱨ ᱢᱮᱱᱟᱜᱼᱟ, ᱥᱟᱱᱟᱢ ᱠᱚᱜᱮ ᱵᱚᱱ ᱥᱟᱯᱳᱨᱴᱚᱜᱼᱟ ᱦᱟᱸᱜ᱾ ᱟᱨ ᱚᱠᱚᱭ ᱠᱚ ᱵᱞᱚᱜ ᱪᱮᱱᱮᱞ ᱢᱮᱱᱟᱜ ᱛᱟᱯᱮᱭᱟ ᱠᱤ ᱡᱟᱦᱟᱱ ᱪᱮᱱᱮᱞ ᱜᱮ ᱢᱮᱱᱟᱜ ᱛᱟᱯᱮᱭᱟ, ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱦᱚᱸᱞᱮ ᱥᱟᱵᱥᱠᱨᱟᱭᱤᱵᱟ, ᱠᱚᱢᱮᱱᱴ ᱟᱞᱮ, ᱞᱟᱭᱤᱠ ᱟᱞᱮ, ᱥᱟᱱᱟᱢᱟᱜ ᱜᱮᱞᱮ ᱠᱚᱨᱟᱣᱟ᱾ ᱫᱟᱠᱟ ᱠᱚᱫᱚ ᱟᱹᱣᱨᱤ ᱞᱮ ᱡᱚᱢᱟ ᱦᱟᱸᱜ, ᱤᱥᱤᱱ ᱵᱟᱥᱟᱝ ᱜᱮ ᱪᱟᱜ ᱠᱟᱱ ᱜᱮᱭᱟ᱾ ᱟᱨ ᱱᱤᱛᱚᱜ ᱛᱤᱱᱟᱹᱜ ᱜᱟᱱ ᱵᱟᱡᱟᱜ ᱠᱟᱱᱛᱮ? 6ᱴᱟ, 7:30 ᱞᱮᱠᱟ ᱵᱟᱝ? 6ᱴᱟ, 7:30 ᱫᱚ ᱟᱹᱣᱨᱤᱜᱼᱟ᱾ ᱟᱹᱣᱨᱤᱜᱼᱟ ᱵᱟᱝ? ᱡᱟᱸᱜᱟ ᱪᱮᱫᱟᱜ ᱪᱮᱛᱟᱱ ᱥᱮᱫ ᱨᱟᱠᱟᱵ ᱠᱟᱱᱟ ᱩᱱᱟᱹᱜ? ᱰᱤ ᱵᱞᱚᱜ, ᱱᱚᱣᱟ ᱧᱩᱛᱩᱢ ᱛᱮᱜᱮ ᱢᱮᱱᱟᱜᱼᱟ᱾ ᱟᱪᱪᱷᱟ, ᱟᱪᱪᱷᱟ, ᱟᱭᱢᱟ ᱥᱟᱨᱦᱟᱣ᱾ ᱚᱱᱟ ᱧᱩᱛᱩᱢ ᱛᱮᱜᱮ ᱦᱟᱸᱜ ᱥᱠᱨᱤᱱᱥᱚᱴ ᱤᱧ ᱫᱚᱦᱚᱭᱮᱫᱟ᱾ ᱢᱟᱨᱟᱱᱰᱤ ᱵᱞᱚᱜ 2.0᱾ ᱟᱪᱪᱷᱟ, ᱴᱷᱤᱠ ᱜᱮᱭᱟ ᱦᱟᱸᱜ᱾ ᱟᱨ ᱞᱟᱭᱤᱵᱷ ᱠᱷᱚᱱᱟᱜ ᱤᱧ ᱩᱰᱩᱠ ᱞᱮᱱᱠᱷᱟᱱ ᱜᱮ ᱠᱚᱢᱮᱱᱴ ᱟᱹᱧ, ᱞᱟᱭᱤᱠ ᱟᱹᱧ ᱟᱨ ᱪᱮᱱᱮᱞ ᱦᱚᱸᱧ ᱥᱟᱵᱥᱠᱨᱟᱭᱤᱵᱟ᱾ ᱢᱟᱨᱟᱱᱰᱤ ᱵᱞᱚᱜ 2.0, ᱴᱷᱤᱠ ᱜᱮᱭᱟ, ᱥᱠᱨᱤᱱᱥᱚᱴ ᱤᱧ ᱫᱚᱦᱚᱭᱮᱫᱟ ᱦᱟᱸᱜ ᱟᱨ ᱱᱤᱦᱟᱹᱛᱤᱧ ᱥᱟᱵᱥᱠᱨᱟᱭᱤᱵᱟ᱾ ᱟᱨ ᱞᱟᱭᱤᱠ ᱛᱟᱵᱚᱱ ᱯᱮ, ᱞᱟᱭᱤᱠ ᱫᱚ ᱱᱤᱛ ᱫᱷᱟᱹᱵᱤᱡ ᱛᱮ ᱢᱤᱫᱴᱟᱝ ᱜᱮ ᱧᱩᱨ ᱟᱠᱟᱱ ᱛᱟᱵᱚᱱᱟ᱾ ᱛᱤᱱᱟᱹᱜ ᱜᱟᱱ ᱯᱮ ᱧᱮᱞᱮᱫ ᱛᱟᱵᱚᱱᱟ, ᱞᱟᱭᱤᱠ ᱮᱢ ᱛᱟᱵᱚᱱ ᱯᱮ᱾ ᱟᱯᱮᱭᱟᱜ ᱞᱟᱭᱤᱠ ᱜᱮ ᱟᱞᱮᱭᱟᱜ ᱢᱤᱫᱴᱟᱝ ᱠᱷᱩᱥᱤ ᱡᱟᱜᱟᱣᱟᱭ ᱟᱨ ᱨᱟᱹᱥᱠᱟᱹ ᱞᱮ ᱵᱩᱡᱷᱟᱹᱣᱟ᱾ ᱟᱪᱪᱷᱟ, ᱱᱩᱭ ᱫᱚ ᱚᱠᱚᱭ ᱠᱟᱱᱟᱭ? ᱟᱢ ᱜᱮ ᱞᱟᱹᱭ ᱛᱟᱢ ᱢᱮ᱾ ᱪᱮᱫ? ᱱᱩᱭ ᱫᱚᱭ ᱦᱩᱭᱩᱜ ᱠᱟᱱᱟᱭ ᱟᱵᱚᱱᱤᱡ ᱵᱟᱹᱦᱩ᱾ ᱟᱨ ᱵᱞᱚᱜ ᱯᱮ ᱧᱮᱞ ᱞᱮᱠᱷᱟᱱ ᱯᱮ ᱵᱩᱡᱽ ᱫᱟᱲᱮᱭᱟᱜᱼᱟ, ᱵᱞᱚᱜ ᱪᱮᱱᱮᱞ, ᱵᱞᱚᱜ ᱵᱷᱤᱰᱤᱭᱳ ᱠᱚᱯᱮ ᱧᱮᱞ ᱞᱮᱠᱷᱟᱱ ᱵᱩᱡᱽ ᱫᱟᱲᱮᱭᱟᱜᱼᱟ ᱯᱮ᱾ ᱟᱨ ᱱᱩᱭ ᱫᱚ ᱤᱧ ᱵᱟᱹᱦᱩ ᱠᱟᱱ ᱛᱟᱵᱚᱱᱟᱭ᱾ ᱱᱚᱛᱮ ᱥᱟᱢᱟᱝᱚᱜ ᱢᱮ, ᱦᱟᱱᱛᱮ ᱜᱤᱫᱽᱨᱟᱹ ᱢᱮᱱᱟᱭ ᱛᱚ, ᱵᱟᱹᱧ ᱫᱮᱠᱷᱟᱣ ᱠᱟᱱᱟ᱾ ᱱᱚᱜᱼᱚᱭ ᱧᱮᱞᱮ ᱛᱟᱵᱚᱱ ᱢᱮ, ᱧᱮᱞᱮ ᱛᱟᱵᱚᱱ ᱯᱮ ᱟᱨ ᱡᱚᱦᱟᱨ ᱟᱠᱚ᱾ ᱨᱚᱲ ᱠᱚᱫᱚ ᱱᱚᱰᱮ ᱜᱮ ᱠᱟᱹᱴᱤᱡ ᱚᱰᱚᱠ ᱠᱟᱱ ᱛᱟᱭᱟ᱾ ᱟᱭᱢᱟ ᱥᱟᱨᱦᱟᱣ ᱵᱚᱭᱦᱟ, ᱞᱟᱭᱤᱠ ᱠᱤᱫᱟᱹᱧ᱾ ᱟᱪᱪᱷᱟ, ᱟᱭᱢᱟ ᱥᱟᱨᱦᱟᱣ ᱜᱮ᱾ ᱞᱟᱭᱤᱠ ᱮᱢ ᱞᱮᱠᱷᱟᱱ ᱯᱮ ᱪᱤᱠᱟᱹᱜᱼᱟ, ᱢᱤᱫᱴᱟᱝ ᱠᱷᱩᱥᱤ ᱟᱨ ᱨᱟᱹᱥᱠᱟᱹ ᱵᱩᱡᱷᱟᱹᱜᱼᱟ, ᱵᱟᱝ ᱞᱟᱭᱤᱠ ᱦᱚᱸ ᱦᱤᱡᱩᱜ ᱠᱟᱱᱟ ᱟᱨ ᱠᱚ ᱧᱮᱞᱮᱫ ᱛᱟᱵᱚᱱᱟ, ᱱᱚᱣᱟ ᱢᱤᱫᱴᱟᱝ ᱵᱷᱟᱜᱮ ᱵᱩᱡᱷᱟᱹᱜᱼᱟ ᱟᱨᱠᱤ᱾ ᱟᱨ ᱱᱚᱛᱮ ᱢᱟ ᱦᱚᱸᱜᱼᱚᱭ ᱯᱮᱲᱟ ᱴᱷᱮᱱ ᱞᱮ ᱦᱮᱡ ᱟᱠᱟᱱᱟ᱾ ᱟᱨ ᱛᱮᱦᱮᱧ ᱵᱞᱚᱜ ᱢᱟ ᱵᱟᱹᱧ ᱰᱟᱞᱟᱣ ᱫᱟᱲᱮᱭᱟᱫᱟ, ᱱᱚᱝᱠᱟ ᱥᱤᱪᱩᱭᱮᱥᱚᱱ ᱦᱩᱭᱱᱟ, ᱚᱲᱟᱜ ᱠᱷᱚᱱᱟᱜ ᱵᱞᱚᱜ ᱞᱮ ᱮᱛᱚᱦᱚᱵ ᱠᱮᱫᱟ᱾ ᱮᱛᱚᱦᱚᱵ ᱠᱟᱛᱮ ᱡᱚᱠᱷᱚᱱ ᱵᱟᱥ ᱚᱠᱟ ᱴᱷᱮᱱ ᱞᱮ ᱫᱮᱡᱚᱜᱼᱟ, ᱚᱸᱰᱮ ᱡᱮ ᱵᱷᱤᱲ ᱛᱟᱦᱮᱸ ᱠᱟᱱᱟ ᱵᱟᱥ, ᱟᱨ ᱟᱞᱮ ᱢᱟ ᱵᱟᱥ ᱛᱮᱜᱮ ᱞᱮ ᱦᱮᱡ ᱟᱠᱟᱱᱟ, ᱮᱛᱚ ᱵᱷᱤᱲ ᱛᱟᱦᱮᱸ ᱠᱟᱱᱟ, ᱢᱟᱱᱮ ᱚᱸᱰᱮᱱᱟᱜ ᱵᱞᱚᱜ ᱵᱮᱱᱟᱣ ᱨᱮᱭᱟᱜ ᱥᱤᱪᱩᱭᱮᱥᱚᱱ ᱜᱮ ᱵᱟᱝ ᱦᱮᱡ ᱞᱮᱱᱟ᱾ ᱱᱚᱛᱮ ᱵᱤᱴᱤᱧ ᱦᱮᱢ ᱟᱠᱟᱫᱮᱭᱟ ᱟᱨ ᱵᱮᱜᱽ ᱠᱚ ᱛᱟᱦᱮᱸ ᱠᱟᱱᱟ, ᱚᱱᱟ ᱠᱷᱟᱹᱛᱤᱨ ᱛᱮ ᱫᱚᱢᱮ ᱡᱷᱟᱢᱮᱞᱟᱭᱮᱱᱟ, ᱵᱮᱱᱟᱣ ᱨᱮᱱᱟᱜ ᱵᱟᱝ ᱦᱩᱭ ᱞᱮᱱᱟ᱾ ᱟᱨ ᱱᱚᱛᱮ ᱡᱚᱠᱷᱚᱱ ᱱᱟᱜ ᱠᱷᱟᱱ ᱱᱚᱰᱮ ᱚᱠᱟ ᱴᱷᱮᱱ ᱞᱮ ᱟᱬᱜᱚᱭᱮᱱᱟ, ᱱᱚᱰᱮ ᱛᱚ ᱫᱟᱜ ᱠᱮᱫᱟᱭ, ᱛᱟᱦᱚᱞᱮ ᱵᱞᱚᱜ ᱜᱮ ᱵᱟᱞᱮ ᱵᱮᱱᱟᱣ ᱫᱟᱲᱮᱭᱟᱫᱟ᱾ ᱚᱸᱰᱮ ᱠᱚ ᱚᱞ ᱠᱚ ᱞᱮᱫᱟ, ᱱᱩᱭ ᱫᱚ ᱚᱠᱚᱭ ᱠᱟᱱᱟᱭ? ᱫᱟᱹᱛ ᱠᱟᱱ ᱫᱚ, ᱫᱟᱹᱛ ᱢᱚᱦᱚᱱ, ᱯᱟᱸᱡᱟ ᱢᱚᱦᱚᱱ᱾ ᱧᱮᱧᱟᱢᱚᱜ ᱠᱟᱱ ᱞᱮᱠᱟ ᱵᱩᱡᱷᱟᱹᱣ ᱫᱟ, ᱢᱟ ᱧᱮᱞ ᱵᱤᱱ᱾ ᱦᱤᱞᱤ ᱫᱚ ᱠᱟᱱᱟᱭ ᱫᱟᱫᱟ᱾ ᱦᱮᱸ, ᱱᱩᱭ ᱫᱚ ᱦᱤᱞᱤ ᱠᱟᱱ ᱛᱟᱵᱚᱱᱟᱭ ᱦᱚᱸᱜᱼᱚᱭ᱾ ᱟᱨ ᱵᱞᱚᱜ ᱵᱷᱤᱰᱤᱭᱳ ᱠᱚᱯᱮ ᱧᱮᱞ ᱞᱮᱠᱷᱟᱱ ᱯᱮ ᱵᱩᱡᱟ, ᱵᱞᱚᱜ ᱠᱚᱨᱮ ᱦᱚᱸ ᱫᱚᱢᱮ ᱫᱚ ᱵᱟᱭ ᱨᱚᱲ ᱛᱟᱵᱚᱱᱟ, ᱟᱹᱰᱤ ᱠᱚᱢ᱾ ᱱᱩᱭ ᱫᱚ ᱢᱟᱱᱮ ᱪᱟᱸᱫᱚ ᱯᱤᱪᱷᱩ ᱨᱤᱪᱟᱨᱡᱽ ᱢᱚᱪᱟ ᱨᱮᱭᱟᱜ ᱛᱟᱦᱮᱱ ᱛᱟᱭᱟ ᱛᱚ, ᱚᱱᱟ ᱛᱮᱜᱮ ᱵᱟᱭ ᱨᱚᱲᱟᱭ᱾ ᱛᱟ ᱚᱱᱟ ᱠᱟᱛᱷᱟ ᱫᱚ ᱵᱟᱝ ᱠᱟᱱᱟ, ᱟᱥᱚᱞᱮ ᱫᱚᱢᱮ ᱜᱮ ᱞᱟᱡᱟᱜᱼᱟᱭ, ᱢᱟᱱᱮ ᱠᱮᱢᱨᱟ ᱥᱟᱢᱟᱝ ᱨᱮ ᱨᱚᱲ ᱠᱚ ᱮᱛᱚ ᱞᱟᱡᱟᱜᱼᱟᱭ᱾ ᱱᱩᱭ ᱡᱩᱫᱤ ᱱᱟᱥᱮ ᱫᱷᱟᱨᱟᱭ ᱨᱚᱲ ᱠᱮᱭᱟ, ᱛᱟᱦᱚᱞᱮ ᱟᱨᱦᱚᱸ ᱟᱹᱰᱤ ᱜᱟᱱ ᱜᱮ ᱱᱟᱯᱟᱭ ᱦᱩᱭ ᱠᱚᱜᱼᱟ, ᱵᱟᱱᱟ ᱦᱚᱲ ᱛᱮ ᱢᱤᱫᱴᱟᱝ ᱵᱞᱚᱜ ᱤᱫᱤ ᱫᱚ ᱟᱹᱰᱤ ᱜᱮ ᱱᱟᱯᱟᱭ ᱠᱚᱜᱼᱟ᱾ ᱟᱫᱚ ᱱᱩᱭ ᱫᱚ ᱫᱚᱢᱮ ᱜᱮ, ᱢᱟᱱᱮ, ᱟᱹᱰᱤ ᱢᱟᱨᱟᱝ ᱢᱤᱫᱴᱟᱝ 50 ᱠᱮᱡᱤ ᱡᱩᱫᱤᱢ ᱫᱤᱯᱤᱞᱟᱭᱟ, ᱚᱱᱟ ᱫᱚ ᱵᱷᱟᱜᱮ ᱵᱩᱡᱷᱟᱹᱣᱟ, ᱨᱚᱲ ᱫᱚ ᱟᱞᱚᱢ ᱢᱮᱛᱟᱭᱟ᱾ ᱱᱚᱝᱠᱟ ᱢᱤᱫᱴᱟᱝ, ᱪᱮᱫ ᱤᱧ ᱞᱟᱹᱭ ᱛᱟᱵᱚᱱᱟ, ᱟᱨ ᱵᱤᱴᱤ ᱦᱚᱸᱭ ᱦᱮᱡ ᱮᱱᱟᱭ᱾ ᱱᱩᱭ ᱫᱚ ᱦᱤᱞᱤ ᱠᱟᱱ ᱛᱟᱵᱚᱱᱟᱭ᱾ ᱦᱤᱞᱟᱹ ᱠᱟᱛᱮ ᱞᱤᱫᱟᱹᱭ᱾ ᱦᱮᱸ, ᱟᱨ ᱱᱩᱠᱩ ᱫᱚ ᱫᱚᱢᱮ ᱠᱚ ᱡᱷᱟᱢᱮᱞᱟᱭ ᱫᱟᱠᱚ᱾ ᱛᱮᱦᱮᱧ ᱯᱮᱭᱟ ᱯᱮᱭᱟ ᱠᱚ ᱧᱟᱯᱟᱢ ᱟᱠᱟᱱᱟ ᱦᱟᱸᱜ᱾ ᱦᱟᱛᱟᱣ ᱛᱤᱧ ᱢᱮ ᱵᱟᱫᱟᱢ, ᱯᱤᱥᱛᱟ ᱵᱟᱫᱟᱢ᱾ ᱦᱤᱞᱤ ᱫᱟᱹᱭ ᱦᱟᱛᱟᱣ ᱢᱮ᱾ ᱢᱟᱱᱮ ᱮᱛᱚ ᱯᱷᱩᱨᱛᱤ ᱟᱨ ᱡᱷᱟᱢᱮᱞᱟ᱾ ᱟᱢ ᱦᱚᱸ ᱠᱮᱢᱮᱨᱟ ᱴᱟᱠᱞᱤ ᱵᱮᱱ᱾ ᱴᱟᱠᱞᱟ ᱵᱚᱞ, ᱴᱟᱠᱞᱤ ᱵᱤᱞ᱾ ᱟᱞᱚᱯᱮ ᱡᱚᱴᱮᱫᱟ, ᱦᱮᱸ? ᱮᱠᱫᱚᱢ ᱜᱚᱱᱰᱚᱜᱳᱞᱚᱜ ᱛᱟᱵᱚᱱᱟ᱾ ᱵᱟᱡᱟᱜ ᱵᱤᱱ, ᱟᱞᱚᱵᱮᱱ᱾ ᱦᱳᱭ, ᱯᱤᱱᱴᱩ ᱢᱟᱨᱟᱱᱰᱤ, ᱦᱮᱸ᱾ ᱦᱮᱞᱳ᱾ ᱟᱨ ᱦᱚᱸᱜᱼᱚ ᱱᱚᱝᱠᱟ ᱯᱮᱲᱟ ᱴᱷᱮᱱ ᱞᱮ ᱥᱮᱴᱮᱨ ᱩᱛᱟᱹᱨ ᱟᱠᱟᱱᱟ᱾ ᱮᱠᱫᱚᱢ ᱯᱮᱲᱟ ᱴᱷᱮᱱ ᱠᱷᱚᱱᱟᱜ ᱜᱮ ᱛᱮᱦᱮᱧ ᱫᱚ ᱵᱞᱚᱜ ᱤᱧ ᱮᱛᱚᱦᱚᱵ ᱟᱠᱟᱫ ᱛᱟᱵᱚᱱᱟ᱾ ᱵᱞᱚᱜ ᱤᱧ ᱞᱟᱹᱭᱫᱟ, ᱡᱮ ᱞᱟᱭᱤᱵᱷ ᱤᱧ ᱮᱦᱚᱵ ᱟᱠᱟᱫ ᱛᱟᱵᱚᱱᱟ᱾ ᱟᱨ ᱦᱚᱸᱜᱼᱚᱭ ᱦᱩᱭᱱᱟ 16 ᱢᱤᱱᱤᱴ ᱞᱮᱠᱟ ᱦᱩᱭᱮᱱ ᱛᱟᱵᱚᱱᱟ᱾ ᱦᱟᱯᱮ ᱵᱟᱵᱟ, ᱦᱟᱯᱮ᱾ ᱦᱟᱯᱮ ᱵᱟᱵᱟ᱾ ᱟᱨ ᱱᱚᱸᱰᱮ ᱫᱚ ᱴᱟᱣᱟᱨ ᱴᱟᱜ ᱵᱷᱟᱜᱮ ᱧᱟᱢᱟ᱾ ᱟᱞᱮ ᱚᱲᱟᱜ ᱨᱮᱢᱟ, ᱡᱟᱦᱟᱸ ᱴᱷᱮᱱ ᱟᱞᱮᱭᱟᱜ ᱚᱲᱟᱜ ᱠᱟᱱᱟ, ᱚᱸᱰᱮ ᱫᱚ ᱱᱚᱝᱠᱟ ᱞᱟᱭᱤᱵᱷ ᱵᱟᱭ ᱪᱟᱹᱞᱩᱜᱼᱟᱭ ᱮᱛᱚ᱾ ᱟᱨ ᱚᱱᱮ ᱢᱟᱪᱟ ᱴᱷᱮᱱ ᱠᱷᱚᱱᱟᱜ ᱤᱧ ᱪᱟᱹᱞᱩ ᱠᱮᱫ ᱛᱟᱵᱚᱱᱟ, ᱚᱸᱰᱮ ᱜᱮ ᱠᱟᱹᱴᱤᱡ ᱴᱟᱣᱟᱨᱮ ᱧᱟᱢ ᱠᱮᱭᱟᱭ᱾ ᱟᱨ ᱱᱚᱸᱰᱮ ᱫᱚ ᱢᱚᱴᱟᱢᱩᱴᱤ ᱴᱷᱤᱠ ᱜᱮᱭᱟ, ᱡᱟᱦᱟᱸ ᱴᱷᱮᱱ ᱠᱷᱚᱱᱟᱜ ᱜᱮ ᱵᱷᱤᱰᱤᱭᱳ ᱟᱯᱞᱳᱰ ᱜᱟᱱᱚᱜᱼᱟ, ᱟᱨ ᱡᱟᱦᱟᱸ ᱴᱷᱮᱱ ᱠᱷᱚᱱᱟᱜ ᱜᱮ ᱞᱟᱭᱤᱵᱷ ᱦᱚᱸ ᱪᱟᱞᱟᱣ ᱜᱟᱱᱚᱜᱼᱟ, ᱟᱨ ᱡᱷᱚᱛᱚ ᱠᱤᱪᱷᱩ ᱜᱟᱱᱚᱜᱼᱟ᱾ ᱦᱳᱭ ᱫᱟᱫᱟ, ᱵᱟᱲᱟᱭ ᱜᱤᱭᱟᱹᱧ ᱦᱤᱞᱤ ᱫᱚ ᱩᱱᱟᱹᱜ ᱵᱟᱭ ᱨᱚᱲᱟ᱾ ᱤᱧ ᱟᱵᱮᱱ ᱨᱮ ᱢᱟᱨᱮ ᱯᱮᱲᱟ ᱛᱚ᱾ ᱟᱪᱪᱷᱟ, ᱟᱪᱪᱷᱟ, ᱴᱷᱤᱠ ᱜᱮᱭᱟ᱾ ᱱᱩᱭ ᱫᱚᱭ ᱨᱚᱲ ᱞᱮᱠᱷᱟᱱ ᱥᱮ ᱟᱹᱰᱤ ᱜᱟᱱ ᱜᱮ ᱥᱩᱵᱤᱫᱷᱟ ᱠᱚᱜᱼᱟ᱾ ᱢᱟᱱᱮ, ᱨᱚᱲ ᱛᱚ ᱵᱟᱭ ᱨᱚᱲᱟ᱾ ᱟᱫᱚ ᱚᱱᱟ ᱠᱟᱨᱚᱱ ᱛᱮ ᱤᱧ ᱮᱠᱞᱟ ᱛᱮᱜᱮ᱾ ᱵᱤᱠᱟᱥ ᱴᱩᱰᱩ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱟᱞᱮ ᱯᱟᱦᱴᱟ ᱠᱷᱚᱱᱟᱜ ᱡᱚᱦᱟᱨ ᱜᱮ᱾ ᱜᱮ ᱱᱤᱛ ᱫᱷᱟᱹᱵᱤᱡ ᱛᱮ ᱞᱟᱦᱟ ᱠᱚᱜᱼᱟ᱾ ᱱᱚᱜᱼᱚᱭ ᱵᱚᱪᱷᱚᱨ ᱟᱹᱪᱩᱨ ᱞᱮᱠᱟ ᱦᱩᱭᱮᱱ ᱛᱟᱵᱚᱱᱟ ᱪᱮᱱᱮᱞ, ᱟᱨᱦᱚᱸ ᱟᱹᱰᱤᱴᱟᱜ ᱜᱮ ᱞᱟᱦᱟ ᱠᱚᱜᱼᱟ᱾ ᱟᱫᱚ ᱡᱷᱚᱛᱚ ᱵᱟᱠᱚ ᱞᱟᱹᱭᱟ, ᱡᱷᱚᱛᱚ ᱨᱚᱠᱚᱢ ᱥᱩᱵᱤᱫᱷᱟ ᱵᱟᱝ ᱧᱟᱢᱚᱜᱼᱟ ᱡᱷᱚᱛᱚ ᱦᱚᱲ ᱴᱷᱮᱱ ᱠᱷᱚᱱᱟᱜ᱾ ᱟᱫᱚ ᱚᱱᱟᱛᱮ ᱤᱧ ᱦᱚᱸ ᱵᱟᱹᱧ ᱡᱳᱨᱮᱭᱟ, ᱢᱮᱛᱟᱭᱟᱹᱧ ᱟᱢ ᱡᱟᱦᱟᱸ ᱞᱮᱠᱟᱢ ᱫᱟᱲᱮᱭᱟᱜᱼᱟ ᱚᱱᱠᱟ ᱜᱮ ᱴᱷᱤᱠ ᱜᱮᱭᱟ᱾ ᱵᱤᱠᱟᱥ ᱴᱩᱰᱩ, ᱪᱮᱱᱮᱞ ᱠᱚ ᱥᱟᱵᱥᱠᱨᱟᱭᱤᱵ ᱛᱟᱵᱚᱱ ᱢᱮ, ᱱᱟᱣᱟ ᱞᱮᱠᱟᱞᱮ ᱧᱮᱞ ᱠᱮᱫ ᱢᱮᱭᱟ ᱦᱟᱸᱜ᱾ ᱟᱨ ᱞᱟᱭᱤᱠ ᱦᱚᱸ ᱮᱢ ᱛᱟᱵᱚᱱ ᱢᱮ᱾ ᱟᱞᱮ ᱯᱟᱦᱴᱟ ᱠᱷᱚᱱᱟᱜ ᱟᱭᱢᱟ ᱥᱟᱨᱦᱟᱣ᱾ ᱟᱞᱮᱭᱟᱜ ᱞᱟᱭᱤᱵᱷ ᱨᱮ ᱥᱮᱴᱮᱨ ᱠᱷᱟᱹᱛᱤᱨ᱾ ᱟᱨ ᱱᱚᱰᱮ ᱠᱟᱹᱴᱤᱡ ᱜᱤᱫᱽᱨᱟᱹ ᱠᱚ ᱜᱳᱞᱮᱫ ᱛᱟᱵᱚᱱᱟ, ᱨᱚᱲ ᱠᱚᱯᱮ ᱟᱸᱡᱚᱢ ᱫᱟ ᱥᱮ ᱵᱟᱝ ᱦᱟᱸᱜ? ᱢᱟᱡᱷᱮ ᱢᱟᱡᱷᱮ ᱟᱹᱰᱤ ᱪᱚᱨᱚᱠ ᱠᱚ ᱛᱷᱤᱨ ᱠᱚᱜᱼᱟ ᱠᱚ, ᱟᱨ ᱵᱟᱝᱠᱷᱟᱱ ᱫᱚ ᱠᱚᱴᱷᱤᱱ ᱡᱳᱨ ᱠᱚ ᱡᱷᱟᱢᱮᱞᱟᱭ ᱛᱟᱞᱮᱭᱟ᱾ ᱯᱮᱭᱟ ᱠᱚ ᱧᱟᱯᱟᱢ ᱠᱟᱱᱟ ᱩᱱᱫᱤᱱ ᱯᱚᱨᱮ᱾ ᱚᱠᱟᱨᱮ ᱯᱮᱲᱟ ᱚᱲᱟᱜ ᱫᱚ ᱫᱟᱫᱟ? ᱟᱪᱪᱷᱟ, ᱯᱮᱲᱟ ᱚᱲᱟᱜ ᱵᱚᱞᱛᱮ ᱤᱧᱟᱹᱜ ᱱᱟᱹᱭᱦᱟᱨᱤᱧ ᱥᱮᱴᱮᱨ ᱟᱠᱟᱱ ᱛᱟᱵᱚᱱᱟ᱾ ᱟᱵᱚᱱᱟᱜ ᱱᱟᱹᱭᱦᱟᱨ, ᱤᱧᱟᱹᱜ ᱫᱚ ᱮᱠᱞᱟ ᱞᱟᱹᱭ ᱞᱮᱠᱷᱟᱱ ᱛᱚ ᱵᱟᱝ ᱜᱟᱱᱚᱜᱼᱟ᱾ ᱟᱵᱚ ᱠᱚᱣᱟᱜ ᱜᱮ ᱱᱟᱹᱭᱦᱟᱨ ᱦᱮᱡ ᱦᱩᱭ ᱟᱠᱟᱱᱟ᱾ ᱟᱨ ᱟᱹᱰᱤ ᱫᱤᱱ ᱜᱮ ᱵᱟᱝᱞᱮ ᱦᱮᱡ ᱟᱠᱟᱱᱟ, ᱦᱩᱭᱱᱟ ᱪᱮᱫ ᱪᱚ 3-4 ᱪᱟᱸᱫᱳ ᱞᱮᱠᱟ᱾ ᱟᱨ ᱦᱚᱸᱜᱼᱚᱭ 4:30, 5ᱴᱟ ᱫᱤᱠᱮ, ᱦᱮᱸ, 4:30 ᱚᱱᱠᱟ ᱜᱮ ᱥᱮᱴᱮᱨ ᱦᱩᱭ ᱟᱠᱟᱱᱟ᱾ ᱱᱚᱛᱮ ᱢᱟ ᱠᱚᱴᱷᱤᱱ ᱫᱟᱜ᱾ ᱟᱨ ᱟᱞᱮ ᱡᱚᱠᱷᱚᱱ ᱞᱮ ᱩᱰᱩᱠᱚᱜᱼᱟ, ᱚᱱᱛᱮ ᱫᱚ ᱫᱟᱜ ᱵᱟᱝ ᱛᱟᱦᱮᱸ ᱠᱟᱱᱟ᱾ ᱛᱤᱱᱟᱹᱜ ᱨᱮᱵᱚᱱ ᱩᱰᱩᱠ ᱞᱮᱱ ᱛᱟᱦᱮᱸᱫ? 3ᱴᱟ᱾ 3ᱴᱟ, 3:30 ᱫᱤᱠᱮ ᱞᱮ ᱩᱰᱩᱠ ᱞᱮᱱ ᱛᱟᱦᱮᱸᱫ᱾ ᱟᱨ ᱯᱮᱲᱟ ᱚᱲᱟᱜ ᱫᱚ ᱦᱩᱭᱩᱜ ᱠᱟᱱᱟ ᱟᱞᱮᱭᱟᱜ ᱢᱮᱫᱽᱱᱤᱯᱩᱨ ᱴᱟᱣᱩᱱ ᱥᱩᱨ ᱨᱮᱜᱮ, ᱮᱠᱫᱚᱢ ᱴᱟᱣᱩᱱ ᱡᱟᱯᱟᱜ ᱨᱮᱜᱮ᱾ ᱜᱟᱯᱟ ᱦᱟᱸᱜ ᱤᱧ ᱩᱫᱩᱜ ᱟᱵᱚᱱᱟ᱾ ᱛᱮᱦᱮᱧ ᱫᱚ ᱦᱟᱸᱜ ᱧᱩᱛᱟᱹᱛ ᱩᱛᱟᱹᱨ ᱟᱠᱟᱱᱟ ᱦᱮᱡ ᱛᱮ᱾ ᱮᱠᱫᱚᱢ ᱴᱟᱣᱩᱱᱥᱤᱯ ᱜᱮᱭᱟ, ᱢᱟᱱᱮ ᱵᱟᱨᱯᱮ, ᱟᱢᱜᱮ ᱞᱟᱹᱭ ᱢᱮᱥᱮ, ᱵᱷᱟᱜᱮ ᱧᱚᱜ ᱮᱢ ᱞᱟᱹᱭ ᱫᱟᱲᱮᱭᱟᱜᱼᱟ᱾ ᱱᱚᱛᱮ ᱦᱤᱡᱩᱜ ᱢᱮ, ᱱᱚᱛᱮ᱾ ᱟᱠᱚ ᱴᱷᱮᱱ ᱦᱮᱡ ᱠᱟᱛᱮ ᱨᱮᱦᱚᱸ ᱤᱧ ᱫᱚᱢᱮ ᱨᱚᱲ ᱦᱚᱪᱚᱧ ᱠᱟᱱᱟ᱾ ᱱᱚᱛᱮ ᱦᱤᱡᱩᱜ ᱢᱮ᱾ ᱚ, ᱟᱹᱰᱤ ᱱᱟᱯᱟᱭ᱾ ᱟᱹᱛᱩ ᱫᱚ ᱚᱠᱟᱨᱮ ᱫᱟᱫᱟ? ᱱᱚᱣᱟ ᱫᱚ ᱮᱠᱫᱚᱢ ᱴᱟᱣᱩᱱ ᱡᱟᱯᱟᱜ ᱜᱮᱭᱟ ᱟᱨᱠᱤ, ᱢᱟᱱᱮ ᱮᱠᱫᱚᱢ ᱴᱟᱣᱩᱱ ᱡᱟᱯᱟᱜ ᱜᱮ᱾ ᱢᱟᱱᱮ ᱥᱚᱦᱚᱨ ᱵᱷᱤᱛᱟᱹᱨ ᱦᱚᱸ ᱵᱟᱝ ᱞᱟᱹᱭ ᱜᱟᱱᱚᱜᱼᱟ, ᱥᱚᱦᱚᱨ ᱨᱮᱭᱟᱜ ᱥᱟᱭᱤᱰ, ᱦᱳᱭ, ᱫᱚᱢᱮ ᱵᱟᱭᱨᱮ ᱦᱚᱸ ᱵᱟᱝ, ᱡᱷᱚᱛᱚ ᱨᱚᱠᱚᱢ ᱥᱩᱵᱤᱫᱷᱟ ᱧᱟᱢᱚᱜᱼᱟ, ᱡᱟᱵᱚᱛᱤᱭᱚ ᱥᱩᱵᱤᱫᱷᱟ ᱜᱮ ᱧᱟᱢᱚᱜᱼᱟ᱾ ᱟᱞᱮ ᱚᱸᱰᱮ ᱡᱮᱢᱚᱱ 3-4 ᱠᱤᱞᱳᱢᱤᱴᱟᱨ ᱫᱩᱨᱚᱛᱛᱚ ᱪᱟᱣ ᱦᱩᱭᱩᱜᱼᱟ, ᱡᱟᱦᱟᱱᱟᱜ ᱠᱤᱨᱤᱧ ᱠᱚ, ᱟᱱᱟᱡᱽ ᱵᱟᱡᱟᱨ ᱠᱚ, ᱱᱚᱰᱮ ᱫᱚ ᱚᱱᱠᱟ ᱫᱚ ᱵᱟᱝ, ᱵᱟᱨ ᱯᱮ ᱯᱟᱹᱣᱲᱤᱢ ᱦᱟᱱᱛᱮ ᱱᱟᱛᱮ ᱞᱮᱱᱠᱷᱟᱱ ᱜᱮ ᱡᱷᱚᱛᱚ ᱠᱤᱪᱷᱩᱣᱟᱜ ᱧᱟᱢᱚᱜᱼᱟ᱾ ᱟᱨ ᱦᱚᱸᱜᱼᱚᱭ ᱱᱤᱛ ᱜᱷᱟᱹᱲᱤ, ᱦᱮᱸ, ᱪᱟ ᱠᱚ ᱧᱩ ᱵᱟᱲᱟ ᱦᱩᱭᱱᱟ᱾ ᱪᱟ ᱠᱚ ᱧᱩ ᱵᱟᱲᱟ ᱠᱟᱛᱮ ᱜᱮ ᱦᱚᱸᱜᱼᱚᱭ ᱞᱟᱭᱤᱵᱷ ᱤᱧ ᱮᱦᱚᱵ ᱟᱠᱟᱫ ᱛᱟᱵᱚᱱᱟ᱾ ᱵᱟᱡᱟᱜ ᱟᱠᱚ, ᱡᱮ ᱠᱚ ᱫᱚᱱ ᱫᱟ ᱥᱮ ᱵᱟᱝ᱾ ᱟᱛᱳ ᱫᱤᱥᱚᱢ ᱫᱚ ᱚᱠᱟᱨᱮ? ᱵᱤᱠᱟᱥ ᱴᱩᱰᱩ, ᱟᱞᱮᱭᱟᱜ ᱟᱛᱳ ᱫᱤᱥᱚᱢ ᱫᱚ ᱦᱩᱭᱩᱜ ᱠᱟᱱᱟ ᱵᱮᱝᱜᱚᱞ ᱨᱮ, ᱡᱮᱞᱟ ᱫᱚ ᱦᱩᱭᱩᱜ ᱠᱟᱱᱟ ᱢᱮᱫᱽᱱᱟᱯᱩᱨ, ᱯᱚᱥᱪᱤᱢ ᱢᱮᱫᱽᱱᱟᱯᱩᱨ᱾ ᱟᱨ ᱵᱤᱠᱟᱥ ᱴᱩᱰᱩ, ᱟᱹᱵᱤᱱ ᱦᱚᱸᱵᱤᱱ ᱞᱟᱹᱭ ᱞᱮᱠᱷᱟᱱ ᱱᱟᱯᱟᱭ ᱠᱚᱜᱼᱟ, ᱟᱯᱮ ᱠᱚᱣᱟᱜ ᱫᱤᱥᱚᱢ ᱠᱚᱫᱚ ᱚᱠᱟᱨᱮ? ᱟᱨ ᱪᱮᱱᱮᱞ ᱨᱮ ᱚᱠᱚᱭ ᱠᱚᱯᱮ ᱱᱟᱣᱟ ᱜᱮ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱠᱚᱦᱚᱸ ᱞᱟᱭᱤᱠ ᱮᱢ ᱛᱟᱵᱚᱱ ᱯᱮ᱾ ᱟᱯᱮᱭᱟᱜ ᱞᱟᱭᱤᱠ ᱛᱮᱜᱮ ᱟᱞᱮᱭᱟᱜ ᱠᱩᱥᱤ ᱞᱮ ᱵᱩᱡᱷᱟᱹᱣᱟ, ᱨᱟᱹᱥᱠᱟᱹ ᱞᱮ ᱵᱩᱡᱷᱟᱹᱣᱟ᱾ ᱟᱨ ᱠᱷᱚᱵᱚᱨ ᱠᱚ ᱞᱟᱹᱭ ᱛᱟᱵᱚᱱ ᱯᱮ, ᱪᱮᱫ ᱞᱮᱠᱟ ᱵᱩᱜᱤ ᱵᱟᱹᱲᱤᱡ ᱵᱚ ᱨᱚᱯᱚᱲᱚᱜᱼᱟ᱾ ᱟᱨ ᱚᱠᱚᱭ ᱠᱚ ᱪᱮᱱᱮᱞ ᱠᱚ ᱡᱩᱫᱤ ᱢᱮᱱᱟᱜ ᱛᱟᱯᱮ ᱠᱷᱟᱱ, ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱪᱮᱱᱮᱞ ᱠᱚᱦᱚᱸ ᱥᱟᱵᱥᱠᱨᱟᱭᱤᱵ ᱟᱞᱮ᱾ ᱵᱚᱨᱫᱷᱚᱢᱟᱱ ᱡᱮᱞᱟ ᱚᱲᱟᱜ ᱛᱟᱞᱮ ᱫᱚ ᱟᱱᱩᱠᱷᱚᱞ ᱨᱮ ᱫᱟᱫᱟ᱾ ᱟᱪᱪᱷᱟ, ᱵᱚᱨᱫᱷᱚᱢᱟᱱ, ᱟᱞᱮ ᱫᱚ ᱢᱮᱫᱽᱱᱟᱯᱩᱨ, ᱢᱟᱱᱮ ᱞᱟᱹᱭ ᱜᱟᱱᱚᱜᱼᱟ ᱥᱩᱯᱩᱨ ᱜᱮᱭᱟ ᱵᱚ, ᱫᱚᱢᱮ ᱫᱚ ᱵᱟᱵᱚ ᱥᱟᱺᱜᱤᱧᱟ᱾ ᱟᱭᱢᱟ ᱥᱟᱨᱦᱟᱣ ᱵᱤᱠᱟᱥ ᱴᱩᱰᱩ ᱟᱞᱮ ᱯᱟᱦᱴᱟ ᱠᱷᱚᱱᱟᱜ᱾ ᱟᱨ ᱡᱩᱫᱤ ᱪᱮᱱᱮᱞ ᱠᱚ ᱤᱭᱩᱴᱩᱵᱽ ᱠᱚᱨᱮ ᱛᱟᱦᱮᱱ ᱠᱷᱟᱱ, ᱛᱟᱦᱚᱞᱮ ᱵᱟᱲᱟᱭ ᱦᱚᱪᱚᱧ ᱛᱟᱵᱚᱱ ᱯᱮ, ᱟᱯᱮ ᱠᱚᱣᱟᱜ ᱪᱮᱱᱮᱞ ᱠᱚᱨᱮ ᱦᱚᱸ ᱥᱟᱵᱥᱠᱨᱟᱭᱤᱵ ᱦᱩᱭᱩᱜᱼᱟ, ᱞᱟᱭᱤᱠ ᱦᱩᱭᱩᱜᱼᱟ᱾ ᱟᱨ ᱦᱚᱲ ᱦᱚᱲ ᱜᱮᱵᱚ ᱥᱟᱯᱳᱨᱴᱚᱜᱼᱟ ᱦᱟᱸᱜ᱾ ᱮᱴᱟᱜ ᱡᱟᱹᱛ ᱢᱟ ᱟᱵᱚᱣᱟᱜ ᱨᱚᱲ ᱠᱚ ᱫᱚᱢᱮ ᱵᱟᱠᱚ ᱵᱟᱲᱟᱭᱟ, ᱵᱩᱡᱷᱟᱹᱣᱟ ᱠᱚ᱾ ᱟᱭᱢᱟ ᱥᱟᱨᱦᱟᱣ ᱵᱚᱨᱫᱷᱚᱢᱟᱱ ᱠᱷᱚᱱᱟᱜ ᱡᱚᱲᱟᱣ ᱠᱷᱟᱹᱛᱤᱨ ᱟᱞᱮᱭᱟᱜ ᱞᱟᱭᱤᱵᱷ ᱨᱮ᱾ ᱟᱞᱮ ᱯᱟᱦᱴᱟ ᱠᱷᱚᱱᱟᱜ ᱟᱭᱢᱟ ᱥᱟᱨᱦᱟᱣ᱾ ᱟᱨ ᱱᱚᱸᱰᱮ ᱫᱚ ᱫᱚᱢᱮ ᱠᱚ ᱡᱷᱟᱢᱮᱞᱟ ᱟᱠᱟᱫ ᱛᱟᱞᱮᱭᱟ, ᱱᱩᱠᱩ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱢᱮᱱᱟᱜ ᱠᱚᱣᱟ, ᱠᱚᱴᱷᱤᱱ ᱡᱷᱟᱢᱮᱞᱟ ᱟᱠᱟᱫ ᱛᱟᱞᱮᱭᱟ ᱠᱚ᱾ ᱟᱨ ᱥᱟᱞᱟᱥ ᱠᱚ ᱧᱟᱯᱟᱢ ᱠᱟᱱᱟ ᱥᱮ, ᱱᱚᱛᱮ ᱵᱤᱴᱤ ᱦᱚᱸᱭ ᱦᱮᱡ ᱟᱠᱟᱱᱟ, ᱛᱟᱨᱯᱚᱨ ᱱᱚᱸᱰᱮ ᱵᱟᱨᱭᱟ ᱵᱟᱹᱵᱩ ᱛᱟᱹᱠᱤᱱ ᱢᱮᱱᱟᱜ ᱠᱤᱱᱟ, ᱟᱨ ᱢᱤᱫᱴᱟᱝ ᱦᱩᱰᱤᱧ ᱩᱛᱟᱹᱨᱤᱡ ᱢᱮᱱᱟᱭᱟ, ᱩᱱᱤ ᱦᱚᱸ ᱟᱡᱠᱟᱨ ᱢᱚᱛᱚ ᱫᱚ ᱵᱷᱟᱜᱮ ᱡᱷᱟᱢᱮᱞᱟᱭ ᱫᱟᱭ᱾ ᱫᱟᱞᱮ ᱢᱮ ᱫᱤᱫᱤ, ᱫᱟᱞᱮ ᱢᱮ᱾ ᱫᱟᱞ ᱵᱟᱲᱟᱭᱟ, ᱥᱩᱫᱷᱩ ᱞᱟᱹᱭᱟ ᱟᱨ ᱱᱚᱰᱮ ᱱᱚᱰᱮ᱾ ᱟᱢᱟᱜ ᱵᱞᱚᱜ ᱵᱷᱤᱰᱤᱭᱳ ᱵᱮᱥ ᱢᱚᱡᱽ ᱵᱩᱡᱷᱟᱹᱜ ᱜᱮᱭᱟ ᱫᱟᱫᱟ᱾ ᱟᱪᱪᱷᱟ, ᱟᱭᱢᱟ ᱥᱟᱨᱦᱟᱣ ᱟᱞᱮᱭᱟᱜ ᱵᱞᱚᱜ ᱵᱷᱤᱰᱤᱭᱳ ᱠᱚᱯᱮ ᱧᱮᱞ ᱵᱟᱲᱟᱭᱟ ᱵᱚᱨᱫᱷᱚᱢᱟᱱ ᱠᱷᱚᱱ ᱡᱚᱲᱟᱣ ᱠᱷᱟᱹᱛᱤᱨ ᱛᱮ᱾ ᱟᱨ ᱡᱟᱭᱦᱳᱠ, ᱟᱞᱮ ᱪᱮᱥᱴᱟ ᱨᱮ ᱢᱮᱱᱟᱜ ᱞᱮᱭᱟ, ᱪᱮᱠᱟᱞᱮ ᱜᱟᱱ ᱫᱟ ᱥᱮ ᱵᱟᱞᱮ ᱜᱟᱱ ᱫᱟ, ᱟᱞᱮ ᱛᱮᱫᱚ ᱢᱟ ᱵᱟᱝᱞᱮ ᱵᱟᱲᱟᱭ ᱫᱟᱲᱮᱭᱟᱜᱼᱟ᱾ ᱟᱯᱮ ᱠᱚᱣᱟᱜ ᱱᱚᱜᱼᱚᱭ ᱡᱮ ᱵᱩᱜᱤ ᱵᱟᱹᱲᱤᱡ ᱵᱚ ᱨᱚᱯᱚᱲ ᱫᱟᱲᱮᱭᱟᱜ ᱠᱟᱱᱟ, ᱡᱮ ᱵᱷᱟᱜᱮ ᱞᱮ ᱵᱩᱡᱷᱟᱹᱣᱟ, ᱦᱚᱸᱜᱼᱚ ᱱᱚᱣᱟ ᱠᱟᱛᱷᱟ ᱠᱚᱜᱮ ᱟᱞᱮ ᱫᱚ ᱟᱹᱰᱤ ᱨᱟᱹᱥᱠᱟᱹ ᱞᱮ ᱵᱩᱡᱷᱟᱹᱣᱟ, ᱡᱮ ᱱᱟᱥᱮ ᱫᱷᱟᱨᱟ ᱞᱮ ᱜᱟᱱ ᱫᱟ, ᱫᱚᱢᱮ ᱵᱟᱝ ᱵᱷᱟᱜᱮ ᱵᱟᱝᱞᱮ ᱜᱟᱱᱮᱫ ᱨᱮᱦᱚᱸ, ᱚᱱᱠᱟ ᱚᱱᱠᱟ ᱠᱟᱛᱮ ᱟᱥᱚᱞᱮ ᱡᱟᱦᱟᱱ ᱡᱤᱱᱤᱥ ᱜᱮ ᱢᱤᱫ ᱫᱷᱟᱣ ᱛᱮ ᱫᱚ ᱱᱟᱯᱟᱭ ᱥᱟᱺᱦᱤᱡ ᱢᱟ ᱵᱟᱭ ᱦᱩᱭᱩᱜ ᱜᱮ᱾ ᱟᱥᱛᱮ ᱟᱥᱛᱮ ᱚᱱᱠᱟ ᱚᱱᱠᱟᱛᱮ ᱱᱟᱯᱟᱭ ᱦᱩᱭᱩᱜᱼᱟ, ᱪᱮᱥᱴᱟ ᱨᱮ ᱢᱮᱱᱟᱜ ᱞᱮᱭᱟ᱾ ᱟᱨ ᱦᱤᱞᱤ ᱢᱟ ᱵᱟᱭ ᱜᱟᱱ ᱛᱟᱵᱚᱱ ᱜᱮᱭᱟ ᱨᱚᱲ, ᱱᱤᱛ ᱫᱷᱟᱹᱵᱤᱡ ᱦᱚᱸ ᱵᱟᱭ ᱨᱚᱲ ᱜᱮᱭᱟᱭ᱾ ᱱᱩᱭᱮ ᱨᱚᱲ ᱞᱮᱠᱷᱟᱱ ᱮᱛᱚ ᱵᱚᱛᱚᱨᱚᱜᱼᱟᱭ, ᱵᱚᱛᱚᱨ ᱦᱚᱸ ᱪᱮᱫ ᱪᱚ ᱵᱟᱝ, ᱵᱚᱛᱚᱨ ᱛᱟᱢ ᱥᱮ ᱪᱮᱫ ᱛᱟᱢ? ᱞᱟᱡᱟᱣ ᱥᱮ ᱵᱚᱛᱚᱨ? ᱦᱮᱸ? ᱪᱮᱫ ᱠᱟᱨᱚᱱ ᱛᱮ ᱵᱟᱢ ᱨᱚᱲᱟ? ᱤᱧ ᱫᱚ ᱚᱦᱚᱧ ᱨᱚᱲ ᱠᱮᱭᱟ ᱚᱱᱠᱟ ᱫᱚ᱾ ᱞᱟᱡᱟᱣ ᱢᱮᱥᱟ ᱠᱟᱛᱮ ᱵᱚᱛᱚᱨ, ᱛᱟᱨᱯᱚᱨ ᱞᱟᱹᱭ ᱜᱮᱭᱟᱭ ᱛᱚ, ᱠᱮᱢᱨᱟ ᱚᱱ ᱢᱟᱱᱮ ᱟᱹᱰᱤ ᱟᱛᱷᱟᱢ ᱦᱚᱲ ᱛᱮᱠᱚ ᱧᱮᱞᱮ ᱠᱟᱱ ᱞᱮᱠᱟ᱾ ᱚᱱᱠᱟ ᱢᱤᱫᱴᱟᱝ ᱡᱷᱚᱛᱚ ᱦᱚᱲ ᱵᱟᱝ ᱠᱚ ᱥᱟᱦᱚᱥ ᱫᱟᱲᱮᱭᱟᱜᱼᱟ᱾ ᱟᱥᱚᱞᱮ ᱠᱮᱢᱨᱟ ᱚᱱ ᱟᱠᱚ ᱠᱷᱟᱱ ᱜᱮ ᱥᱮ ᱢᱤᱫᱴᱟᱝ ᱪᱮᱫ ᱞᱮᱠᱟ ᱪᱚᱠᱚ ᱵᱩᱡᱷᱟᱹᱣᱟ᱾ ᱤᱧ ᱜᱮ ᱢᱟᱲᱟᱝ ᱢᱟᱲᱟᱝ ᱯᱳᱭᱞᱳ ᱯᱳᱭᱞᱳ ᱡᱚᱠᱷᱚᱱᱤᱧ ᱵᱮᱱᱟᱣ ᱠᱮᱭᱟ ᱥᱮ, ᱮᱛᱚ ᱦᱚᱛᱚᱵᱚᱛᱚ ᱡᱟᱦᱟᱸᱧ ᱢᱚᱱᱮ ᱠᱟᱜᱼᱟ, ᱚᱱᱟ ᱢᱟ ᱵᱟᱹᱧ ᱞᱟᱹᱭ ᱫᱟᱲᱮ ᱠᱮᱭᱟ᱾ ᱟᱨᱦᱚᱸᱧ ᱰᱤᱞᱤᱴ ᱠᱮᱫᱟ, ᱟᱨᱦᱚᱸ ᱯᱷᱮᱨ ᱫᱚᱦᱲᱟ ᱯᱮᱦᱲᱟ, ᱫᱚᱦᱲᱟ ᱯᱮᱦᱲᱟ ᱵᱮᱱᱟᱣ ᱠᱟᱛᱮ ᱱᱟ, ᱟᱫᱚ ᱱᱤᱛᱚᱜ ᱡᱟᱭᱦᱳᱠ ᱱᱟᱥᱮ ᱫᱷᱟᱨᱟ, ᱫᱚᱢᱮ ᱵᱟᱝ ᱨᱮᱦᱚᱸ ᱱᱟᱥᱮ ᱫᱷᱟᱨᱟ ᱢᱚᱴᱟᱢᱩᱴᱤ ᱜᱟᱱ ᱦᱚᱪᱚᱭᱮᱫ ᱛᱟᱵᱚᱱᱟ᱾ ᱟᱫᱚ ᱫᱤᱱᱟᱹᱢ ᱫᱤᱱᱟᱹᱢ ᱛᱮ ᱵᱮᱱᱟᱣ ᱵᱮᱱᱟᱣ ᱛᱮ ᱟᱨ ᱱᱩᱭ ᱫᱚ ᱫᱚᱢᱮ ᱞᱟᱸᱫᱟᱣᱟᱹᱧ ᱠᱟᱱᱟ᱾ ᱵᱟᱝ ᱜᱟᱱᱚᱜ ᱨᱮᱦᱚᱸ ᱚᱱᱠᱟ ᱜᱮ ᱡᱟᱱᱟᱣ ᱟᱵᱚᱱ ᱠᱟᱱᱟ᱾ ᱟᱨ ᱱᱚᱝᱠᱟ ᱠᱟᱛᱮ ᱜᱮ ᱞᱟᱦᱟ ᱤᱫᱤ ᱦᱩᱭᱩᱜᱼᱟ᱾ ᱪᱮᱥᱴᱟ, ᱟᱥᱚᱞ ᱠᱟᱛᱷᱟ ᱦᱩᱭᱩᱜ ᱠᱟᱱᱟ, ᱪᱮᱥᱴᱟ ᱨᱮ ᱛᱟᱦᱮᱸ ᱞᱮᱱᱠᱷᱟᱱ, ᱪᱮᱥᱴᱟ ᱜᱮ ᱢᱟᱨᱟᱝ ᱡᱤᱱᱤᱥ ᱠᱟᱱᱟ᱾ ᱪᱮᱥᱴᱟ ᱨᱮ ᱦᱚᱲ ᱢᱟᱠᱚ ᱞᱟᱸᱫᱟᱣ ᱟᱹᱱᱤᱡ ᱜᱮᱭᱟ, ᱵᱟᱝ ᱜᱟᱱ ᱟᱠᱟᱱᱟ ᱠᱤ ᱜᱟᱱ ᱟᱠᱟᱱᱟ ᱠᱤ ᱵᱟᱝ ᱜᱟᱱ ᱟᱠᱟᱱᱟ, ᱦᱚᱲ ᱱᱚᱣᱟ ᱯᱩᱛᱷᱤ ᱠᱚ ᱨᱚᱲ ᱜᱮᱭᱟ ᱠᱚ᱾ ᱟᱫᱚ ᱦᱚᱲ ᱥᱟᱶᱛᱮ ᱫᱚ ᱥᱟᱶ ᱫᱚ ᱵᱟᱝ ᱠᱟᱱᱟ, ᱟᱯᱱᱟᱨᱟᱜ ᱡᱟᱦᱟᱸ ᱩᱭᱦᱟᱹᱨ ᱠᱟᱱᱟ ᱚᱱᱟᱜᱮ ᱪᱮᱥᱴᱟ, ᱟᱨ ᱪᱮᱥᱴᱟ ᱥᱟᱶᱛᱮ ᱠᱟᱹᱢᱤ ᱠᱚᱨᱟᱣ ᱦᱩᱭᱩᱜ ᱠᱟᱱᱟ, ᱤᱱᱟᱹᱜᱮ᱾ ᱟᱨ ᱡᱚᱛᱷᱟᱨᱛᱤ ᱫᱚᱢ ᱪᱮᱥᱴᱟ ᱨᱮᱜᱮ ᱢᱮᱱᱟᱜᱼᱟ ᱡᱮ ᱵᱷᱟᱜᱮ ᱠᱷᱚᱱ ᱵᱷᱟᱜᱮ ᱵᱞᱚᱜ ᱵᱮᱱᱟᱣ ᱨᱮᱭᱟᱜ ᱥᱚᱢᱚᱭ ᱠᱚ ᱚᱱᱟ ᱛᱟᱞᱟ ᱠᱷᱚᱱ ᱜᱮ ᱩᱰᱩᱠ ᱠᱟᱛᱮᱫ᱾ ᱫᱟᱫᱟ, ᱫᱟᱫᱟ, ᱯᱷᱟᱱᱤᱭᱟ ᱵᱷᱤᱰᱤᱭᱳ ᱛᱮᱭᱟᱨ ᱵᱤᱱ, ᱟᱞᱮ ᱞᱮ ᱥᱟᱯᱳᱨᱴ ᱵᱤᱱᱟ᱾ ᱦᱮᱸ, ᱯᱷᱟᱱᱤ ᱵᱷᱤᱰᱤᱭᱳ ᱦᱚᱸ ᱢᱤᱫᱴᱟᱝ ᱪᱮᱱᱮᱞ ᱞᱟᱲᱟ ᱦᱩᱭ ᱠᱟᱱᱟ ᱦᱟᱸᱜ, ᱟᱹᱣᱨᱤ ᱵᱟᱝ ᱞᱟᱹᱭ ᱦᱩᱭ ᱠᱟᱱᱟ᱾ ᱢᱤᱫᱴᱟᱝ ᱵᱷᱤᱰᱤᱭᱳ ᱰᱟᱞᱟᱣ ᱦᱩᱭ ᱠᱟᱱᱟ ᱦᱟᱸᱜ, ᱡᱩᱫᱤ ᱯᱮ ᱥᱟᱨᱪ ᱠᱷᱟᱱ ᱥᱟᱨᱪ ᱛᱟᱵᱚᱱ ᱯᱮ, ᱱᱟᱢᱟᱞ ᱛᱩᱭᱩ ᱢᱮᱱᱛᱮ ᱢᱤᱫᱴᱟᱝ ᱪᱮᱱᱮᱞ ᱞᱟᱲᱟ ᱦᱩᱭ ᱠᱟᱱᱟ᱾ ᱚᱱᱟ ᱫᱚ ᱠᱚᱢᱮᱰᱤᱭᱟᱱ ᱟᱨ ᱯᱷᱟᱱᱤ ᱵᱷᱤᱰᱤᱭᱳ ᱢᱮᱱᱛᱮ ᱜᱮ ᱵᱮᱱᱟᱣ ᱤᱫᱤ ᱦᱩᱭᱩᱜᱼᱟ᱾ ᱢᱤᱫᱴᱟᱝ ᱦᱟᱞᱮ ᱜᱮ ᱵᱮᱱᱟᱣ ᱦᱩᱭ ᱠᱟᱱᱟ, ᱵᱟᱨᱭᱟ ᱥᱮ ᱯᱮᱭᱟ ᱵᱷᱤᱰᱤᱭᱳ ᱰᱟᱞᱟᱣ ᱦᱩᱭ ᱠᱟᱱᱟ ᱦᱟᱸᱜ᱾ ᱱᱟᱢᱟᱞ ᱛᱩᱭᱩ ᱢᱮᱱᱛᱮ ᱧᱮᱞ ᱛᱟᱵᱚᱱ ᱯᱮ ᱥᱮ, ᱧᱟᱢᱟᱯᱮ, ᱵᱟᱨᱭᱟ ᱪᱚ ᱯᱮᱭᱟ ᱵᱷᱤᱰᱤᱭᱳ ᱪᱚ ᱰᱟᱞᱟᱣ ᱦᱩᱭ ᱠᱟᱱᱟ ᱦᱟᱸᱜ᱾ ᱱᱟᱢᱟᱞ ᱛᱩᱭᱩ ᱧᱩᱛᱩᱢ ᱦᱩᱭ ᱠᱟᱱᱟ ᱚᱱᱟ ᱨᱮᱫᱚ ᱦᱟᱸᱜ᱾ ᱚᱱᱟ ᱨᱮᱫᱚ ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱢᱮᱱᱟᱜᱼᱟ, ᱠᱚᱢᱮᱰᱤᱭᱟᱱ ᱟᱨ ᱯᱷᱟᱱᱤ ᱵᱷᱤᱰᱤᱭᱳ ᱞᱟᱸᱫᱟ ᱦᱟᱹᱴᱤᱧ ᱨᱮᱭᱟᱜ ᱜᱮ ᱢᱤᱫᱴᱟᱝ ᱪᱤᱱᱛᱟᱹ ᱵᱷᱟᱵᱽᱱᱟ ᱠᱟᱛᱮᱫ ᱜᱮ ᱚᱱᱟ ᱪᱮᱱᱮᱞ ᱫᱚ ᱠᱨᱤᱭᱮᱴ ᱦᱩᱭ ᱠᱟᱱᱟ ᱦᱟᱸᱜ᱾ ᱱᱟᱢᱟᱞ ᱛᱩᱭᱩ᱾ ᱟᱨ ᱛᱩᱭᱩ ᱦᱚᱸ ᱚᱱᱟ ᱞᱳᱜᱳ ᱨᱮ ᱢᱮᱱᱟᱭᱟ᱾ ᱧᱮᱞ ᱛᱟᱵᱚᱱ ᱯᱮ ᱡᱩᱫᱤ ᱯᱮ ᱧᱮᱞ ᱠᱷᱟᱱ᱾ ᱟᱹᱣᱨᱤ ᱵᱷᱤᱰᱤᱭᱳ ᱵᱮᱱᱟᱣ ᱥᱟᱹᱛᱚᱜ ᱠᱷᱟᱹᱛᱤᱨ, ᱚᱱᱟ ᱠᱷᱟᱹᱛᱤᱨ ᱟᱫᱚ ᱵᱟᱝ ᱥᱚᱫᱚᱨ ᱦᱩᱭ ᱠᱟᱱᱟ ᱦᱟᱸᱜ᱾ ᱟᱨ ᱚᱱᱟᱜᱮ ᱦᱟᱸᱜ ᱪᱤᱱᱛᱟᱹ ᱵᱷᱟᱵᱽᱱᱟ ᱢᱮᱱᱟᱜᱼᱟ ᱢᱤᱫᱴᱟᱝ ᱱᱚᱣᱟ ᱯᱟᱥᱟᱯᱟᱥᱤ ᱠᱚᱢᱮᱰᱤᱭᱟᱱ ᱟᱨ ᱯᱷᱟᱱᱤ ᱵᱷᱤᱰᱤᱭᱳ ᱥᱟᱶᱛᱮ ᱵᱮᱱᱟᱣ ᱤᱫᱤ ᱦᱩᱭᱩᱜᱼᱟ᱾ ᱚᱱᱟ ᱠᱷᱟᱹᱛᱤᱨ ᱜᱮ ᱢᱤᱫᱴᱟᱝ ᱪᱮᱱᱮᱞ ᱫᱚ ᱛᱮᱭᱟᱨ ᱨᱮᱰᱤ ᱦᱩᱭ ᱠᱟᱱᱟ ᱦᱟᱸᱜ᱾ ᱵᱟᱨᱭᱟ ᱪᱮᱱᱮᱞ ᱵᱮᱱᱟᱣ ᱛᱟᱭᱱᱚᱢ ᱜᱮ ᱵᱟᱨᱭᱟ ᱪᱚ ᱯᱮᱭᱟ ᱪᱚ ᱵᱷᱤᱰᱤᱭᱳ ᱦᱟᱸᱜ ᱰᱟᱞᱟᱣ ᱦᱩᱭ ᱠᱟᱱᱟ᱾ ᱯᱮ ᱦᱚᱲ ᱥᱟᱵᱥᱠᱨᱟᱭᱵᱟᱨ ᱢᱮᱱᱟᱜ ᱠᱚᱣᱟ᱾ ᱟᱨ ᱵᱟᱹᱧ ᱞᱟᱹᱭ ᱠᱟᱫᱟ ᱱᱚᱣᱟ ᱢᱮᱱ ᱪᱮᱱᱮᱞ ᱨᱮᱫᱚ ᱡᱮ ᱟᱨ ᱢᱤᱫᱴᱟᱝ ᱪᱮᱱᱮᱞ ᱵᱚᱱ ᱟᱹᱜᱩ ᱠᱟᱫᱟ ᱢᱮᱱᱛᱮ᱾ ᱳᱠᱮ, ᱟᱹᱞᱤᱧ ᱞᱤᱧ ᱧᱮᱞ ᱫᱟ᱾ ᱦᱮᱸ, ᱱᱟᱢᱟᱞ ᱛᱩᱭᱩ ᱢᱮᱱᱛᱮ ᱢᱮᱱᱟᱜᱼᱟ᱾ ᱪᱮᱫ ᱪᱮᱱᱮᱞ ᱧᱩᱛᱩᱢ ᱫᱟᱫᱟ? ᱱᱟᱢᱟᱞ ᱛᱩᱭᱩ ᱢᱮᱱᱛᱮ ᱢᱮᱱᱟᱜᱼᱟ ᱦᱟᱸᱜ᱾ ᱚᱱᱟ ᱫᱚ ᱯᱷᱟᱱᱤ ᱵᱷᱤᱰᱤᱭᱳ ᱜᱮ ᱵᱮᱱᱟᱣ ᱦᱩᱭ ᱠᱟᱱᱟ ᱦᱟᱸᱜ᱾ ᱪᱮᱱᱮᱞ, ᱦᱳᱭ, ᱠᱚᱢᱮᱰᱤᱭᱟᱱ ᱪᱮᱱᱮᱞ ᱜᱮ ᱦᱟᱸᱜ ᱤᱭᱟᱹ ᱦᱩᱭ ᱠᱟᱱᱟ, ᱠᱨᱤᱭᱮᱴ ᱦᱩᱭ ᱠᱟᱱᱟ᱾ ᱵᱟᱨᱭᱟ ᱜᱟᱱ ᱵᱷᱤᱰᱤᱭᱳ ᱰᱟᱞᱟᱣ ᱦᱩᱭ ᱠᱟᱱᱟ, ᱵᱟᱨᱭᱟ ᱪᱚ ᱴᱷᱤᱠ ᱢᱚᱱᱮ ᱵᱟᱝ ᱦᱤᱡᱩᱜ ᱠᱟᱱᱟ᱾ ᱟᱡ ᱱᱤᱭᱟᱹ ᱪᱟᱸᱫᱚ ᱵᱷᱤᱛᱟᱹᱨ ᱨᱮᱜᱮ ᱦᱟᱸᱜ ᱤᱭᱟᱹ ᱦᱩᱭ ᱠᱟᱱᱟ, ᱫᱚᱢᱮ ᱡᱟᱹᱥᱛᱤ ᱫᱤᱱ ᱫᱚ ᱵᱟᱝ ᱦᱩᱭ ᱠᱟᱱᱟ᱾ ᱟᱫᱚ ᱵᱷᱤᱰᱤᱭᱳ ᱠᱚ ᱵᱟᱝ ᱰᱟᱞᱟᱣ ᱦᱩᱭ ᱠᱟᱱᱟ, ᱚᱱᱟ ᱨᱮᱫᱚ ᱞᱟᱸᱫᱟ ᱦᱟᱹᱴᱤᱧ ᱞᱮᱠᱟᱱᱟᱜ ᱵᱷᱤᱰᱤᱭᱳ ᱠᱚ, ᱠᱚᱢᱮᱰᱤᱭᱟᱱ ᱵᱷᱤᱰᱤᱭᱳ ᱠᱚ ᱵᱮᱱᱟᱣ ᱤᱫᱤ ᱦᱩᱭᱩᱜᱼᱟ, ᱱᱚᱝᱠᱟ ᱪᱤᱱᱛᱟᱹ ᱵᱷᱟᱵᱽᱱᱟ ᱠᱟᱛᱮ ᱜᱮ ᱪᱮᱱᱮᱞ ᱫᱚ ᱛᱮᱭᱟᱨ ᱦᱩᱭ ᱠᱟᱱᱟ᱾ ᱟᱫᱚ ᱱᱤᱭᱟᱹ ᱛᱟᱞᱟ ᱨᱮᱫᱚ ᱮᱛᱚ ᱠᱟᱹᱢᱤ ᱨᱮᱱᱟᱜ ᱪᱟᱯ ᱛᱟᱦᱮᱸ ᱠᱟᱱ ᱠᱷᱟᱹᱛᱤᱨ ᱵᱟᱝ ᱤᱭᱟᱹ ᱦᱩᱭ ᱠᱟᱱᱟ᱾ ᱛᱟᱨᱯᱚᱨ ᱢᱟᱭᱤᱠ ᱨᱮᱱᱟᱜ ᱢᱤᱫᱴᱟᱝ ᱯᱨᱚᱵᱞᱮᱢ ᱦᱤᱡᱩᱜ ᱠᱟᱱᱟ, ᱢᱟᱭᱤᱠ ᱪᱮᱧᱡᱽ ᱠᱟᱛᱮ ᱟᱱᱟᱜ ᱚᱱᱟᱴᱟᱜ ᱫᱚ ᱦᱟᱸᱜ, ᱱᱚᱣᱟ ᱡᱟᱦᱟᱸ ᱢᱟᱭᱤᱠ ᱠᱟᱱᱟ, ᱱᱚᱣᱟ ᱢᱟᱭᱤᱠ ᱛᱮᱢᱟ ᱴᱷᱤᱠ ᱢᱚᱛᱚ ᱵᱟᱭ ᱤᱭᱟᱹᱭᱮᱫᱟ᱾ ᱟᱨ ᱢᱤᱫᱴᱟᱝ ᱢᱟᱭᱤᱠ ᱤᱭᱟᱹ ᱠᱟᱛᱮ ᱦᱟᱸᱜ ᱠᱷᱟᱡ ᱠᱤᱨᱤᱧ ᱠᱟᱛᱮ ᱦᱟᱸᱜ ᱵᱷᱟᱜᱮ ᱧᱚᱜ, ᱱᱚᱣᱟ ᱫᱚ ᱠᱟᱹᱴᱤᱡ ᱫᱩᱨᱚᱛᱛᱚ ᱨᱮᱱᱟᱜ ᱟᱣᱟᱡᱽ ᱠᱚ ᱠᱟᱹᱴᱤᱡ ᱠᱚᱢ ᱡᱳᱨᱤᱜ ᱠᱟᱱᱟ ᱟᱨᱠᱤ᱾ ᱚᱠᱟ ᱞᱮᱠᱟ ᱪᱚ ᱦᱟᱸᱜ ᱡᱮ ᱚᱱᱞᱟᱭᱤᱱ ᱛᱮᱜᱮ ᱠᱤᱨᱤᱧ ᱦᱩᱭ ᱞᱮᱱᱟ, ᱴᱷᱤᱠ ᱢᱚᱛᱚ ᱵᱟᱲᱟᱭ ᱵᱟᱝ ᱛᱟᱦᱮᱸ ᱠᱟᱱᱟ᱾ ᱟᱨ ᱢᱤᱫᱴᱟᱝ ᱢᱟᱭᱤᱠ ᱠᱤᱨᱤᱧ ᱠᱟᱛᱮ ᱚᱱᱟ ᱟᱣᱟᱡᱽ ᱴᱟᱜ ᱵᱷᱟᱜᱮ ᱤᱭᱟᱹ ᱦᱩᱭᱩᱜᱼᱟ᱾ ᱟᱨ ᱪᱮᱱᱮᱞᱟᱜ ᱧᱩᱛᱩᱢ ᱫᱚ ᱦᱩᱭᱩᱜ ᱠᱟᱱ ᱛᱟᱵᱚᱱᱟ ᱱᱟᱢᱟᱞ ᱛᱩᱭᱩ ᱢᱮᱱᱛᱮ ᱢᱮᱱᱟᱜᱼᱟ᱾ ᱫᱟᱨᱩᱱ ᱧᱩᱛᱩᱢ᱾ ᱛᱩᱭᱩ ᱫᱚᱢ ᱨᱟᱠᱟᱵ ᱞᱮᱫᱮᱭᱟ ᱥᱮ ᱵᱟᱝ? ᱚᱱᱟ ᱫᱚ ᱦᱟᱸᱜ ᱵᱟᱝ ᱥᱚᱫᱚᱨ ᱦᱩᱭ ᱠᱟᱱᱟ᱾ ᱟᱫᱚ ᱱᱚᱰᱮ ᱢᱤᱫᱴᱟᱝ ᱵᱚᱭᱦᱟᱭ ᱞᱟᱹᱭ ᱠᱮᱫ ᱛᱟᱵᱚᱱᱟ ᱛᱚ, ᱚᱱᱟ ᱠᱟᱨᱚᱱ ᱯᱷᱟᱱᱤ ᱵᱷᱤᱰᱤᱭᱳ ᱠᱷᱟᱹᱛᱤᱨ᱾ ᱟᱨ ᱱᱚᱣᱟ ᱜᱮ ᱪᱤᱱᱛᱟᱹ ᱵᱷᱟᱵᱽᱱᱟ ᱫᱚ ᱛᱟᱦᱮᱸ ᱠᱟᱱ ᱛᱟᱦᱮᱸᱫ ᱡᱮ ᱱᱚᱣᱟ ᱯᱟᱥᱟᱯᱟᱥᱤ ᱟᱨ ᱢᱤᱫᱴᱟᱝ ᱪᱮᱱᱮᱞ ᱫᱚᱦᱚ ᱦᱩᱭᱩᱜᱼᱟ᱾ ᱞᱟᱭᱤᱠ ᱚᱠᱟᱨᱮ ᱨᱟᱠᱟᱵ ᱠᱟᱱᱟ? ᱞᱟᱭᱤᱠ᱾ ᱟᱨ ᱟᱥᱚᱞ ᱠᱟᱛᱷᱟ ᱦᱩᱭᱩᱜ ᱠᱟᱱᱟ, ᱡᱟᱦᱟᱸ ᱞᱟᱭᱤᱱ ᱨᱮᱜᱮ ᱵᱟᱢ ᱠᱟᱹᱢᱤ ᱞᱮᱠᱷᱟᱱ ᱚᱠᱟ ᱞᱟᱭᱤᱱ ᱛᱮ ᱟᱢ ᱠᱟᱹᱢᱤ ᱨᱮ ᱡᱩᱛ ᱵᱩᱡᱷᱟᱹᱜᱼᱟ ᱦᱟᱸᱜ, ᱵᱟᱢ ᱵᱟᱲᱟᱭ ᱫᱟᱲᱮᱭᱟᱜᱼᱟ᱾ ᱡᱟᱦᱟᱱ ᱠᱟᱹᱢᱤ ᱜᱮ ᱢᱤᱫᱴᱟᱝ ᱱᱚᱝᱠᱟ ᱵᱩᱡᱷᱟᱹᱜᱼᱟ ᱡᱮ ᱱᱚᱣᱟᱴᱟᱜ ᱫᱚᱧ ᱥᱚᱨᱜᱚ ᱫᱟᱲᱮᱭᱟᱜᱼᱟ᱾ ᱟᱵᱚ ᱢᱟ ᱡᱷᱚᱛᱚ ᱜᱮ ᱱᱟᱣᱟ ᱠᱟᱱᱟ, ᱤᱧ ᱢᱟ ᱮᱠᱫᱚᱢ ᱱᱟᱣᱟ ᱩᱛᱟᱹᱨ ᱠᱟᱹᱱᱟᱹᱧ, ᱪᱮᱫ ᱦᱚᱸ ᱵᱟᱲᱟᱭ ᱵᱟᱝ ᱛᱟᱦᱮᱸ ᱠᱟᱱᱟ ᱱᱚᱣᱟ ᱤᱭᱩᱴᱩᱵᱽ ᱥᱚᱢᱵᱚᱱᱫᱷᱮ ᱜᱮ᱾ ᱛᱟᱣ ᱱᱤᱛᱚᱜ ᱟᱯᱮ ᱠᱚᱣᱟᱜ ᱥᱟᱯᱳᱨᱴ ᱵᱚᱛᱚᱨ ᱵᱚᱛᱚᱨ ᱛᱮ ᱡᱟᱭᱦᱳᱠ ᱡᱟᱦᱟᱸ ᱞᱮᱠᱟ ᱜᱮ ᱵᱷᱤᱰᱤᱭᱳ ᱵᱮᱱᱟᱣ ᱦᱩᱭ ᱞᱮᱱᱟ, ᱟᱯᱮ ᱠᱚᱣᱟᱜ ᱱᱩᱱᱟᱹᱜ ᱜᱚᱲᱚ ᱯᱮ ᱮᱢ ᱠᱟᱫᱟ, ᱱᱩᱱᱟᱹᱜ ᱥᱟᱯᱳᱨᱴ ᱯᱮ ᱮᱢ ᱠᱟᱫᱟ, ᱚᱱᱟ ᱠᱷᱟᱹᱛᱤᱨ ᱛᱮ ᱟᱭᱢᱟ ᱥᱟᱨᱦᱟᱣ᱾ ᱟᱨ ᱵᱷᱤᱰᱤᱭᱳ ᱠᱚᱢᱟ ᱯᱮ ᱧᱮᱞ ᱠᱟᱫ ᱛᱟᱞᱮ ᱜᱮᱭᱟ ᱴᱷᱤᱠ ᱢᱚᱛᱚ, ᱟᱫᱚ ᱱᱟᱣᱟᱱ ᱦᱚᱲ ᱢᱟᱱᱮ ᱯᱮ ᱵᱟᱲᱟᱭ ᱫᱟᱲᱮᱭᱟᱜ ᱠᱟᱱᱟ ᱪᱮᱫᱠᱟ, ᱢᱟᱱᱮ ᱵᱚᱛᱚᱨ ᱜᱮ ᱵᱟᱝ ᱠᱟᱴᱟᱣ ᱠᱟᱱᱟ ᱯᱳᱭᱞᱳ ᱯᱳᱭᱞᱳ᱾ ᱱᱚᱜᱼᱚ ᱱᱚᱝᱠᱟ ᱛᱟᱵᱚ᱾ ᱟᱫᱚ ᱦᱟᱱᱟ ᱪᱮᱱᱮᱞ ᱨᱮᱦᱚᱸ ᱠᱟᱹᱢᱤ ᱦᱩᱭᱩᱜᱼᱟ ᱦᱟᱸᱜ ᱠᱷᱟᱡ, ᱚᱱᱟ ᱢᱟᱭᱤᱠ ᱵᱟᱹᱧ ᱞᱟᱹᱭ ᱠᱮᱫ ᱛᱟᱵᱚᱱᱟ, ᱢᱟᱭᱤᱠ᱾ ᱟᱹᱵᱤᱱᱟᱜ ᱨᱚᱲ ᱞᱟᱸᱫᱟ ᱟᱹᱰᱤ ᱜᱮ ᱠᱩᱥᱤᱭᱟᱜᱼᱟ ᱞᱮ ᱫᱟᱫᱟ, ᱞᱟᱵᱷ ᱭᱩ᱾ ᱟᱪᱪᱷᱟ, ᱟᱥᱚᱞ ᱠᱟᱛᱷᱟ ᱦᱩᱭᱩᱜ ᱠᱟᱱᱟ, ᱨᱚᱲ ᱞᱟᱸᱫᱟ ᱫᱚ ᱴᱷᱤᱠ ᱜᱮᱭᱟ, ᱟᱥᱚᱞ ᱪᱮᱫ ᱤᱧ ᱞᱟᱹᱭᱟ, ᱠᱩᱥᱤ ᱫᱚ ᱠᱩᱥᱤ ᱞᱮᱠᱟᱱᱟᱜ ᱠᱟᱛᱷᱟ ᱜᱮ ᱨᱚᱲ ᱦᱚᱸ ᱫᱚᱨᱠᱟᱨ ᱢᱮᱱᱟᱜᱼᱟ, ᱪᱮᱫᱟᱜ ᱥᱮ ᱫᱩᱠ ᱦᱚᱸ ᱢᱮᱱᱟᱜᱼᱟ, ᱚᱱᱠᱟᱜᱮ ᱫᱩᱠ ᱛᱟᱞᱟ ᱠᱷᱚᱱᱟᱜ ᱜᱮ ᱡᱟᱛᱮ ᱢᱤᱫ ᱵᱮᱲᱟ ᱠᱩᱥᱤ ᱛᱟᱦᱮᱸ ᱜᱟᱱᱚᱜᱼᱟ, ᱥᱟᱶᱛᱮ ᱟᱯᱮ ᱠᱚᱯᱮ ᱠᱩᱥᱤᱭᱟᱜ ᱠᱟᱱᱟ, ᱚᱱᱟ ᱠᱟᱨᱚᱱ ᱛᱮ ᱟᱨᱦᱚᱸ ᱵᱷᱟᱜᱮ ᱵᱩᱡᱷᱟᱹᱜᱼᱟ᱾ ᱟᱨ ᱫᱩᱠ ᱢᱟ ᱯᱨᱚᱛᱮᱠᱴᱤ ᱡᱤᱭᱚᱱ, ᱫᱩᱠ ᱟᱨ ᱥᱩᱠ ᱢᱟ ᱯᱟᱥᱟᱯᱟᱥᱤ ᱜᱮ ᱛᱟᱦᱮᱱᱟ, ᱮᱱᱛᱮ ᱨᱮᱦᱚᱸ ᱟᱨ ᱢᱟᱹᱱᱢᱤ ᱡᱤᱭᱚᱱ ᱢᱟ ᱛᱤᱱ ᱫᱤᱱ ᱵᱟᱝ, ᱵᱟᱨᱥᱤᱧ ᱯᱮ ᱢᱟᱦᱟ, ᱚᱠᱚᱭ ᱪᱚ ᱚᱠᱟ ᱞᱮᱠᱟ ᱛᱤᱱ ᱵᱷᱳᱨ ᱨᱮᱵᱚ ᱪᱟᱣ ᱫᱟᱲᱮᱭᱟᱜᱼᱟ, ᱱᱚᱣᱟ ᱢᱟ ᱜᱮᱨᱮᱱᱴᱤ ᱵᱟᱹᱱᱩᱜᱼᱟ᱾ ᱮᱱᱛᱮ ᱨᱮᱦᱚᱸ ᱡᱚᱛᱚ ᱴᱩᱠᱩ ᱥᱚᱢᱚᱭ ᱟᱵᱚ ᱴᱷᱮᱱ ᱛᱟᱦᱮᱱ, ᱚᱱᱟ ᱵᱷᱤᱛᱤᱨ ᱠᱷᱚᱱᱟᱜ ᱜᱮ ᱡᱟᱛᱮ ᱱᱟᱯᱟᱭ ᱵᱷᱟᱵᱽ ᱵᱚ ᱛᱟᱦᱮᱸ ᱫᱟᱲᱮᱭᱟᱜᱼᱟ, ᱥᱟᱶᱛᱮ ᱡᱷᱚᱛᱚ ᱦᱚᱲ ᱨᱚᱲ ᱞᱟᱸᱫᱟ ᱠᱟᱛᱮ ᱵᱷᱟᱜᱮ ᱵᱷᱟᱵᱽ ᱵᱚ ᱛᱟᱦᱮᱸ ᱫᱟᱲᱮᱭᱟᱜᱼᱟ, ᱱᱚᱣᱟ ᱜᱮ ᱡᱷᱚᱛᱚ ᱠᱷᱚᱱᱟᱜ ᱤᱧ ᱫᱩᱧ ᱢᱚᱱᱮᱭᱟ ᱤᱢᱯᱚᱨᱴᱮᱱᱴ ᱡᱤᱱᱤᱥ ᱠᱟᱱᱟ᱾ ᱟᱫᱚ ᱫᱩᱠ ᱫᱚ ᱛᱟᱦᱮᱱ ᱜᱮᱭᱟ, ᱫᱩᱠ ᱟᱨ ᱥᱩᱠ ᱢᱟ ᱵᱟᱹᱧ ᱞᱟᱹᱭ ᱠᱮᱫᱟ, ᱥᱟᱶ ᱥᱟᱶ ᱜᱮ ᱛᱟᱦᱮᱱᱟ, ᱚᱠᱚᱭ ᱫᱚ ᱚᱠᱚᱭᱴᱟᱜ ᱮᱢ ᱮᱲᱟᱣᱮᱭᱟ᱾ ᱟᱨ ᱡᱟᱭᱦᱳᱠ, ᱦᱚᱸᱜᱼᱚᱭ ᱪᱮᱱᱮᱞ ᱞᱟᱲᱟ ᱟᱠᱟᱱ ᱛᱮ ᱟᱯᱮ ᱠᱚᱣᱟᱜ ᱦᱚᱸᱜᱼᱚᱭ ᱡᱮ ᱥᱟᱯᱳᱨᱴ ᱠᱚ ᱧᱟᱢᱚᱜ ᱠᱟᱱᱟ, ᱫᱩᱞᱟᱹᱲ ᱠᱚ ᱧᱟᱢᱚᱜ ᱠᱟᱱᱟ, ᱛᱟᱨᱯᱚᱨ ᱜᱚᱲᱚ ᱠᱚ ᱧᱟᱢᱚᱜ ᱠᱟᱱᱟ, ᱱᱚᱣᱟ ᱧᱮᱞ ᱠᱟᱛᱮ ᱟᱨᱦᱚᱸ ᱡᱷᱚᱛᱚ ᱠᱷᱚᱱᱟᱜ ᱵᱷᱟᱜᱮ ᱵᱩᱡᱷᱟᱹᱜᱼᱟ᱾ ᱡᱮ ᱡᱟᱦᱟᱸ ᱜᱮ ᱵᱷᱤᱰᱤᱭᱳ ᱞᱮ ᱟᱲᱟᱜᱟ, ᱡᱟᱦᱟᱸ ᱜᱮ ᱵᱷᱤᱭᱩᱡᱽ ᱪᱟᱜ, ᱚᱱᱟ ᱵᱟᱝ ᱧᱮᱞ ᱫᱟᱠᱚ ᱢᱮᱱᱛᱮ ᱱᱚᱜᱼᱚᱭ ᱡᱮ ᱢᱚᱱᱮ ᱨᱮ ᱨᱟᱹᱥᱠᱟᱹ ᱵᱩᱡᱷᱟᱹᱜᱼᱟ, ᱞᱟᱭᱤᱠ ᱠᱚ ᱧᱟᱢᱚᱜᱼᱟ, ᱠᱚᱢᱮᱱᱴ ᱠᱚ ᱧᱟᱢᱚᱜᱼᱟ, ᱱᱚᱣᱟ ᱜᱮ ᱟᱹᱰᱤ ᱠᱷᱩᱥᱤ ᱨᱟᱹᱥᱠᱟᱹ ᱵᱩᱡᱷᱟᱹᱜᱼᱟ᱾ ᱥᱟᱨᱟᱫᱤᱱ ᱠᱟᱹᱢᱤ ᱞᱟᱸᱜᱟ ᱠᱟᱛᱮ ᱢᱤᱫ ᱵᱮᱲᱟ ᱡᱚᱠᱷᱚᱱ YT studio ᱞᱟᱲᱟᱜᱼᱟ ᱥᱮ, ᱧᱮᱞ ᱦᱩᱭᱩᱜᱼᱟ ᱡᱮ ᱵᱟᱝ ᱱᱩᱱᱟᱹᱜ ᱜᱟᱱ ᱦᱮᱡ ᱟᱠᱟᱱᱟ, ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱨᱟᱹᱥᱠᱟᱹ ᱵᱩᱡᱷᱟᱹᱜᱼᱟ᱾ ᱱᱩᱱᱟᱹᱜ ᱨᱟᱹᱥᱠᱟᱹ ᱵᱩᱡᱷᱟᱹᱜᱼᱟ, ᱵᱟᱝ ᱵᱷᱟᱜᱮ ᱠᱚᱨᱟᱣ ᱠᱷᱚᱱᱟᱜ ᱟᱨᱦᱚᱸ ᱵᱷᱟᱜᱮ ᱠᱷᱚᱱ ᱵᱷᱟᱜᱮ ᱛᱮᱭᱟᱨ ᱤᱫᱤ ᱦᱩᱭᱩᱜᱼᱟ, ᱱᱚᱝᱠᱟ ᱢᱤᱫᱴᱟᱝ ᱟᱨᱦᱚᱸ ᱪᱤᱱᱛᱟᱹ ᱛᱟᱦᱮᱱᱟ᱾ ᱮᱥᱴᱤ ᱫᱟᱫᱟ ᱠᱷᱚᱵᱚᱨ, ᱵᱤᱠᱟᱥ ᱴᱩ, ᱮᱥᱴᱤ ᱫᱟᱫᱟ ᱠᱷᱚᱵᱚᱨ ᱠᱚᱫᱚ ᱧᱮᱞ ᱵᱟᱲᱟᱭ ᱫᱟ ᱥᱮ ᱵᱟᱝ? ᱦᱮᱸ, ᱩᱱᱤᱭᱟᱜ ᱦᱚᱸ ᱧᱮᱞ ᱵᱟᱲᱟ ᱦᱩᱭᱩᱜ ᱠᱟᱱᱟ᱾ ᱟᱫᱚ ᱩᱱᱠᱩ ᱢᱟ ᱢᱟᱨᱟᱝ ᱠᱨᱤᱭᱮᱴᱚᱨ ᱠᱟᱱᱟ ᱠᱚ, ᱟᱹᱰᱤ ᱢᱟᱨᱟᱝ ᱠᱨᱤᱭᱮᱴᱚᱨ ᱠᱟᱱᱟ ᱠᱚ, ᱧᱮᱞ ᱵᱟᱲᱟ ᱦᱩᱭᱩᱜ ᱠᱟᱱ ᱜᱮᱭᱟ᱾ ᱟᱨ ᱱᱤᱭᱟᱹ ᱥᱚᱢᱚᱭ ᱢᱟ ᱩᱱᱠᱩᱣᱟᱜ ᱪᱮᱫ ᱟᱫᱚ ᱞᱟᱹᱭ ᱜᱟᱱᱚᱜᱼᱟ, ᱵᱷᱤᱰᱤᱭᱳ ᱠᱚᱢᱟ ᱱᱚᱝᱠᱟᱱᱟᱜ ᱠᱚ ᱰᱟᱞᱟᱣ ᱫᱟ, ᱱᱩᱱᱟᱹᱜ ᱱᱚᱝᱠᱟᱱᱟᱜ ᱠᱚ ᱰᱟᱞᱟᱣ ᱫᱟ, ᱟᱫᱚ ᱢᱟᱱᱮ ᱥᱚᱸᱜᱮ ᱯᱷᱮᱢᱮᱞᱤ ᱛᱮ ᱧᱮᱞ ᱜᱤᱫᱽᱨᱟᱹ ᱫᱚᱢᱮ ᱠᱚ ᱜᱳᱞᱮᱫ ᱛᱟᱞᱮᱭᱟ᱾ ᱢᱟᱱᱮ ᱯᱷᱮᱢᱮᱞᱤ ᱛᱩᱞᱩᱡ ᱛᱮᱫᱚ ᱩᱱᱠᱩ ᱠᱚᱣᱟᱜ ᱵᱷᱤᱰᱤᱭᱳ ᱠᱚᱫᱚ ᱵᱟᱵᱚ ᱧᱮᱞ ᱫᱟᱲᱮᱭᱟᱜᱼᱟ ᱟᱨᱠᱤ᱾ ᱱᱚᱝᱠᱟᱱᱟᱜ ᱵᱷᱤᱰᱤᱭᱳ ᱠᱚ ᱱᱮᱛᱟᱨ ᱢᱟᱠᱚ ᱰᱟᱞᱟᱣ ᱫᱟ᱾ ᱞᱟᱦᱟ ᱢᱟ ᱟᱹᱰᱤ ᱪᱚᱨᱚᱠ ᱪᱚᱨᱚᱠ ᱵᱷᱤᱰᱤᱭᱳ ᱠᱚ ᱰᱟᱞᱟᱣᱮᱫ ᱛᱟᱦᱮᱸᱫ, ᱟᱹᱰᱤ ᱱᱟᱯᱟᱭ ᱱᱟᱯᱟᱭ ᱵᱷᱤᱰᱤᱭᱳ ᱠᱚ ᱰᱟᱞᱟᱣᱮᱫ ᱛᱟᱦᱮᱸᱫ᱾ ᱟᱫᱚ ᱩᱱᱠᱩ, ᱟᱞᱮ ᱢᱟ ᱡᱷᱚᱛᱚ ᱦᱚᱲᱟᱜ ᱜᱮ ᱵᱷᱤᱰᱤᱭᱳ ᱠᱚᱞᱮ ᱧᱮᱞ ᱵᱟᱲᱟᱭ ᱜᱮᱭᱟ᱾ ᱯᱨᱟᱭ ᱵᱷᱤᱰᱤᱭᱳ ᱠᱚᱜᱮᱞᱮ ᱧᱮᱞ ᱵᱟᱲᱟᱭ ᱜᱮᱭᱟ, ᱡᱟᱦᱟᱸ ᱧᱮᱞ ᱜᱟᱱᱚᱜᱼᱟ ᱚᱱᱠᱟᱱ ᱦᱚᱲᱟᱜ ᱵᱷᱤᱰᱤᱭᱳ ᱠᱚᱫᱚᱞᱮ ᱧᱮᱞ ᱜᱮᱭᱟ᱾ ᱟᱫᱚ ᱱᱤᱛᱚᱜ ᱢᱟ ᱱᱚᱝᱠᱟᱱᱟᱜ ᱯᱚᱡᱤᱥᱚᱱ ᱦᱮᱡ ᱟᱠᱟᱱᱟ, ᱟᱫᱚ ᱚᱱᱟ ᱠᱚᱫᱚ ᱵᱷᱤᱰᱤᱭᱳ ᱧᱮᱞ ᱞᱮᱠᱟᱱᱟᱜ ᱜᱮ ᱵᱟᱝ ᱜᱟᱱᱚᱜ ᱠᱟᱱᱟ ᱟᱨᱠᱤ᱾ ᱯᱷᱮᱢᱮᱞᱤ ᱛᱩᱞᱩᱡ ᱠᱟᱹᱴᱤᱡ ᱧᱮᱞ ᱦᱩᱭᱩᱜᱼᱟ ᱥᱮ, ᱚᱱᱠᱟ ᱢᱟ ᱵᱟᱭ ᱜᱟᱱᱚᱜ ᱠᱟᱱᱟ᱾ ᱦᱳᱭ ᱫᱟᱫᱟ, ᱧᱮᱞ ᱠᱮᱫᱟᱭ᱾ ᱟᱪᱪᱷᱟ, ᱪᱮᱱᱮᱞ ᱫᱚᱢ ᱧᱟᱢ ᱞᱮᱫᱟ ᱵᱤᱦᱟᱨ ᱫᱤᱥᱚᱢ ᱵᱞᱚᱜ? ᱚᱱᱟ ᱦᱟᱞᱮ ᱜᱮ ᱠᱨᱤᱭᱮᱴ ᱦᱩᱭ ᱠᱟᱱᱟ ᱦᱟᱸᱜ᱾ ᱚᱱᱟ ᱨᱮᱫᱚ ᱵᱷᱤᱰᱤᱭᱳ ᱠᱚ ᱢᱤᱫᱴᱟᱝ ᱥᱮ ᱵᱟᱨᱭᱟ ᱚᱱᱟ ᱠᱨᱤᱭᱮᱴ ᱥᱚᱢᱚᱭ ᱜᱮ ᱰᱟᱞᱟᱣ ᱦᱩᱭ ᱞᱮᱱ ᱛᱟᱦᱮᱸᱫ᱾ ᱟᱨ ᱚᱱᱟ ᱨᱮᱫᱚ ᱚᱱᱠᱟ ᱜᱮ ᱪᱤᱱᱛᱟᱹ ᱵᱷᱟᱵᱽᱱᱟ ᱢᱮᱱᱟᱜᱼᱟ ᱡᱮ ᱢᱤᱫᱴᱟᱝ ᱦᱮᱸ, ᱵᱮᱠᱟᱨ ᱪᱟᱵᱟ ᱥᱮ ᱵᱮᱠᱟᱨ ᱪᱟᱵᱟ᱾ ᱩᱱᱠᱩ ᱠᱚᱣᱟᱜ ᱪᱮᱱᱮᱞ ᱫᱚ ᱢᱟᱱᱮ ᱯᱷᱮᱢᱮᱞᱤ ᱛᱩᱞᱩᱡ ᱧᱮᱞ ᱜᱮ ᱵᱟᱝ ᱜᱟᱱᱚᱜᱼᱟ ᱟᱨᱠᱤ, ᱱᱚᱝᱠᱟ ᱢᱤᱫᱴᱟᱝ ᱱᱤᱛᱚᱜ ᱠᱚ ᱰᱟᱞᱟᱣ ᱫᱟᱠᱚ᱾ ᱢᱟᱲᱟᱝ ᱢᱟ ᱯᱳᱭᱞᱳ ᱯᱳᱭᱞᱳ ᱫᱚ ᱪᱮᱫᱠᱟ ᱢᱤᱫᱴᱟᱝ ᱵᱷᱟᱜᱮ ᱵᱩᱡᱷᱟᱹᱣ ᱠᱚᱜ ᱛᱟᱦᱮᱸᱫ, ᱢᱤᱫᱴᱟᱝ ᱞᱟᱸᱫᱟ ᱦᱟᱹᱴᱤᱧ ᱨᱮᱭᱟᱜ ᱢᱤᱫᱴᱟᱝ ᱢᱤᱫ ᱵᱮᱲᱟᱢ ᱧᱮᱞ ᱞᱮᱠᱷᱟᱱ ᱡᱟᱦᱟᱸ ᱜᱮ ᱪᱤᱱᱛᱟᱹ ᱠᱚ ᱱᱤᱵᱟᱨᱚᱱ ᱠᱚᱜᱼᱟ᱾ ᱱᱤᱛᱚᱜ ᱢᱟ ᱚᱱᱠᱟᱱᱟᱜ ᱵᱷᱤᱰᱤᱭᱳ ᱠᱚᱫᱚ ᱵᱟᱠᱚ ᱰᱟᱞᱟᱣ ᱫᱟᱠᱚ᱾ ᱢᱟᱱᱮ ᱟᱫᱚ ᱚᱱᱟ ᱪᱮᱛᱟᱱ ᱨᱮ ᱨᱚᱲ ᱨᱮᱭᱟᱜ ᱜᱮ ᱪᱮᱫ ᱟᱫᱚ ᱛᱳᱭᱳ ᱞᱳᱜᱳ ᱢᱮᱱᱟᱜᱼᱟ᱾ ᱦᱮᱸ, ᱦᱮᱸ, ᱛᱳᱭᱳ ᱞᱳᱜᱳ ᱜᱮ ᱢᱮᱱᱟᱜᱼᱟ᱾ ᱟᱨ ᱚᱱᱟ ᱪᱮᱱᱮᱞ ᱨᱮᱫᱚ ᱚᱱᱠᱟ ᱜᱮᱵᱚ ᱠᱟᱹᱢᱤᱭᱟ ᱦᱟᱸᱜ᱾ ᱟᱨ ᱠᱤᱪᱷᱩ ᱫᱤᱱ ᱠᱷᱟᱱ ᱜᱮ ᱚᱱᱟ ᱪᱮᱱᱮᱞ ᱨᱮᱦᱚᱸ ᱱᱚᱣᱟ ᱯᱟᱥᱟᱯᱟᱥᱤ ᱛᱮ ᱫᱤᱱᱟᱹᱢ ᱜᱮ ᱚᱱᱟ ᱨᱮᱦᱚᱸ ᱵᱷᱤᱰᱤᱭᱳ ᱰᱟᱞᱟᱜᱼᱟ, ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱦᱩᱭ ᱟᱠᱟᱱᱟ᱾ ᱟᱨ ᱟᱞᱮ ᱡᱚᱛᱚ ᱜᱩᱞᱟᱹ ᱜᱟᱛᱮ ᱠᱚ ᱠᱚ ᱛᱟᱦᱮᱸ ᱠᱟᱱᱟ ᱠᱚ, ᱩᱱᱠᱩ ᱠᱚᱦᱚᱸ ᱠᱚ ᱞᱟᱹᱭᱮᱫ ᱛᱟᱦᱮᱸᱫ ᱡᱮ ᱢᱤᱫᱴᱟᱝ ᱱᱚᱝᱠᱟᱱᱟᱜ ᱤᱭᱟᱹ ᱛᱟᱦᱚᱞᱮ ᱜᱚᱲᱚ ᱟᱢᱟᱞᱮ᱾ ᱟᱨ ᱩᱱᱠᱩ ᱛᱤᱱᱟᱹᱜ ᱵᱟᱠᱚ ᱜᱚᱲᱚ ᱟᱹᱱᱤᱡ ᱦᱟᱸᱜ, ᱟᱵᱚᱱᱟᱜ ᱤᱭᱟᱹ ᱛᱮᱜᱮ ᱦᱟᱸᱜ ᱵᱚᱱ ᱞᱟᱦᱟ ᱤᱫᱤᱭᱟᱵᱚᱱ᱾ ᱟᱫᱚ ᱱᱚᱣᱟ ᱵᱞᱚᱜ ᱨᱮᱢᱟ ᱚᱱᱠᱟᱱᱟᱜ ᱤᱭᱟᱹ ᱠᱚᱫᱚ ᱰᱟᱞᱟᱣ ᱵᱟᱝ ᱜᱟᱱᱚᱜ ᱠᱟᱱᱟ᱾ ᱢᱟᱱᱮ ᱚᱱᱠᱟᱱᱟᱜ, ᱢᱟᱱᱮ, ᱠᱮᱴᱟᱜᱚᱨᱤ ᱵᱷᱮᱜᱟᱨᱚᱜᱼᱟ ᱥᱮ, ᱱᱚᱣᱟ ᱵᱞᱚᱜ ᱫᱚ ᱵᱞᱚᱜ ᱞᱮᱠᱟ ᱜᱮ ᱫᱚᱦᱚ ᱦᱩᱭᱩᱜᱼᱟ᱾ ᱟᱨ ᱚᱱᱟ ᱠᱷᱟᱹᱛᱤᱨ ᱜᱮ ᱚᱱᱟᱴᱟᱜ ᱫᱚ ᱞᱟᱲᱟ ᱦᱩᱭ ᱠᱟᱱᱟ᱾ ᱟᱨ ᱚᱱᱟ ᱵᱟᱝ ᱥᱚᱫᱚᱨ ᱦᱩᱭ ᱠᱟᱱᱟ ᱦᱟᱸᱜ, ᱟᱨ ᱠᱚᱴᱟ ᱫᱤᱱ ᱠᱷᱟᱱ ᱜᱮ ᱦᱟᱸᱜ ᱠᱷᱟᱡ ᱚᱱᱟᱨᱮ ᱠᱚᱴᱟ ᱫᱤᱱ ᱵᱷᱤᱰᱤᱭᱳ ᱰᱟᱞᱟᱣ ᱞᱮᱱᱠᱷᱟᱱ ᱜᱮ ᱦᱟᱸᱜ, ᱟᱨ ᱚᱱᱟ ᱦᱚᱸ ᱱᱚᱣᱟ ᱪᱮᱱᱮᱞ ᱨᱮ ᱞᱤᱝᱠ ᱠᱚᱵᱚᱱ ᱮᱢᱟ ᱟᱨ ᱥᱚᱫᱚᱨ ᱦᱩᱭᱩᱜᱼᱟ ᱦᱟᱸᱜ᱾ ᱟᱫᱚ ᱵᱷᱤᱰᱤᱭᱳ ᱵᱟᱹᱱᱩᱜ ᱠᱷᱟᱹᱛᱤᱨ ᱵᱟᱝ ᱞᱟᱹᱭ ᱵᱟᱲᱟ ᱦᱩᱭᱩᱜ ᱠᱟᱱ ᱛᱟᱦᱮᱸᱫ, ᱪᱮᱱᱮᱞ ᱫᱚ ᱞᱟᱲᱟ ᱴᱷᱤᱠ ᱠᱟᱱᱟ᱾ ᱟᱫᱚ ᱞᱟᱦᱟ ᱦᱟᱱᱮ ᱪᱮᱫ ᱤᱧ ᱞᱟᱹᱭᱮᱫ ᱛᱟᱦᱮᱸᱫ, ST ᱤᱭᱟᱹ ᱠᱚᱣᱟᱜ ᱞᱟᱦᱟ ᱡᱟ ᱵᱷᱤᱰᱤᱭᱳ ᱠᱚ ᱰᱟᱞᱟᱣᱮᱫ ᱛᱟᱦᱮᱸᱫ, ᱚᱱᱟ ᱫᱚ ᱧᱮᱞ ᱡᱚᱝ ᱟᱨ ᱠᱩᱥᱤ ᱵᱩᱡᱷᱟᱹᱣ ᱠᱚᱜ ᱛᱟᱦᱮᱸᱫ᱾ ᱱᱤᱛᱚᱜ ᱱᱚᱝᱠᱟᱱᱟᱜ ᱵᱷᱤᱰᱤᱭᱳ ᱠᱚ ᱰᱟᱞᱟᱣ ᱮᱫᱟ, ᱟᱫᱚ ᱞᱟᱹᱭ ᱛᱮᱱᱟᱜ ᱢᱟ ᱪᱮᱫ ᱦᱚᱸ ᱵᱟᱹᱱᱩᱜᱼᱟ᱾ ᱯᱚᱭᱥᱟ ᱠᱚᱵᱤᱱ ᱧᱟᱢ ᱵᱟᱲᱟᱭ ᱠᱮᱫᱟ ᱥᱮ ᱟᱹᱣᱨᱤ? ᱟᱹᱣᱨᱤ, ᱟᱹᱣᱨᱤ᱾ ᱱᱚᱣᱟ 1K subscriber ᱜᱮ ᱟᱹᱣᱨᱤ ᱠᱚ ᱯᱩᱨᱚᱱᱚᱜ ᱛᱟᱵᱚᱱᱟ᱾ ᱱᱚᱜᱼᱚᱭ 700 ᱨᱮᱠᱚ ᱨᱟᱱᱤᱝ ᱠᱟᱱᱟ, 700 ᱟᱯ ᱠᱚ ᱨᱟᱱᱤᱝ ᱠᱟᱱ ᱛᱟᱵᱚᱱᱟ᱾ ᱟᱨ 1K ᱠᱚ ᱥᱮᱴᱮᱨ ᱞᱮᱱᱠᱷᱟᱱ ᱜᱮ ᱦᱟᱸᱜ ᱦᱟᱱᱛᱮ ᱣᱟᱪ ᱴᱟᱭᱤᱢ ᱦᱚᱸᱵᱚ ᱟᱹᱰᱤᱴᱟ ᱵᱚ ᱞᱟᱦᱟ ᱤᱫᱤ ᱠᱟᱫᱟ᱾ ᱦᱮᱸ, ᱚᱱᱟ ᱨᱮᱫᱚ ᱠᱚᱢᱮᱰᱤᱭᱟᱱ ᱜᱮ ᱵᱮᱱᱟᱣ ᱠᱷᱟᱹᱛᱤᱨ ᱜᱮ ᱛᱮᱭᱟᱨ ᱦᱩᱭ ᱠᱟᱱᱟ ᱚᱱᱟᱴᱟᱜ ᱪᱮᱱᱮᱞ ᱫᱚ, ᱚᱱᱟ ᱠᱷᱟᱹᱛᱤᱨ ᱜᱮ ᱛᱮᱭᱟᱨ ᱦᱩᱭ ᱠᱟᱱᱟ᱾ ᱟᱨ ᱠᱚᱢᱮᱰᱤᱭᱟᱱ ᱠᱷᱟᱹᱛᱤᱨ ᱜᱮ ᱟᱹᱰᱤ ᱱᱟᱯᱟᱭ ᱱᱟᱯᱟᱭ ᱠᱚᱢᱮᱰᱤᱭᱟᱱ ᱦᱟᱸᱜ ᱡᱷᱚᱛᱚ ᱥᱠᱨᱤᱯᱴ ᱵᱷᱟᱵᱽ ᱚᱞ ᱠᱟᱛᱮᱫ ᱜᱮ ᱨᱮᱰᱤ ᱦᱩᱭ ᱠᱟᱱᱟ, ᱚᱞ ᱠᱚᱦᱚᱸ ᱡᱷᱚᱛᱚ ᱨᱮᱰᱤ ᱦᱩᱭ ᱠᱟᱱᱟ᱾ ᱟᱨ ᱡᱟᱛᱮ ᱵᱮᱥᱤ ᱠᱷᱚᱱ ᱵᱮᱥᱤ ᱵᱚᱱ ᱠᱩᱥᱤ ᱨᱟᱹᱥᱠᱟᱹ ᱵᱚᱱ ᱮᱢ ᱦᱚᱪᱚ ᱫᱟᱲᱮᱭᱟᱠᱚᱣᱟ, ᱱᱚᱝᱠᱟ ᱢᱤᱫᱴᱟᱝ ᱪᱤᱱᱛᱟᱹ ᱵᱷᱟᱵᱽᱱᱟ ᱢᱮᱱᱟᱜᱼᱟ᱾ ᱚᱱᱟ ᱪᱮᱱᱮᱞ ᱫᱚ ᱥᱠᱨᱤᱯᱴ ᱠᱚᱦᱚᱸ ᱱᱟᱯᱟᱭ ᱱᱟᱯᱟᱭ ᱜᱮ ᱚᱞ ᱦᱩᱭ ᱠᱟᱱᱟ ᱦᱟᱸᱜ, ᱥᱩᱫᱷᱩ ᱚᱱᱟ ᱢᱟᱭᱤᱠ ᱠᱟᱨᱚᱱ ᱛᱮᱜᱮ ᱜᱚᱱᱰᱚᱜᱳᱞ ᱟᱠᱟᱱᱟ᱾ ᱢᱟᱭᱤᱠ ᱴᱟᱜ ᱴᱷᱤᱠ ᱥᱟᱺᱦᱤᱡ ᱵᱟᱭ ᱠᱮᱯᱪᱟᱨᱮᱫ ᱛᱟᱵᱚᱱᱟ᱾ ᱡᱟᱦᱟᱸ ᱢᱟᱭᱤᱠ ᱢᱮᱱᱟᱜᱼᱟ, ᱡᱟᱦᱟᱸ ᱱᱤᱛᱚᱜ ᱚᱱᱟ ᱵᱞᱚᱜ ᱪᱮᱱᱮᱞ ᱨᱮ ᱤᱭᱩᱡᱽ ᱵᱟᱲᱟᱜ ᱠᱟᱱᱟ, ᱚᱱᱟ ᱠᱟᱨᱚᱱ ᱛᱮᱜᱮ ᱵᱟᱝ ᱤᱭᱟᱹ ᱦᱩᱭᱩᱜ ᱠᱟᱱᱟ᱾ ᱟᱨ ᱠᱚᱴᱟ ᱫᱤᱱ ᱦᱟᱸᱜ ᱯᱚᱨᱮ ᱠᱷᱟᱱ ᱜᱮ ᱢᱟᱭᱤᱠ ᱦᱚᱸ ᱟᱹᱜᱩ ᱠᱟᱛᱮ ᱦᱟᱸᱜ ᱵᱮᱱᱟᱣ ᱦᱩᱭᱩᱜᱼᱟ᱾ ᱫᱚᱢᱮ ᱠᱚ ᱠᱳᱞ ᱟᱠᱟᱫ ᱛᱟᱦᱮᱸ᱾ ᱚᱱᱟ ᱨᱮᱫᱚ ᱮᱠᱫᱚᱢ ᱱᱟᱯᱟᱭ ᱱᱟᱯᱟᱭ ᱠᱚᱢᱮᱰᱤᱭᱟᱱ ᱪᱮᱱᱮᱞ ᱜᱮ ᱦᱤᱡᱩᱜᱼᱟ ᱦᱟᱸᱜ᱾ ᱟᱨ ᱫᱮᱠᱷᱤ ᱦᱤᱞᱤ ᱦᱚᱸᱵᱚ ᱢᱮᱛᱟᱭᱟ ᱜᱚᱲᱚ, ᱚᱱᱟᱨᱮ ᱵᱟᱭ ᱜᱚᱲᱚ ᱨᱮᱦᱚᱸ ᱢᱚᱴᱟᱢᱩᱴᱤ ᱥᱟᱵ ᱡᱳᱨ ᱠᱟᱛᱮ ᱵᱚ ᱜᱚᱲᱚ ᱦᱚᱪᱚᱭᱮᱭᱟ᱾ ᱟᱨ ᱛᱤᱱ ᱫᱤᱱ ᱵᱚᱛᱚᱨ ᱠᱟᱛᱮ ᱮ ᱛᱟᱦᱮᱱᱟ᱾ ᱟᱨ ᱜᱚᱲᱚ ᱟᱵᱚᱱ ᱠᱷᱟᱱ ᱛᱚ ᱟᱨᱦᱚᱸ ᱱᱟᱯᱟᱭᱚᱜᱼᱟ᱾ ᱟᱫᱚ ᱱᱚᱣᱟ ᱠᱚᱫᱚ ᱠᱷᱟᱨᱟᱯ ᱡᱤᱱᱤᱥ ᱫᱚ ᱵᱟᱝ ᱠᱟᱱᱟ, ᱵᱩᱜᱤᱭᱟᱜ ᱜᱮ ᱠᱟᱱᱟ᱾ ᱟᱫᱚ ᱱᱚᱣᱟ ᱨᱮᱫᱚ ᱚᱱᱮ ᱵᱤᱠᱟᱥ ᱴᱩᱰᱩᱭ ᱞᱟᱹᱭᱮᱫ ᱛᱟᱵᱚᱱᱟ ᱯᱚᱭᱥᱟ ᱠᱚᱨᱮᱱᱟᱜ, ᱱᱚᱣᱟ 1K ᱟᱹᱣᱨᱤ ᱠᱚ ᱥᱮᱴᱮᱨᱚᱜ ᱛᱟᱵᱚᱱᱟ ᱦᱟᱸᱜ᱾ 1K ᱠᱚ ᱥᱮᱴᱮᱨ ᱜᱚᱫᱚᱜᱼᱟ ᱟᱨ ᱟᱹᱰᱤ ᱞᱚᱜᱚᱱ ᱫᱷᱟᱨᱟ ᱜᱮ ᱦᱟᱸᱜ᱾ ᱱᱚᱜᱼᱚᱭ ᱥᱩᱨ ᱨᱮᱜᱮ ᱢᱮᱱᱟᱜ ᱵᱚᱱᱟ, 1K ᱥᱩᱨ ᱨᱮᱜᱮ ᱢᱮᱱᱟᱜ ᱵᱚᱱᱟ᱾ ᱟᱨ ᱣᱟᱪ ᱴᱟᱭᱤᱢ ᱦᱚᱸ ᱞᱟᱦᱟ ᱟᱹᱜᱩ ᱠᱟᱫᱟ ᱟᱹᱰᱤ ᱜᱟᱱ ᱜᱮ᱾ ᱟᱨ ᱥᱮᱴᱮᱨ ᱞᱮᱱᱠᱷᱟᱱ ᱦᱟᱸᱜ ᱧᱟᱢ ᱜᱚᱫᱚᱜᱼᱟ᱾ ᱟᱪᱪᱷᱟ, ᱟᱪᱪᱷᱟ, ᱴᱷᱤᱠ ᱜᱮᱭᱟ, ᱥᱟᱵᱥᱠᱨᱟᱭᱤᱵ ᱫᱚᱨᱠᱟᱨ ᱢᱮᱱᱟᱜ ᱛᱟᱵᱚᱱᱟ᱾ ᱟᱨ ᱱᱚᱣᱟ ᱨᱮᱫᱚ ᱵᱟᱝ, ᱚᱱᱟ ᱠᱟᱨᱚᱱ ᱛᱮᱜᱮ ᱵᱟᱝ ᱩᱪᱷᱟᱹᱱ ᱦᱩᱭ ᱞᱮᱱ ᱛᱟᱦᱮᱸᱫ, ᱵᱷᱤᱰᱤᱭᱳ ᱠᱚ ᱵᱟᱹᱱᱩᱜ ᱠᱷᱟᱹᱛᱤᱨ᱾ ᱟᱨ ᱞᱤᱝᱠ ᱠᱚᱦᱚᱸ ᱵᱟᱝ ᱮᱢ ᱦᱩᱭ ᱠᱟᱱᱟ ᱦᱟᱸᱜ᱾ ᱟᱨ ᱚᱱᱟ ᱢᱤᱫᱴᱟᱝ ᱵᱟᱨᱭᱟ, ᱚᱱᱟ ᱤᱭᱟᱹ ᱥᱚᱢᱚᱭ ᱦᱟᱸᱜ, ᱠᱨᱤᱭᱮᱴ ᱥᱚᱢᱚᱭ ᱢᱤᱫᱴᱟᱝ ᱵᱟᱨᱭᱟ ᱵᱷᱤᱰᱤᱭᱳ ᱫᱚᱨᱠᱟᱨ ᱛᱟᱦᱮᱸ ᱠᱟᱱᱟ, ᱛᱚ ᱚᱱᱟ ᱢᱤᱫᱴᱟᱝ ᱛᱮᱭᱟᱨ ᱠᱟᱛᱮ ᱤᱭᱟᱹ ᱦᱩᱭ ᱞᱮᱱ ᱛᱟᱦᱮᱸᱫ᱾ ᱟᱪᱪᱷᱟ, ᱟᱭᱢᱟ ᱥᱟᱨᱦᱟᱣ ᱵᱤᱦᱟᱨ ᱫᱤᱥᱚᱢ ᱵᱞᱚᱜ, ᱥᱟᱵᱥᱠᱨᱟᱭᱤᱵ ᱠᱟᱜ ᱛᱟᱵᱚᱱᱟᱢ᱾ ᱠᱟᱹᱱᱦᱩᱨᱟᱢ ᱢᱟᱱᱰᱤ, ᱫᱟᱫᱟ ᱚᱠᱟᱨᱮ ᱚᱲᱟᱜ? ᱟᱞᱮ ᱚᱲᱟᱜ ᱫᱚ ᱦᱩᱭᱩᱜ ᱠᱟᱱᱟ ᱵᱮᱝᱜᱚᱞ ᱫᱤᱥᱚᱢ, ᱟᱨ ᱡᱮᱞᱟ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ᱾ ᱟᱨ ᱠᱟᱹᱱᱦᱩᱨᱟᱢ ᱢᱟᱱᱰᱤ, ᱟᱹᱵᱤᱱᱟᱜ ᱚᱲᱟᱜ ᱠᱚ ᱠᱟᱹᱴᱤᱡ ᱵᱤᱱ ᱞᱟᱹᱭ ᱞᱮᱠᱷᱟᱱ ᱟᱨᱦᱚᱸ ᱱᱟᱯᱟᱭ ᱠᱚᱜᱼᱟ᱾ ᱟᱨ ᱪᱮᱱᱮᱞ ᱨᱮ ᱡᱚᱛᱚ ᱜᱩᱞᱟᱹ ᱯᱮ ᱱᱟᱣᱟ ᱜᱮᱯᱮ ᱡᱚᱲᱟᱣ ᱟᱠᱟᱱ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱞᱟᱭᱤᱠ ᱦᱚᱸ ᱮᱢ ᱯᱮ᱾ ᱟᱨ ᱟᱯᱮᱭᱟᱜ ᱞᱟᱭᱤᱠ ᱧᱮᱞ ᱠᱟᱛᱮ ᱜᱮ ᱟᱞᱮ ᱟᱹᱰᱤ ᱨᱟᱹᱥᱠᱟᱹ ᱞᱮ ᱵᱩᱡᱷᱟᱹᱣᱟ᱾ ᱵᱷᱟᱜᱮ ᱵᱟᱹᱲᱤᱡ ᱦᱚᱲ ᱫᱚᱠᱚ ᱞᱟᱹᱭ ᱜᱮᱭᱟ ᱫᱟᱫᱟ, ᱟᱹᱵᱤᱱ ᱞᱟᱦᱟᱜ ᱵᱤᱱ, ᱟᱞᱮ ᱢᱮᱱᱟᱜ ᱞᱮᱭᱟ᱾ ᱦᱮᱸ, ᱦᱮᱸ, ᱦᱚᱲ ᱫᱚ ᱟᱥᱚᱞᱮ ᱪᱤᱠᱟᱹ ᱠᱟᱱᱟ, ᱢᱤᱫᱴᱟᱝ ᱠᱟᱛᱷᱟ ᱨᱮ ᱵᱟᱠᱚ ᱞᱟᱹᱭᱟ, ᱞᱚᱞᱚᱣᱟᱜ ᱦᱚᱸᱠᱚ ᱚᱝᱟ᱾ ᱱᱤᱛᱚᱜ ᱨᱮᱱ ᱦᱚᱲ ᱱᱚᱝᱠᱟ ᱠᱟᱱᱟ ᱠᱚ, ᱢᱟᱱᱮ ᱧᱮᱞ ᱥᱟᱶᱛᱮ ᱡᱟᱦᱟᱱᱟᱜ ᱜᱮᱠᱚ ᱞᱟᱹᱭ ᱯᱟᱨᱚᱢ ᱜᱚᱫ ᱠᱟᱜᱼᱟ, ᱢᱟᱱᱮ ᱞᱚᱞᱚᱣᱟᱜ ᱦᱚᱸᱠᱚ ᱚᱝᱟ ᱟᱨ ᱵᱟᱥᱠᱮᱭᱟᱜ ᱦᱚᱸᱠᱚ ᱚᱝᱟ, ᱱᱚᱝᱠᱟ ᱧᱮᱞ ᱵᱟᱲᱟ ᱦᱩᱭᱩᱜ ᱠᱟᱱᱟ᱾ ᱟᱫᱚ ᱦᱚᱲ ᱥᱟᱶᱛᱮ ᱫᱚ ᱵᱟᱵᱚ ᱥᱟᱝᱚᱜᱼᱟ, ᱟᱵᱚᱱᱟᱜ ᱡᱟᱦᱟᱸ ᱡᱚᱥ ᱟᱨ ᱩᱫᱽᱫᱮᱥᱥᱚ ᱛᱟᱦᱮᱱᱟ, ᱚᱱᱟ ᱨᱮᱜᱮ ᱴᱟᱨᱜᱮᱴ ᱫᱚᱦᱚ ᱠᱟᱛᱮ ᱵᱚ ᱠᱟᱹᱢᱤᱭᱟ᱾ ᱠᱟᱨᱚᱱ ᱟᱵᱚ ᱯᱳᱭᱞᱳ ᱛᱮᱵᱚ ᱰᱤᱥᱟᱭᱤᱰ ᱠᱟᱫᱟ ᱡᱮ ᱠᱷᱟᱨᱟᱯᱟᱜ ᱫᱚ ᱵᱟᱵᱚ ᱠᱟᱹᱢᱤᱭᱮᱫᱟ ᱥᱮ, ᱵᱷᱟᱜᱮᱭᱟᱜ ᱠᱟᱹᱢᱤ ᱠᱟᱛᱮᱫ ᱜᱮ ᱠᱟᱹᱢᱤ ᱤᱫᱤ ᱦᱩᱭᱩᱜᱼᱟ᱾ ᱦᱚᱲ ᱫᱚ ᱱᱚᱣᱟ ᱪᱮᱛᱟᱱ ᱨᱮᱫᱚ ᱟᱹᱰᱤ ᱜᱟᱱ ᱜᱮᱠᱚ ᱨᱚᱲᱟ ᱠᱚ, ᱟᱨ ᱚᱠᱚᱭ ᱪᱮᱫᱠᱟᱭ ᱢᱚᱱᱮᱭᱟ, ᱨᱚᱲ ᱛᱮᱢᱟ ᱥᱚᱢᱚᱭ ᱵᱟᱭ ᱞᱟᱜᱟᱜᱼᱟ, ᱢᱤᱫ ᱜᱷᱟᱹᱲᱤ, ᱵᱮᱥᱤ ᱜᱷᱟᱹᱲᱤ ᱛᱚ ᱵᱟᱝ᱾ ᱢᱤᱫᱴᱟᱝ ᱦᱚᱲ ᱵᱟᱹᱲᱤᱡᱟᱜ ᱮᱢ ᱨᱚᱲᱟᱭᱟ, ᱚᱱᱟ ᱛᱚ ᱥᱚᱢᱚᱭ ᱵᱟᱭ ᱞᱟᱜᱟᱜᱼᱟ᱾ ᱟᱨ ᱵᱩᱜᱤᱭᱟᱜ ᱢᱤᱫᱴᱟᱝ ᱡᱩᱫᱤᱢ ᱨᱚᱲᱟᱭᱟ, ᱚᱱᱟ ᱫᱚ ᱩᱭᱦᱟᱹᱨ ᱠᱟᱛᱮ ᱨᱚᱲᱟᱭ ᱦᱩᱭᱩᱜ ᱛᱟᱢᱟ᱾ ᱩᱱᱤ ᱢᱤᱫᱴᱟᱝ ᱡᱟᱦᱟᱱᱟᱜ ᱜᱮ ᱵᱩᱜᱤᱭᱟᱜ ᱡᱩᱫᱤᱢ ᱨᱚᱲᱟ, ᱵᱩᱜᱤ ᱫᱤᱥᱟᱹᱢ ᱮᱢᱟᱭᱟ ᱠᱤᱝᱵᱟ ᱦᱩᱫᱤᱥᱮᱢ ᱮᱢᱟᱭᱟ, ᱚᱱᱟ ᱫᱚ ᱢᱤᱫᱴᱟᱝ ᱩᱭᱦᱟᱹᱨ ᱵᱷᱟᱵᱽᱱᱟ ᱦᱩᱭᱩᱜ ᱛᱟᱢᱟ ᱴᱷᱤᱠ ᱥᱟᱺᱦᱤᱡ, ᱛᱚᱵᱮ ᱟᱱᱟᱜ ᱩᱱᱤ ᱢᱤᱫᱴᱟᱝ ᱮ ᱵᱩᱡᱷᱟᱹᱣ ᱫᱟᱲᱮᱭᱟᱜᱼᱟ᱾ ᱟᱨ ᱠᱷᱟᱨᱟᱯᱟᱜ ᱨᱚᱲ ᱫᱚ ᱥᱚᱢᱚᱭ ᱵᱟᱭ ᱦᱟᱛᱟᱣᱟᱭ, ᱢᱤᱫ ᱜᱷᱟᱹᱲᱤ ᱡᱟᱦᱟᱱᱟᱜ ᱜᱮ ᱞᱟᱹᱭ ᱯᱟᱨᱚᱢ ᱞᱮᱠᱷᱟᱱ ᱜᱮ ᱪᱟᱵᱟᱭᱮᱱᱟ᱾ ᱟᱫᱚ ᱱᱚᱣᱟ ᱠᱚᱫᱚ ᱩᱱᱟᱹᱜ ᱱᱚᱡᱚᱨ ᱵᱟᱵᱚ ᱫᱚᱦᱚᱭᱟ, ᱟᱵᱚᱱᱟᱜ ᱡᱟᱦᱟᱸ ᱩᱫᱽᱫᱮᱥᱥᱚ ᱠᱟᱱ ᱛᱟᱵᱚᱱᱟ, ᱵᱩᱜᱤᱭᱟᱜ ᱩᱫᱽᱫᱮᱥᱥᱚ, ᱚᱱᱟ ᱪᱮᱛᱟᱱ ᱨᱮᱜᱮ ᱵᱚ ᱱᱚᱡᱚᱨ ᱵᱟᱹᱲᱛᱤ ᱫᱚᱦᱚ ᱦᱩᱭᱩᱜᱼᱟ᱾ ᱟᱨ ᱦᱚᱲ ᱫᱚᱠᱚ ᱛᱟᱦᱮᱱᱟ ᱱᱤᱝᱠᱟᱹᱱ ᱠᱚᱜᱮ᱾ ᱟᱞᱮ ᱚᱱᱟ ᱠᱚᱨᱮ ᱦᱚᱸ ᱠᱤ ᱵᱟᱹᱱᱩᱜ ᱠᱚᱣᱟ? ᱢᱮᱱᱟᱜ ᱠᱚᱣᱟ, ᱡᱷᱚᱛᱚᱢ ᱠᱚ ᱨᱚᱲ ᱜᱮᱭᱟ ᱠᱚ᱾ ᱟᱫᱚ ᱵᱟᱹᱲᱤᱡᱟᱜ ᱫᱚ ᱥᱟᱹᱨᱤ ᱠᱟᱛᱷᱟ ᱢᱮᱱᱛᱮ ᱤᱧ ᱫᱚ ᱫᱚᱢᱮ ᱵᱟᱹᱧ ᱱᱚᱡᱚᱨ ᱫᱚᱦᱚᱣᱟᱜᱼᱟ᱾ ᱟᱫᱚ ᱵᱟᱹᱲᱤᱡᱟᱜ ᱱᱚᱣᱟ ᱠᱟᱨᱚᱱ ᱛᱮᱜᱮ ᱵᱟᱹᱧ ᱱᱚᱡᱚᱨᱟᱜᱼᱟ, ᱵᱟᱹᱲᱤᱡᱟᱜ ᱡᱩᱫᱤᱧ ᱱᱚᱡᱚᱨᱟᱜᱼᱟ, ᱵᱩᱜᱤᱭᱟᱜ ᱵᱟᱹᱧ ᱩᱭᱦᱟᱹᱨ ᱫᱟᱲᱮᱭᱟᱜᱼᱟ᱾ ᱡᱮ ᱦᱟᱱᱟ ᱤᱫᱤ ᱠᱟᱛᱮᱫ ᱜᱮ ᱫᱚᱢᱮ ᱢᱤᱫᱴᱟᱝ ᱢᱟᱭᱤᱱᱰ ᱨᱮ ᱪᱤᱱᱛᱟᱹ ᱞᱟᱜᱟᱜᱼᱟ᱾ ᱟᱨ ᱪᱤᱱᱛᱟᱹᱭᱟᱢ, "ᱩᱱᱤ ᱱᱚᱝᱠᱟᱭ ᱢᱮᱛᱟᱫᱤᱧᱟ, ᱦᱟᱱᱠᱟᱭ ᱢᱮᱛᱟᱫᱤᱧᱟᱭ", ᱚᱱᱟᱜᱮ ᱥᱟᱨᱟᱫᱤᱱ ᱢᱟᱭᱤᱱᱰ ᱨᱮ ᱟᱹᱪᱩᱨᱚᱜᱼᱟ᱾ ᱚᱱᱟ ᱠᱟᱨᱚᱱ ᱛᱮ ᱠᱟᱹᱱᱩᱨᱟᱢ ᱢᱟᱱᱰᱤ, ᱩᱲᱤᱥᱥᱟ ᱵᱷᱚᱸᱡᱽ ᱫᱤᱥᱚᱢ ᱨᱮ ᱵᱟᱵᱚᱱ ᱜᱷᱟᱹᱴᱤ, ᱵᱤᱥᱳᱞ ᱵᱞᱚᱠ, ᱢᱟᱱᱟᱫᱟ ᱟᱹᱛᱩ, ᱵᱟᱵᱚᱱ ᱜᱷᱟᱹᱴᱤ᱾ ᱢᱤᱫᱴᱟᱝ ᱩᱲᱤᱥᱥᱟ ᱫᱚ ᱱᱚᱝᱠᱟᱱ ᱢᱤᱫᱴᱟᱝ ᱵᱟᱵᱚᱱ ᱜᱷᱟᱹᱴᱤ ᱧᱩᱛᱩᱢ ᱛᱮ ᱱᱩᱱᱟᱹᱜ ᱪᱚᱨᱚᱠ ᱪᱚᱨᱚᱠ ᱥᱮᱨᱮᱧ ᱨᱮᱠᱚ ᱮᱢ ᱟᱠᱟᱫᱟ, ᱢᱟᱱᱮ ᱵᱟᱵᱚᱱ ᱜᱷᱟᱹᱴᱤ ᱧᱩᱛᱩᱢ, ᱢᱟᱱᱮ ᱟᱹᱰᱤ ᱠᱩᱥᱤ ᱨᱟᱹᱥᱠᱟᱹ ᱵᱩᱡᱷᱟᱹᱜᱼᱟ᱾ ᱟᱨ ᱡᱷᱚᱛᱚ ᱠᱷᱚᱱᱟᱜ ᱢᱚᱝᱜᱚᱞ ᱦᱟᱸᱥᱫᱟ ᱥᱮᱨᱮᱧ ᱠᱚᱫᱚ ᱟᱹᱰᱤ ᱱᱟᱯᱟᱭ ᱜᱤᱧ ᱵᱩᱡᱷᱟᱹᱣᱟ, ᱟᱹᱰᱤ ᱠᱩᱥᱤᱧ ᱵᱩᱡᱷᱟᱹᱣ ᱛᱟᱭᱟ᱾ ᱪᱮᱫᱟᱜ ᱥᱮ ᱩᱱᱤᱭᱟᱜ ᱨᱟᱦᱟ ᱨᱮᱱᱟᱜ ᱡᱟᱦᱟᱸ ᱜᱚᱲᱦᱚᱱ ᱢᱮᱱᱟᱜᱼᱟ, ᱥᱮ ᱱᱤᱛ ᱫᱷᱟᱹᱵᱤᱡ ᱱᱩᱱᱟᱹᱜ ᱵᱚᱭᱮᱥ ᱦᱮᱡ ᱟᱠᱟᱱ ᱛᱟᱵᱚᱱ ᱨᱮᱦᱚᱸ, ᱢᱟᱱᱮ ᱴᱨᱟᱰᱤᱥᱚᱱᱟᱞ ᱪᱮᱛᱟᱱ ᱨᱮ ᱱᱩᱱᱟᱹᱜ ᱪᱚᱨᱚᱠ ᱪᱚᱨᱚᱠ ᱨᱟᱦᱟ ᱟᱨ ᱥᱮᱨᱮᱧ ᱠᱚᱨᱮᱱᱟᱜ ᱡᱟᱦᱟᱸ ᱚᱞᱟ ᱠᱚ ᱥᱮ ᱡᱟᱦᱟᱸᱭ ᱜᱮ ᱚᱞ ᱛᱟᱠᱚᱣᱟᱭ, ᱮᱛᱚ ᱜᱟᱵᱟᱱ ᱛᱟᱦᱮᱱᱟ, ᱢᱟᱱᱮ ᱠᱚᱴᱷᱤᱱ ᱜᱟᱵᱟᱱ ᱛᱟᱦᱮᱱᱟ᱾ ᱟᱨ ᱟᱹᱰᱤ ᱨᱟᱹᱥᱠᱟᱹ ᱵᱩᱡᱷᱟᱹᱜᱼᱟ, ᱱᱩᱱᱟᱹᱜ ᱨᱟᱹᱥᱠᱟᱹ ᱵᱩᱡᱷᱟᱹᱜᱼᱟ ᱥᱮ ᱟᱹᱰᱤ ᱨᱟᱹᱥᱠᱟᱹ ᱵᱩᱡᱷᱟᱹᱜᱼᱟ᱾ ᱟᱭᱢᱟ ᱥᱟᱨᱦᱟᱣ ᱠᱟᱹᱱᱩᱨᱟᱢ ᱢᱟᱱᱰᱤ, ᱩᱲᱤᱥᱥᱟ ᱫᱤᱥᱚᱢ ᱠᱷᱚᱱᱟᱜ ᱮᱢ ᱡᱚᱲᱟᱣ ᱟᱠᱟᱱ ᱛᱟᱵᱚᱱᱟ᱾ ᱟᱞᱮ ᱯᱟᱦᱴᱟ ᱠᱷᱚᱱᱟᱜ ᱟᱭᱢᱟ ᱥᱟᱨᱦᱟᱣ ᱥᱟᱶᱛᱮ ᱥᱤᱸᱜᱟᱹᱲ ᱡᱚᱦᱟᱨ ᱞᱮ ᱪᱟᱞ ᱟᱵᱮᱱ ᱠᱟᱱᱟ᱾ ᱟᱨ ᱪᱮᱱᱮᱞ ᱨᱮ ᱡᱚᱛᱚ ᱜᱩᱞᱟᱹ ᱜᱮᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱵᱤᱠᱟᱥ ᱴᱩ, ᱟᱹᱞᱤᱧ ᱦᱚᱸ ᱵᱷᱟᱜᱮ ᱵᱷᱤᱰᱤᱭᱳ ᱞᱤᱧ ᱛᱮᱭᱟᱨ ᱜᱮᱭᱟ᱾ ᱛᱮᱠᱤᱱ ᱟᱹᱞᱤᱧᱟᱜ ᱢᱚᱡᱽᱵᱩᱨᱤ ᱛᱮ ᱵᱟᱭᱨᱮ ᱫᱤᱥᱚᱢ ᱨᱮ ᱢᱮᱱᱟᱜ ᱞᱤᱧᱟ᱾ ᱦᱮᱸ, ᱦᱮᱸ, ᱱᱚᱣᱟ ᱠᱚᱫᱚ ᱢᱟᱱᱮ ᱚᱠᱟ ᱥᱚᱢᱚᱭ ᱨᱮ ᱚᱠᱟ ᱞᱮᱠᱟ ᱥᱤᱪᱩᱭᱮᱥᱚᱱ ᱦᱤᱡᱩᱜ ᱛᱟᱵᱚᱱᱟ, ᱚᱱᱟ ᱢᱟ ᱵᱟᱵᱚᱱ ᱮᱲᱟᱣ ᱫᱟᱲᱮᱭᱟᱜ ᱜᱮᱭᱟ᱾ ᱢᱟᱱᱮ ᱪᱮᱫ ᱤᱧ ᱞᱟᱹᱭᱟ, ᱢᱟᱱᱮ ᱠᱤᱪᱷᱩ ᱠᱤᱪᱷᱩ ᱡᱤᱱᱤᱥ ᱨᱮᱫᱚ ᱢᱟᱹᱱᱢᱤ ᱮᱢᱚᱱ ᱯᱚᱡᱤᱥᱚᱱ ᱨᱮᱵᱚᱱ ᱠᱩᱪᱤᱛ ᱜᱚᱫᱚᱜ ᱜᱮᱭᱟ ᱥᱮ, ᱢᱟᱱᱮ ᱵᱟᱭᱨᱮ ᱛᱮ ᱤᱧ ᱪᱟᱞᱟᱣ ᱛᱮ ᱵᱟᱫᱽᱫᱷᱚ, ᱵᱟᱝᱠᱷᱟᱱ ᱵᱟᱝ ᱚᱱᱟ ᱨᱮᱱᱟᱜ ᱥᱚᱢᱚᱥᱥᱟ ᱵᱟᱝ ᱢᱮᱴᱟᱜᱼᱟ, ᱱᱚᱝᱠᱟ ᱦᱚᱸ ᱦᱩᱭ ᱫᱟᱲᱮᱭᱟᱜ ᱜᱮᱭᱟ᱾ ᱟᱹᱞᱤᱧᱟᱜ ᱡᱤᱭᱚᱱ ᱨᱮᱦᱚᱸ ᱱᱚᱝᱠᱟ ᱜᱷᱚᱴᱟᱣ ᱵᱟᱲᱟ ᱟᱠᱟᱱᱟ ᱟᱹᱰᱤ ᱜᱟᱱ ᱜᱮ᱾ ᱟᱨ ᱱᱚᱣᱟ ᱠᱷᱚᱱ ᱢᱟᱲᱟᱝ ᱛᱮᱦᱚᱸ ᱱᱚᱝᱠᱟ, ᱟᱫᱚ ᱚᱱᱮ ᱵᱟᱹᱧ ᱞᱟᱹᱭ ᱠᱮᱫᱟ, ᱚᱱᱟ ᱢᱚᱫᱽᱫᱷᱮ ᱨᱮᱜᱮ ᱵᱳᱜᱮ ᱛᱟᱦᱮᱸ ᱪᱤᱠᱟᱹ ᱞᱮᱠᱟᱛᱮ ᱜᱟᱱᱚᱜᱼᱟ, ᱵᱳᱜᱮ ᱛᱮ ᱦᱚᱲ ᱥᱟᱶ ᱥᱟᱹᱜᱟᱹᱭ ᱫᱚᱦᱚ ᱠᱟᱛᱮ ᱵᱳᱜᱮ ᱛᱟᱦᱮᱸ ᱜᱟᱱᱚᱜᱼᱟ ᱪᱤᱠᱟᱹ ᱞᱮᱠᱟᱛᱮ, ᱱᱚᱣᱟ ᱜᱮ ᱟᱹᱰᱤ ᱢᱟᱨᱟᱝ ᱢᱤᱫᱴᱟᱝ ᱤᱭᱟᱹ ᱠᱟᱱᱟ᱾ ᱟᱨ ᱫᱩᱠ ᱥᱩᱠ ᱫᱚ ᱛᱟᱦᱮᱱ ᱜᱮᱭᱟ, ᱚᱱᱟ ᱵᱟᱹᱧ ᱞᱟᱹᱭ ᱠᱮᱫ ᱛᱟᱵᱚᱱᱟ, ᱚᱱᱟ ᱫᱚ ᱯᱟᱥᱟᱯᱟᱥᱤ ᱜᱮ ᱛᱟᱦᱮᱱ ᱜᱮᱭᱟ᱾ ᱮᱱᱛᱮ ᱨᱮᱦᱚᱸ ᱟᱵᱚᱱᱟᱜ ᱫᱚ ᱢᱤᱫᱴᱟᱝ ᱴᱩᱠᱩᱱ ᱫᱤᱥᱟᱹ ᱫᱚᱦᱚ ᱠᱟᱜ ᱦᱩᱭᱩᱜᱼᱟ ᱡᱮ ᱱᱟᱯᱟᱭ ᱛᱮ ᱪᱤᱠᱟᱹ ᱞᱮᱠᱟᱛᱮ ᱛᱟᱦᱮᱸ ᱜᱟᱱᱚᱜᱼᱟ ᱟᱨ ᱱᱟᱯᱟᱭ ᱵᱟᱹᱲᱤᱡᱟᱜ ᱵᱟᱝ ᱠᱚᱨᱟᱣ ᱠᱟᱛᱮᱫ ᱵᱩᱜᱤᱭᱟᱜ ᱩᱭᱦᱟᱹᱨ ᱠᱟᱛᱮᱫ ᱜᱮ ᱪᱤᱠᱟᱹ ᱞᱮᱠᱟᱛᱮ ᱛᱟᱦᱮᱸ ᱜᱟᱱᱚᱜᱼᱟ, ᱱᱚᱣᱟᱴᱟᱜ ᱜᱮ ᱢᱤᱫᱴᱟᱝ ᱢᱟᱨᱟᱝ ᱩᱫᱽᱫᱮᱥᱥᱚ ᱫᱚᱦᱚ ᱠᱟᱜ ᱦᱩᱭᱩᱜᱼᱟ᱾ ᱛᱟᱦᱚᱞᱮ ᱠᱷᱟᱱ ᱤᱧᱟᱹᱜ ᱢᱮᱱ ᱫᱚ ᱢᱟᱱᱮ ᱥᱚᱢᱚᱥᱥᱟ ᱦᱩᱭᱩᱜ ᱨᱮᱦᱚᱸ ᱠᱤᱪᱷᱩ ᱫᱤᱱ ᱯᱟᱨᱚᱢ ᱠᱷᱟᱱ ᱜᱮ ᱟᱨᱦᱚᱸ ᱚᱱᱟ ᱥᱚᱢᱚᱥᱥᱟ ᱥᱚᱢᱟᱫᱷᱟᱱ ᱜᱚᱫᱚᱜᱼᱟ, ᱱᱚᱝᱠᱟ ᱢᱤᱫᱴᱟᱝ᱾ ᱤᱭᱚᱝ ᱥᱴᱟᱨ ᱪᱮᱱᱮᱞ ᱛᱟᱹᱞᱤᱧ ᱧᱩᱛᱩᱢ ᱫᱚ᱾ ᱟᱪᱪᱷᱟ, ᱤᱭᱚᱝ ᱥᱴᱟᱨ ᱵᱟᱝ? ᱟᱪᱪᱷᱟ, ᱴᱷᱤᱠ ᱜᱮᱭᱟ, ᱞᱟᱭᱤᱵᱷ ᱠᱷᱚᱱ ᱩᱰᱩᱠ ᱞᱮᱱᱠᱷᱟᱱ ᱜᱮ ᱦᱟᱸᱜ ᱠᱷᱟᱡ, ᱟᱨ ᱵᱟᱝᱠᱷᱟᱱ ᱫᱚ ᱤᱭᱟᱹᱭ ᱵᱤᱱ ᱦᱟᱸᱜ, ᱤᱭᱚᱝ ᱥᱴᱟᱨ ᱪᱮᱱᱮᱞ, ᱚᱱᱟ ᱪᱮᱱᱮᱞ ᱛᱮᱜᱮ ᱦᱟᱸᱜ ᱟᱹᱞᱤᱧᱟᱜ ᱵᱷᱤᱰᱤᱭᱳ ᱨᱮ ᱢᱤᱫᱴᱟᱝ ᱠᱚᱢᱮᱱᱴ ᱵᱤᱱ ᱥᱮ, ᱛᱟᱦᱚᱞᱮ ᱯᱟᱸᱡᱟ ᱛᱮᱦᱚᱸ ᱥᱩᱵᱤᱫᱷᱟᱜᱼᱟ ᱦᱟᱸᱜ ᱠᱷᱟᱡ᱾ ᱟᱨ ᱛᱮᱦᱮᱧᱟᱜ ᱡᱟᱦᱟᱸ ᱵᱷᱤᱰᱤᱭᱳ ᱰᱟᱞᱟᱣ ᱠᱟᱱᱟ, ᱥᱚᱨᱴ ᱦᱳᱠ, ᱞᱚᱝ ᱦᱳᱠ, ᱞᱚᱝ ᱫᱚ ᱵᱟᱞᱮ ᱰᱟᱞᱟᱣ ᱠᱟᱫᱟ ᱛᱮᱦᱮᱧ ᱫᱚ ᱦᱟᱸᱜ, ᱦᱚᱞᱟᱱᱟᱜ ᱜᱮ ᱞᱚᱝ ᱢᱮᱱᱟᱜᱼᱟ ᱢᱤᱫᱴᱟᱝ, ᱚᱱᱟ ᱪᱮᱱᱮᱞ ᱨᱮᱱᱟᱜ ᱤᱭᱟᱹ ᱛᱮᱜᱮ ᱠᱚᱢᱮᱱᱴ ᱜᱚᱫ ᱠᱟᱜ ᱵᱤᱱ, ᱛᱟᱦᱚᱞᱮ ᱯᱟᱸᱡᱟ ᱧᱟᱢ ᱛᱮ ᱥᱩᱵᱤᱫᱷᱟᱜᱼᱟ᱾ ᱟᱨ ᱡᱟᱦᱟᱸᱭ ᱠᱚᱣᱟᱜ ᱡᱩᱫᱤ ᱪᱮᱱᱮᱞ ᱢᱮᱱᱟᱜ ᱛᱟᱵᱚᱱᱟ, ᱛᱟᱦᱚᱞᱮ ᱟᱯᱮ ᱠᱚᱦᱚᱸ ᱵᱟᱲᱟᱭ ᱦᱚᱪᱚᱧ ᱛᱟᱵᱚᱱ ᱯᱮ᱾ ᱟᱯᱮ ᱠᱚᱣᱟᱜ ᱦᱚᱸ ᱥᱟᱯᱳᱨᱴ ᱟᱨ ᱞᱟᱭᱤᱠ, ᱥᱟᱵᱥᱠᱨᱟᱭᱵᱟᱨ ᱥᱟᱱᱟᱢᱟᱜ ᱜᱮ ᱫᱚᱨᱠᱟᱨ ᱢᱮᱱᱟᱜᱼᱟ᱾ ᱤᱭᱚᱝ ᱥᱴᱟᱨ ᱪᱮᱱᱮᱞ, ᱟᱪᱪᱷᱟᱧ ᱧᱮᱞ ᱫᱟ ᱦᱟᱸᱜ ᱠᱷᱟᱡ, ᱞᱟᱭᱤᱵᱷ ᱠᱷᱚᱱ ᱩᱰᱩᱠ ᱞᱮᱱᱠᱷᱟᱱ ᱜᱮ ᱦᱟᱸᱜ ᱤᱧ ᱧᱮᱞ ᱛᱟᱵᱚᱱᱟ᱾ ᱟᱨ ᱚᱱᱟ ᱪᱮᱱᱮᱞ ᱛᱮᱜᱮ ᱡᱷᱚᱛᱚ ᱠᱷᱚᱱᱟᱜ ᱥᱩᱵᱤᱫᱷᱟᱜᱼᱟ ᱯᱟᱸᱡᱟ ᱠᱷᱟᱡ, ᱚᱱᱟ ᱪᱮᱱᱮᱞ ᱛᱮᱜᱮ ᱦᱟᱸᱜ ᱠᱚᱢᱮᱱᱴ ᱜᱚᱫ ᱠᱟᱜ ᱢᱮᱥᱮ ᱟᱞᱮᱭᱟᱜ ᱵᱷᱤᱰᱤᱭᱳ ᱨᱮ, ᱛᱟᱦᱚᱞᱮ ᱯᱟᱸᱡᱟ ᱧᱟᱢ ᱛᱮ ᱥᱩᱵᱤᱫᱷᱟᱜᱼᱟ ᱟᱨᱦᱚᱸ᱾ ᱟᱨ ᱱᱚᱛᱮ ᱨᱮ ᱜᱤᱫᱽᱨᱟᱹ ᱠᱚᱦᱚᱸ ᱫᱚᱢᱮ ᱠᱚ ᱡᱷᱟᱢᱮᱞᱟᱭᱮᱫ ᱛᱟᱞᱮ ᱜᱮᱭᱟ, ᱟᱹᱣᱨᱤ ᱠᱚ ᱡᱟᱹᱯᱤᱫᱟ ᱦᱟᱸᱜ᱾ ᱩᱱᱤ ᱢᱤᱫᱴᱟᱝ ᱮ ᱨᱚᱲ ᱮᱫᱟ, ᱟᱨ ᱩᱱᱤ ᱱᱚᱛᱮ ᱢᱤᱫᱴᱟᱝ ᱮ, ᱟᱥᱚᱞᱮ ᱡᱟᱢᱟ ᱠᱚ ᱵᱟᱝ ᱠᱚ ᱦᱚᱨᱚᱜ ᱟᱠᱟᱫ ᱛᱮ ᱵᱟᱹᱧ ᱫᱮᱠᱷᱟᱣᱮᱫ ᱠᱚ ᱛᱟᱵᱚᱱᱟ᱾ ᱩᱫᱳᱲ ᱜᱮᱭᱟ ᱠᱚ ᱠᱤᱪᱷᱩ ᱛᱚ᱾ ᱟᱨ ᱵᱤᱴᱤ ᱢᱟ ᱫᱚᱢᱮ ᱨᱟᱹᱥᱠᱟᱹ ᱪᱟᱵᱟ ᱟᱠᱟᱱᱟᱭ᱾ ᱵᱤᱠᱟᱥ ᱴᱩᱰᱩ, ᱳᱠᱮ ᱫᱟᱫᱟ, ᱟᱪᱪᱷᱟ, ᱠᱚᱢᱮᱱᱴ ᱜᱚᱫ ᱠᱟᱜ ᱢᱮ ᱦᱟᱸᱜ, ᱤᱧ ᱞᱟᱭᱤᱵᱷ ᱠᱷᱚᱱ ᱩᱰᱩᱠ ᱠᱟᱛᱮ ᱜᱮ ᱦᱟᱸᱜ ᱠᱷᱟᱡ ᱪᱮᱱᱮᱞ ᱠᱚᱦᱚᱸᱧ ᱥᱟᱵᱥᱠᱨᱟᱭᱤᱵᱟ ᱟᱨ ᱠᱚᱢᱮᱱᱴ ᱟᱹᱧ, ᱞᱟᱭᱤᱠ ᱟᱹᱧ, ᱥᱟᱱᱟᱢ ᱡᱷᱚᱛᱚᱢ ᱵᱷᱤᱰᱤᱭᱳ ᱨᱮᱜᱮ ᱦᱟᱸᱜ ᱤᱧ ᱠᱚᱢᱮᱱᱴ ᱛᱟᱵᱚᱱᱟ᱾ ᱟᱨ ᱚᱱᱟ ᱟᱭᱢᱟ ᱥᱟᱨᱦᱟᱣ ᱵᱤᱠᱟᱥ ᱴᱩᱰᱩ, ᱦᱮᱸ, ᱦᱮᱸ, ᱟᱞᱮ ᱯᱟᱦᱴᱟ ᱠᱷᱚᱱᱟᱜ ᱦᱚᱸ ᱟᱭᱢᱟ ᱥᱟᱨᱦᱟᱣ᱾ ᱛᱟᱦᱚᱞᱮ ᱚᱱᱟ ᱫᱚ ᱪᱤᱠᱟᱹᱜᱼᱟ, ᱚᱱᱟ ᱪᱮᱱᱮᱞ ᱛᱮ ᱡᱩᱫᱤ, ᱚᱱᱟ ᱞᱳᱜᱳ ᱛᱮ, ᱤᱭᱟᱹ ᱛᱮ, ᱪᱮᱱᱮᱞ ᱛᱮ ᱡᱩᱫᱤᱢ ᱠᱚᱢᱮᱱᱴ ᱜᱚᱫ ᱠᱟᱜᱼᱟ ᱥᱮ, ᱛᱟᱦᱚᱞᱮ ᱯᱟᱸᱡᱟ ᱧᱟᱢ ᱛᱮ ᱟᱹᱰᱤ ᱥᱩᱵᱤᱫᱷᱟᱜᱼᱟ ᱦᱟᱸᱜ ᱠᱷᱟᱡ᱾ ᱟᱨ ᱱᱚᱣᱟ ᱨᱮ ᱥᱟᱨᱪ ᱠᱟᱛᱮ ᱫᱚ ᱦᱟᱸᱜ ᱟᱹᱰᱤ ᱡᱳᱨ ᱫᱮᱨᱤᱜ ᱜᱮᱭᱟ, ᱪᱮᱫᱟᱜ ᱟᱹᱰᱤ ᱜᱟᱱ ᱱᱚᱝᱠᱟ ᱠᱚ ᱞᱟᱹᱭ ᱠᱟᱫᱟ, ᱢᱟᱱᱮ ᱯᱟᱸᱡᱟ ᱧᱟᱢ ᱚᱠᱚᱴᱟᱜ ᱦᱟᱱᱟᱴᱟᱜ ᱱᱟᱣᱟᱴᱟᱜ ᱠᱟᱛᱮ ᱟᱹᱰᱤ ᱟᱛᱷᱟᱢ ᱦᱮᱡ ᱜᱚᱫᱚᱜ ᱜᱮᱭᱟ, ᱚᱱᱟᱛᱮ ᱠᱟᱹᱴᱤᱡ ᱤᱭᱟᱹ ᱜᱚᱫᱚᱜᱼᱟ᱾ ᱠᱟᱹᱱᱩᱨᱟᱢ ᱢᱟᱱᱰᱤ, ᱚᱠᱟ ᱞᱮᱠᱟ ᱥᱮᱨᱮᱧ ᱠᱩᱥᱤᱭᱟᱜᱼᱟ, ᱢᱚᱰᱟᱨᱱ ᱥᱮ ᱴᱨᱟᱰᱤᱥᱚᱱᱟᱞ? ᱴᱨᱟᱰᱤᱥᱚᱱᱟᱞ ᱡᱷᱚᱛᱚ ᱠᱷᱚᱱᱟᱜ ᱟᱹᱰᱤ ᱡᱳᱨᱤᱧ ᱠᱩᱥᱤᱭᱟᱜᱼᱟ᱾ ᱤᱧ ᱡᱚᱠᱷᱚᱱ ᱥᱮᱨᱮᱧ ᱟᱸᱡᱚᱢ ᱠᱮᱭᱟ, ᱴᱨᱟᱰᱤᱥᱚᱱᱟᱞ ᱟᱹᱰᱤ ᱛᱮᱫ ᱜᱤᱧ ᱠᱩᱥᱤᱭᱟᱜᱼᱟ᱾ ᱴᱨᱟᱰᱤᱥᱚᱱᱟᱞ ᱫᱚ ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ, ᱴᱨᱟᱰᱤᱥᱚᱱᱟᱞ ᱥᱮᱨᱮᱧ ᱠᱚᱫᱚ ᱡᱷᱚᱛᱚ ᱠᱷᱚᱱᱟᱜ ᱟᱹᱰᱤ ᱠᱩᱥᱤ ᱵᱩᱡᱷᱟᱹᱜᱼᱟ᱾ ᱪᱮᱫᱟᱜ ᱥᱮ ᱴᱟᱢᱟᱠ ᱨᱩ ᱠᱚ ᱛᱟᱦᱮᱱᱟ, ᱛᱩᱢᱫᱟᱜ ᱪᱮᱴᱟᱜ ᱠᱚ ᱛᱟᱦᱮᱱᱟ, ᱟᱨ ᱛᱤᱨᱭᱳ ᱵᱟᱱᱟᱢ ᱠᱚ ᱛᱟᱦᱮᱱᱟ ᱥᱮ, ᱱᱩᱱᱟᱹᱜ ᱪᱚᱨᱚᱠ ᱟᱨ ᱢᱚᱡᱽ ᱵᱩᱡᱷᱟᱹᱜᱼᱟ ᱥᱮ ᱵᱟᱝ, ᱟᱹᱰᱤ ᱪᱚᱨᱚᱠ ᱵᱩᱡᱷᱟᱹᱜᱼᱟ᱾ ᱟᱨ ᱢᱚᱰᱟᱨᱱ ᱥᱮᱨᱮᱧ ᱠᱚᱫᱚ ᱱᱤᱛᱚᱜ ᱢᱟ ᱢᱚᱰᱟᱨᱱ ᱠᱚ ᱱᱚᱝᱠᱟ ᱠᱟᱫᱟ ᱥᱮ, ᱢᱟᱱᱮ ᱮᱱᱮᱡ ᱨᱮᱱᱟᱜ ᱛᱟᱞ ᱦᱚᱸ ᱵᱟᱝ ᱧᱟᱢᱚᱜᱼᱟ, ᱞᱩᱦᱩᱠ ᱨᱮᱱᱟᱜ ᱛᱟᱞ ᱦᱚᱸ ᱵᱟᱝ ᱧᱟᱢᱚᱜᱼᱟ᱾ ᱟᱹᱰᱤ ᱫᱚᱢᱮ ᱠᱚ ᱜᱳᱞ ᱟᱠᱟᱫ ᱠᱟᱱ ᱛᱤᱧᱟ᱾ ᱴᱨᱟᱰᱤᱥᱚᱱᱟᱞ ᱥᱮᱨᱮᱧ ᱠᱚᱫᱚ ᱡᱷᱚᱛᱚᱢ ᱦᱚᱲᱟᱜ ᱥᱮᱨᱮᱧ ᱜᱤᱧ ᱠᱩᱥᱤᱭᱟᱜᱼᱟ᱾ ᱵᱟᱹᱲᱛᱤ ᱠᱟᱭᱛᱮ ᱟᱨᱦᱚᱸ ᱡᱷᱚᱛᱚ ᱠᱷᱚᱱᱟᱜ ᱯᱷᱮᱵᱟᱨᱮᱴ ᱠᱩᱥᱤᱭᱟᱜ ᱫᱚ ᱦᱩᱭᱩᱜ ᱠᱟᱱᱟ ᱢᱚᱝᱜᱚᱞ ᱦᱟᱸᱥᱫᱟᱜ ᱥᱮᱨᱮᱧ ᱠᱚᱫᱚ ᱮᱠᱫᱚᱢ ᱟᱹᱰᱤ ᱡᱩᱛᱤᱧ ᱵᱩᱡᱷᱟᱹᱣ ᱛᱟᱭᱟ᱾ ᱪᱮᱫᱟᱜ ᱥᱮ ᱛᱩᱢᱫᱟᱜ ᱛᱟᱦᱮᱱᱟ, ᱴᱟᱢᱟᱠ ᱛᱟᱦᱮᱱᱟ, ᱛᱤᱨᱭᱳ ᱵᱟᱱᱟᱢ ᱛᱟᱦᱮᱱᱟ, ᱵᱷᱮᱜᱟᱨ ᱵᱷᱮᱜᱟᱨ ᱨᱩ ᱠᱚᱨᱮᱱᱟᱜ ᱢᱤᱫᱴᱟᱝ ᱥᱚᱲᱚᱢ ᱱᱩᱱᱟᱹᱜ ᱡᱩᱛᱮ ᱜᱟᱵᱟᱣ ᱫᱚᱦᱚ ᱠᱟᱜᱼᱟᱭ ᱥᱮ ᱵᱟᱝ, ᱟᱹᱰᱤ ᱪᱮᱦᱨᱟᱭ ᱜᱟᱵᱟᱣ ᱫᱚᱦᱚ ᱠᱟᱜᱼᱟᱭ᱾ ᱟᱨ ᱱᱤᱛᱚᱜ ᱢᱟ ᱛᱩᱢᱫᱟᱜ ᱠᱷᱚᱱ ᱴᱟᱢᱟᱠ, ᱛᱤᱨᱭᱳ, ᱨᱟᱦᱟ, ᱵᱟᱱᱟᱢ ᱠᱚ, ᱚᱱᱟ ᱠᱚᱢᱟ ᱠᱷᱩᱵ ᱵᱟᱠᱚ ᱢᱮᱥᱟ ᱞᱟᱹᱜᱤᱫᱚᱜ ᱠᱟᱱᱟ᱾ ᱚᱨᱜᱟᱱ ᱥᱮ ᱦᱟᱱᱟ ᱠᱤᱵᱳᱨᱰ ᱛᱮᱜᱮ ᱠᱚ ᱯᱟᱨᱚᱢ ᱤᱫᱤᱭᱮᱫᱟ᱾ ᱱᱤᱛᱚᱜ ᱠᱚ ᱤᱭᱟᱹᱭᱮᱫ ᱨᱮᱦᱚᱸ ᱠᱤᱵᱳᱨᱰ ᱨᱮᱱᱟᱜ ᱫᱚ ᱩᱱᱟᱹᱜ ᱥᱚᱲᱚᱢ ᱥᱟᱺᱦᱤᱡ ᱵᱟᱭ ᱟᱸᱡᱚᱢᱚᱜᱼᱟ, ᱛᱤᱨᱭᱳ ᱵᱚᱞᱚ, ᱵᱟᱱᱟᱢ ᱵᱚᱞᱚ᱾ ᱟᱨ ᱚᱨᱤᱡᱤᱱᱟᱞ ᱡᱟᱦᱟᱸ ᱛᱤᱨᱭᱳ ᱵᱟᱱᱟᱢ ᱛᱟᱦᱮᱱᱟ ᱥᱮ, ᱩᱱᱟᱹᱜ ᱪᱚᱨᱚᱠ ᱟᱸᱡᱚᱢᱚᱜᱼᱟ, ᱟᱹᱰᱤ ᱢᱚᱡᱽ ᱥᱟᱺᱦᱤᱡ ᱟᱸᱡᱚᱢᱚᱜᱼᱟ᱾ ᱟᱨ ᱢᱚᱰᱟᱨᱱ ᱦᱚᱸ ᱵᱟᱝ ᱠᱷᱟᱨᱟᱯᱟ, ᱢᱚᱴᱟᱢᱩᱴᱤ ᱴᱷᱤᱠ ᱜᱮᱭᱟ᱾ ᱚᱱᱟ ᱠᱷᱚᱱ ᱢᱤᱫᱴᱟᱝ ᱵᱟᱹᱲᱛᱤ ᱠᱩᱥᱤ ᱫᱚ ᱦᱩᱭᱩᱜ ᱠᱟᱱᱟ ᱴᱨᱟᱰᱤᱥᱚᱱᱟᱞ ᱜᱮ᱾ ᱢᱚᱰᱟᱨᱱ ᱥᱮᱨᱮᱧ ᱠᱚᱦᱚᱸ ᱫᱚᱢᱮ ᱫᱚ ᱵᱟᱭ ᱠᱷᱟᱨᱟᱯᱟᱭ, ᱴᱷᱤᱠ ᱜᱮᱭᱟ, ᱚᱱᱟ ᱦᱚᱸ ᱠᱷᱟᱨᱟᱯ ᱢᱮᱱ ᱵᱟᱭ ᱜᱟᱱᱚᱜᱼᱟ᱾ ᱫᱟᱠᱟ ᱡᱚᱢ ᱢᱮ ᱪᱚ, ᱡᱟᱹᱯᱤᱫᱚᱜ ᱢᱮ᱾ ᱡᱟᱹᱯᱤᱫ ᱜᱮ ᱵᱟᱝ ᱡᱟᱹᱯᱤᱫ, ᱡᱟᱹᱯᱤᱫ ᱤᱧ ᱞᱟᱹᱭ ᱫᱟᱢ ᱥᱮ᱾ ᱡᱚᱢ ᱢᱮ, ᱱᱤᱛᱚᱜ ᱟᱹᱪᱩᱨᱚᱜ ᱟᱱᱠᱷᱟ ᱜᱮᱭᱟ, ᱵᱟᱭ ᱟᱪᱪᱷᱟ, ᱟᱪᱪᱷᱟ, ᱴᱷᱤᱠ ᱜᱮᱭᱟ᱾ ᱵᱷᱤᱰᱤᱭᱳ ᱛᱷᱨᱩ ᱛᱮᱜᱮ ᱦᱟᱸᱜ ᱟᱞᱮ ᱠᱚᱣᱟᱜ ᱚᱲᱟᱜ ᱫᱩᱣᱟᱹᱨ ᱟᱨ ᱛᱟᱨᱯᱚᱨ ᱯᱷᱮᱢᱮᱞᱤ, ᱚᱱᱟ ᱠᱚ ᱢᱟ ᱵᱟᱝ ᱵᱮᱱᱟᱣ ᱦᱩᱭ ᱠᱟᱱᱟ᱾ ᱠᱤᱪᱷᱩ ᱠᱤᱪᱷᱩ ᱡᱤᱱᱤᱥ ᱠᱚᱨᱮ ᱦᱟᱸᱜ ᱵᱮᱱᱟᱣ ᱦᱩᱭ ᱠᱟᱱᱟ᱾ ᱫᱚᱢᱮ ᱚᱱᱠᱟᱱ ᱥᱚᱫᱚᱨ ᱥᱟᱺᱦᱤᱡ ᱫᱚ ᱵᱟᱝᱞᱮ ᱵᱮᱱᱟᱣ ᱠᱟᱫᱟ᱾ ᱟᱞᱮ ᱨᱮᱱ ᱯᱷᱮᱢᱮᱞᱤ ᱥᱟᱶᱛᱮ ᱚᱲᱟᱜ ᱠᱚᱦᱚᱸ ᱚᱱᱠᱟ ᱵᱷᱟᱵᱽ ᱛᱮᱫᱚ ᱵᱟᱝ ᱫᱮᱠᱷᱟᱣ ᱦᱩᱭ ᱠᱟᱱᱟ᱾ ᱟᱫᱚ ᱡᱷᱚᱛᱚ ᱠᱷᱚᱱᱟᱜ ᱢᱟᱨᱟᱝ ᱡᱤᱱᱤᱥ ᱦᱩᱭᱩᱜ ᱠᱟᱱᱟ, ᱟᱫᱚ ᱱᱤᱡᱮᱨᱟᱜ ᱩᱫᱽᱫᱮᱥᱥᱚ ᱪᱮᱫᱠᱟ ᱢᱮᱱᱟᱜᱼᱟ, 1K ᱠᱚ ᱥᱮᱴᱮᱨ ᱞᱮᱠᱷᱟᱱ ᱦᱟᱸᱜ ᱥᱟᱱᱟᱢᱟᱜ ᱜᱮ, ᱛᱤᱱᱟᱹᱜ ᱦᱚᱲ ᱟᱞᱮ ᱥᱟᱶᱛᱮ, ᱯᱷᱮᱢᱮᱞᱤ ᱛᱤᱱᱟᱹᱜ ᱜᱟᱱ ᱟᱞᱮ, ᱚᱱᱟ ᱠᱚᱦᱚᱸ ᱫᱮᱠᱷᱟᱣ ᱦᱩᱭᱩᱜᱼᱟ᱾ ᱟᱨ ᱠᱤᱪᱷᱩ ᱠᱤᱪᱷᱩ ᱵᱷᱤᱰᱤᱭᱳ ᱠᱚᱨᱮ ᱦᱚᱸ ᱫᱮᱠᱷᱟᱣ ᱦᱩᱭ ᱠᱟᱱᱟ᱾ ᱠᱤᱪᱷᱩ ᱠᱤᱪᱷᱩ ᱵᱷᱤᱰᱤᱭᱳ ᱨᱮ ᱥᱟᱞᱟᱜ ᱫᱚᱦᱚ ᱦᱩᱭ ᱠᱟᱱᱟ, ᱫᱚᱢᱮ ᱵᱷᱟᱵᱽ ᱛᱮᱫᱚ ᱵᱟᱝ, ᱢᱟᱱᱮ ᱩᱯᱨᱩᱢ ᱥᱟᱺᱦᱤᱡ ᱛᱮᱫᱚ ᱵᱟᱝ ᱫᱚᱦᱚ ᱦᱩᱭ ᱠᱟᱱᱟ᱾ ᱠᱤᱪᱷᱩ ᱠᱤᱪᱷᱩ ᱵᱷᱤᱰᱤᱭᱳ ᱠᱚᱨᱮ ᱠᱮᱯᱪᱟᱨ ᱫᱚᱦᱚ ᱦᱩᱭ ᱠᱟᱱᱟ᱾ ᱵᱟᱹᱲᱛᱤ ᱠᱟᱭᱛᱮ ᱟᱞᱮ ᱚᱲᱟᱜ ᱨᱮᱱ ᱦᱚᱲ ᱠᱚᱜᱮ ᱢᱮᱱᱟᱜ ᱠᱚᱣᱟ ᱵᱟᱹᱲᱛᱤ ᱫᱚ᱾ ᱦᱮᱸ, ᱢᱮᱱᱟᱜᱼᱟ᱾ ᱦᱟᱱᱟ ᱦᱩᱞ ᱢᱟᱦᱟ ᱵᱷᱤᱰᱤᱭᱳ ᱨᱮᱦᱚᱸ, ᱦᱩᱞ ᱢᱟᱦᱟ ᱨᱮᱱᱟᱜ ᱡᱟᱦᱟᱸ ᱵᱷᱤᱰᱤᱭᱳ ᱟᱲᱟᱜ ᱦᱩᱭ ᱞᱮᱱᱟ, ᱚᱱᱟ ᱨᱮᱦᱚᱸ ᱠᱤᱪᱷᱩ ᱢᱮᱱᱟᱜ ᱠᱚᱣᱟ᱾ ᱟᱨ ᱪᱮᱫ ᱵᱷᱤᱰᱤᱭᱳ ᱨᱮ ᱢᱮᱱᱟᱜᱼᱟ? ᱦᱮᱸ, ᱢᱮᱱᱟᱜᱼᱟ ᱟᱹᱰᱤ ᱜᱟᱱ ᱚᱱᱠᱟ ᱠᱤᱪᱷᱩ ᱠᱤᱪᱷᱩ, ᱢᱟᱱᱮ ᱩᱯᱨᱩᱢ ᱵᱷᱟᱵᱽ ᱛᱮᱫᱚ ᱵᱟᱝ ᱥᱚᱫᱚᱨ ᱦᱩᱭ ᱟᱠᱟᱱᱟ ᱱᱤᱛ ᱫᱷᱟᱹᱵᱤᱡ ᱛᱮ᱾ ᱟᱫᱚ ᱩᱫᱽᱫᱮᱥᱥᱚ ᱫᱚ ᱢᱮᱱᱟᱜᱼᱟ, 1K ᱠᱚ ᱥᱮᱴᱮᱨ ᱞᱮᱠᱷᱟᱱ ᱦᱟᱸᱜ ᱠᱷᱟᱡ ᱵᱮᱱᱟᱣ ᱦᱩᱭᱩᱜᱼᱟ᱾ ᱟᱫᱚ ᱯᱩᱨᱟᱹᱴᱟ ᱜᱮ ᱟᱨᱠᱤ, ᱯᱩᱨᱟᱹᱴᱟ ᱯᱷᱮᱢᱮᱞᱤ ᱠᱷᱚᱱᱟᱜ ᱮᱦᱚᱵ ᱠᱟᱛᱮ ᱚᱲᱟᱜ ᱫᱩᱣᱟᱹᱨ ᱠᱷᱚᱱᱟᱜ, ᱛᱟᱨᱯᱚᱨ ᱦᱩᱭᱩᱜ ᱠᱟᱱᱟ ᱯᱷᱮᱢᱮᱞᱤ ᱨᱮ ᱛᱤᱱ ᱦᱚᱲ ᱟᱞᱮ, ᱟᱹᱰᱤ ᱜᱟᱱ, ᱟᱹᱰᱤ ᱢᱟᱨᱟᱝ ᱯᱷᱮᱢᱮᱞᱤ ᱛᱟᱞᱮ ᱦᱟᱸᱜ, ᱟᱹᱰᱤ ᱢᱟᱨᱟᱝ ᱜᱮᱭᱟ᱾ ᱟᱫᱚ ᱥᱚᱨᱴᱠᱟᱴ ᱛᱮᱜᱮ ᱵᱷᱤᱰᱤᱭᱳ ᱠᱚᱫᱚ ᱵᱮᱱᱟᱣ᱾ ᱚ ᱟᱪᱪᱷᱟ, ᱵᱚᱭᱦᱟ ᱫᱚᱞᱮ ᱦᱩᱭᱩᱜ ᱠᱟᱱᱟ ᱯᱩᱱ ᱵᱚᱭᱦᱟ ᱟᱞᱮ, ᱟᱨ ᱱᱤᱛ ᱫᱷᱟᱹᱵᱤᱡ ᱛᱮ ᱢᱮᱱᱟᱜ ᱞᱮᱭᱟ ᱯᱮ ᱦᱚᱲ᱾ ᱟᱨ ᱢᱟᱨᱟᱝᱤᱡ ᱢᱟ ᱛᱤᱱ ᱫᱤᱱᱮ ᱦᱩᱭᱱᱟ? 1 ᱵᱚᱪᱷᱚᱨ ᱵᱟᱝ? ᱢᱤᱫ ᱵᱚᱸᱜᱟ ᱛᱟᱞᱟ ᱟᱠᱟᱱ ᱛᱟᱵᱚᱱᱟᱭ ᱦᱟᱞᱮ ᱜᱮ, ᱫᱚᱢᱮ ᱫᱤᱱ ᱫᱚ ᱵᱟᱭ ᱦᱩᱭ ᱠᱟᱱᱟ, 2021 ᱨᱮ ᱵᱟᱝ? 21 ᱨᱮ ᱪᱮᱫ ᱪᱚ ᱚᱱᱠᱟ ᱜᱮ᱾ ᱡᱟᱹᱥᱛᱤ ᱫᱤᱱ ᱫᱚ ᱵᱟᱭ ᱦᱩᱭ ᱠᱟᱱᱟ᱾ ᱚᱱᱟ ᱛᱟᱭᱱᱚᱢ ᱛᱟᱭᱱᱚᱢ ᱛᱮᱜᱮ ᱵᱟᱵᱟ ᱦᱚᱸᱭ ᱪᱟᱞᱟᱣ ᱟᱠᱟᱱ ᱛᱟᱵᱚᱱᱟ, ᱵᱟᱵᱟ ᱢᱟᱭ ᱵᱚᱭᱮᱥ ᱞᱮᱱᱟ᱾ ᱟᱨ ᱢᱟᱨᱟᱝᱤᱡ ᱫᱟᱫᱟ ᱦᱚᱲ ᱛᱟᱵᱚ ᱡᱟᱦᱟᱸ, ᱩᱱᱤ ᱫᱚ ᱦᱚᱴᱟᱛ ᱜᱮ ᱢᱤᱫᱴᱟᱝ ᱚᱜᱷᱚᱴᱚᱱ ᱞᱮᱠᱟ ᱦᱩᱭᱮᱱᱟ, ᱦᱚᱴᱟᱛ ᱜᱮ ᱦᱩᱭᱮᱱᱟ᱾ ᱩᱱ ᱫᱚ ᱪᱮᱱᱮᱞ ᱠᱚᱦᱚᱸ ᱵᱟᱝ ᱞᱟᱲᱟ ᱦᱩᱭ ᱠᱟᱱᱟ, ᱟᱨ ᱵᱟᱵᱟ ᱦᱚᱸᱭ ᱪᱟᱞᱟᱣ ᱮᱱᱟᱭ, ᱚᱱᱟ ᱞᱟᱦᱟ ᱨᱮᱦᱚᱸ ᱪᱮᱱᱮᱞ ᱵᱟᱝ ᱞᱟᱲᱟ ᱦᱩᱭ ᱠᱟᱱᱟ᱾ ᱚᱱᱟ ᱛᱟᱭᱱᱚᱢ, ᱵᱟᱵᱟ ᱵᱚᱸᱜᱟ ᱛᱟᱭᱱᱚᱢ ᱜᱮ ᱟᱵᱚ ᱪᱮᱱᱮᱞ ᱵᱚᱱ ᱞᱟᱲᱟ ᱠᱟᱫᱟ, ᱦᱮᱸ ᱥᱮ? ᱚᱱᱟ ᱛᱟᱭᱱᱚᱢ ᱜᱮᱞᱮ ᱞᱟᱲᱟ ᱠᱟᱫᱟ᱾ ᱚᱱᱟ ᱯᱟᱹᱭᱞᱟᱹ ᱛᱮᱱᱟᱜ ᱵᱷᱤᱰᱤᱭᱳ ᱠᱚᱯᱮ ᱧᱮᱞ ᱞᱮᱠᱷᱟᱱ ᱫᱟᱹᱲᱤᱭᱟᱹ ᱠᱚ ᱫᱚᱢᱮ ᱢᱮᱱᱟᱜᱼᱟ, ᱩᱵ ᱠᱚ ᱫᱚᱢᱮ ᱢᱮᱱᱟᱜᱼᱟ᱾ ᱯᱟᱹᱭᱞᱟᱹ ᱛᱮᱱᱟᱜ ᱵᱷᱤᱰᱤᱭᱳ ᱠᱚᱫᱚ ᱤᱭᱟᱹ ᱦᱩᱭ ᱠᱟᱱᱟ, ᱛᱟᱨᱯᱚᱨ ᱵᱷᱟᱸᱰᱟᱱ ᱠᱟᱹᱢᱤ ᱠᱚ ᱯᱩᱨᱟᱹᱣ ᱥᱟᱹᱛ ᱮᱱᱟ᱾ ᱵᱮᱥᱤ ᱵᱚᱪᱷᱚᱨ ᱵᱷᱤᱛᱤᱨ ᱨᱮᱜᱮ ᱦᱩᱭ ᱠᱟᱱᱟ᱾ ᱟᱨ ᱚᱱᱟ, ᱦᱮᱸ, ᱢᱟᱨᱟᱝ ᱫᱟᱫᱟ ᱦᱚᱸ ᱦᱚᱴᱟᱛ ᱢᱮᱱᱛᱮ ᱚᱜᱷᱚᱴᱚᱱ ᱞᱮᱠᱟ ᱦᱩᱭᱮᱱ ᱠᱟᱱ ᱛᱟᱭᱟ᱾ ᱦᱚᱴᱟᱛ ᱜᱮ ᱟᱨᱠᱤ, ᱟᱹᱰᱤ, ᱢᱟᱱᱮ, ᱟᱹᱰᱤ ᱪᱤᱱᱛᱟᱹ ᱨᱮᱭᱟᱜ ᱵᱤᱥᱚᱭ, ᱚᱱᱟ ᱨᱮᱱᱟᱜ ᱟᱹᱰᱤ ᱢᱟᱨᱟᱝ ᱜᱷᱚᱴᱚᱱᱟ ᱢᱮᱱᱟᱜᱼᱟ, ᱚᱱᱟ ᱠᱚᱦᱚᱸ ᱵᱟᱝ ᱥᱚᱫᱚᱨ ᱦᱩᱭ ᱠᱟᱱᱟ᱾ ᱟᱫᱚ 1K ᱠᱚ ᱦᱮᱡ ᱞᱮᱱᱠᱷᱟᱱ ᱥᱟᱱᱟᱢᱟᱜ ᱜᱮ ᱦᱟᱸᱜ ᱵᱟᱹᱭ ᱵᱟᱹᱭ ᱛᱮ ᱥᱚᱫᱚᱨ ᱤᱫᱤ ᱦᱩᱭᱩᱜᱼᱟ᱾ ᱟᱹᱰᱤ ᱢᱟᱨᱟᱝ ᱚᱱᱟ ᱛᱟᱞᱟ ᱨᱮᱦᱚᱸ ᱠᱟᱹᱦᱱᱤ ᱞᱮᱠᱟ ᱢᱮᱱᱟᱜᱼᱟ᱾ ᱦᱤᱞᱤ ᱫᱚ ᱪᱮᱠᱟᱭ ᱫᱟᱭ ᱫᱟᱫᱟ? ᱚ, ᱱᱤᱛᱚᱜ ᱩᱱᱠᱩ ᱵᱤᱴᱤ ᱛᱟᱠᱚ ᱫᱟᱠᱟᱭ ᱞᱚ ᱟᱠᱚ ᱞᱟᱹᱜᱤᱫ ᱦᱚᱸᱜᱼᱚᱭ ᱱᱚᱰᱮ ᱜᱮᱠᱚ ᱫᱩᱲᱩᱵ ᱛᱟᱦᱮᱸ ᱠᱟᱱ ᱛᱟᱦᱮᱸᱫ᱾ ᱫᱟᱠᱟ ᱞᱚᱭ ᱪᱟᱞᱟᱣ ᱠᱟᱱᱟ ᱦᱟᱸᱜ, ᱫᱟᱠᱟᱭ ᱡᱚᱢ ᱞᱟᱹᱜᱤᱫ ᱵᱤᱴᱤ, ᱚᱱᱟᱜᱮ ᱫᱟᱠᱟ ᱞᱚᱭ ᱪᱟᱞᱟᱣ ᱠᱟᱱ ᱛᱟᱵᱚᱱᱟᱭ᱾ ᱟᱫᱚ ᱱᱚᱰᱮ ᱢᱟ ᱱᱟᱹᱭᱦᱟᱹᱨᱤᱧ ᱦᱮᱡ ᱟᱠᱟᱱᱟ, ᱟᱡ ᱜᱮ ᱛᱮᱦᱮᱧ ᱫᱚ ᱠᱟᱹᱴᱤᱡ ᱮ ᱨᱚᱲ ᱮᱫᱟ᱾ ᱮᱱᱟᱝ ᱯᱳᱭᱞᱳ ᱯᱳᱭᱞᱳ ᱞᱟᱭᱤᱵᱷ ᱞᱟᱲᱟ ᱦᱩᱭᱱᱟ, ᱡᱚᱠᱷᱚᱱ ᱠᱟᱹᱴᱤᱡ ᱮ ᱨᱚᱲ ᱞᱮᱫᱟᱭ, ᱵᱟᱝᱠᱷᱟᱱ ᱱᱩᱭ ᱢᱟ ᱵᱟᱭ ᱨᱚᱲ ᱛᱟᱵᱚᱱᱟ, ᱥᱟᱨᱟᱫᱤᱱ ᱜᱮ ᱨᱟᱹᱜᱤ ᱠᱟᱱ ᱞᱮᱠᱟ᱾ ᱛᱚ ᱨᱟᱹᱜᱤ ᱫᱚ ᱵᱟᱭ ᱨᱟᱹᱜᱤᱭᱟ, ᱢᱚᱲᱟ ᱜᱮ ᱚᱱᱠᱟᱱ ᱜᱮᱛᱟᱭᱟ᱾ ᱱᱮ, ᱫᱚᱢᱮᱧ ᱫᱟᱞ ᱫᱟᱞᱮᱭᱟ ᱦᱟᱸᱜ᱾ ᱯᱳᱭᱞᱳ ᱯᱳᱭᱞᱳ ᱡᱚᱠᱷᱚᱱ ᱵᱞᱚᱜ ᱮᱦᱚᱵ ᱦᱩᱭ ᱞᱮᱱᱟ, ᱠᱤᱪᱷᱩ ᱠᱤᱪᱷᱩ ᱠᱚᱨᱮ ᱨᱚᱲ ᱞᱮᱫ ᱛᱟᱵᱚᱱᱟᱭ᱾ ᱟᱫᱚ ᱦᱚᱲ ᱠᱚ ᱠᱟᱹᱴᱤᱡ ᱥᱟᱭᱤᱰ ᱠᱷᱚᱱᱟᱜ ᱠᱚ ᱞᱟᱹᱭ ᱵᱟᱲᱟᱭ ᱠᱷᱟᱱ, "ᱮᱱᱟ ᱵᱟᱝ ᱜᱟᱱᱚᱜ ᱠᱟᱱ ᱛᱟᱢᱟ, ᱮᱱᱟ ᱵᱟᱝ ᱜᱟᱱᱚᱜ ᱠᱟᱱ ᱛᱟᱢᱟ", ᱟᱫᱚ ᱩᱱᱤ ᱵᱞᱚᱜ ᱨᱮᱜᱮ ᱵᱟᱭ ᱨᱚᱲ ᱞᱮᱫᱟ᱾ ᱟᱫᱚ ᱱᱚᱝᱠᱟᱭᱮᱱᱟᱭ᱾ ᱫᱮᱞᱟ ᱦᱤᱡᱩᱜ ᱢᱮ ᱟᱢ ᱫᱚ᱾ ᱵᱮᱨᱮᱫ ᱢᱮ ᱦᱟᱸᱜ, ᱛᱚ ᱫᱚᱢᱮ ᱞᱟᱝ ᱫᱟᱞ ᱫᱟᱞ ᱢᱮᱭᱟ᱾ ᱫᱟᱠᱟ ᱡᱚᱢ ᱠᱷᱚᱱ ᱠᱚᱨᱮ ᱵᱷᱤᱢᱨᱟᱹ ᱛᱤ ᱵᱟᱝ? ᱵᱩᱱᱩ ᱡᱚᱢ ᱞᱟᱹᱜᱤᱫ ᱞᱮ ᱟᱨ ᱱᱤᱛᱚᱜ ᱫᱚ ᱜᱤᱫᱽᱨᱟᱹ ᱠᱚ ᱟᱹᱰᱤ ᱡᱳᱨ ᱠᱚ ᱠᱷᱮᱞᱮᱫ ᱛᱟᱦᱮᱸᱫ, ᱱᱤᱛᱚᱜ ᱫᱟᱠᱟ ᱨᱮᱸᱜᱮᱡ ᱟᱠᱟᱫ ᱠᱚᱣᱟ᱾ ᱟᱨ ᱩᱱᱤ ᱱᱚᱰᱮ ᱵᱟᱹᱧ ᱫᱮᱠᱷᱟᱣ ᱠᱟᱱ ᱛᱟᱵᱚᱱᱟ᱾ ᱟᱪᱪᱷᱟᱧ ᱫᱮᱠᱷᱟᱣ ᱠᱟᱱ ᱛᱟᱵᱚᱱᱟ, ᱱᱚᱛᱮ ᱦᱤᱡᱩᱜ ᱢᱮ ᱫᱮᱞᱟ, ᱚᱠᱟ ᱴᱷᱮᱱᱮᱢ ᱡᱚᱢ ᱮᱫᱟᱭ? ᱟᱯᱮ ᱯᱮ ᱫᱟᱠᱟ ᱠᱚ ᱟᱹᱣᱨᱤ ᱞᱚᱭᱟ, ᱟᱪᱪᱷᱟᱧ ᱫᱮᱠᱷᱟᱣ ᱛᱟᱵᱚᱱᱟ᱾ ᱦᱮᱸ? ᱵᱟᱝ ᱜᱟᱱᱚᱜᱼᱟ᱾ ᱜᱤᱫᱽᱨᱟᱹ ᱠᱚ ᱟᱨᱠᱤ, ᱚᱫᱚᱲ ᱠᱟᱛᱮ ᱡᱟᱢᱟ ᱯᱮᱱᱴ ᱡᱩᱫᱤ ᱦᱚᱲᱢᱚ ᱨᱮ ᱵᱟᱝ ᱛᱟᱦᱮᱱᱟ, ᱫᱮᱠᱷᱟᱣ ᱵᱟᱝ ᱜᱟᱱᱚᱜᱼᱟ ᱟᱨᱠᱤ᱾ ᱵᱷᱤᱰᱤᱭᱳ ᱨᱮᱦᱚᱸ ᱚᱱᱟ ᱠᱚᱫᱚ ᱟᱯᱞᱳᱰ ᱜᱮ ᱵᱟᱭ ᱦᱟᱛᱟᱣᱟ, ᱤᱭᱟᱹᱭᱟᱠᱚ, ᱤᱭᱩᱴᱩᱵᱽ ᱠᱷᱚᱱᱟᱜ ᱠᱚ ᱤᱭᱟᱹᱭᱟᱠᱚ᱾ ᱡᱟᱦᱟᱸ ᱞᱮᱠᱟᱱᱟᱜ ᱴᱷᱤᱠ ᱜᱮᱭᱟ ᱚᱱᱟ ᱠᱚᱫᱚ᱾ ᱮᱠᱟᱞ ᱡᱩᱫᱤ ᱦᱚᱲᱢᱚ ᱨᱮ ᱪᱮᱫ ᱦᱚᱸ ᱵᱟᱝ ᱛᱟᱦᱮᱱᱟ, ᱚᱱᱟ ᱠᱚᱫᱚ ᱵᱟᱭ ᱤᱭᱟᱹᱜᱼᱟ᱾ ᱦᱟᱯᱮ ᱪᱟᱞᱟᱣ ᱟᱠᱟᱱ ᱛᱟᱵᱚᱱᱟ, ᱫᱟᱠᱟ ᱞᱩ ᱠᱟᱛᱮ ᱦᱟᱸᱜ ᱤᱧ ᱩᱫᱩᱜ ᱛᱟᱵᱚᱱᱟ᱾ ᱯᱟᱸᱪᱴᱤ ᱫᱚ ᱵᱟᱝ ᱦᱩᱭᱩᱜᱼᱟ᱾ ᱥᱟᱛᱴᱟ᱾ ᱵᱩᱱᱩ ᱧᱮᱞ ᱢᱮ᱾ ᱟᱨ ᱢᱚᱱᱮ ᱦᱩᱭᱩᱜ ᱠᱟᱱᱟ ᱦᱟᱸᱜ ᱜᱟᱯᱟ ᱦᱚᱸ ᱱᱚᱰᱮ ᱠᱷᱚᱱᱟᱜ ᱜᱮ ᱢᱤᱫᱴᱟᱝ ᱵᱷᱤᱰᱤᱭᱳ ᱵᱮᱱᱟᱣ ᱦᱩᱭᱩᱜᱼᱟ, ᱵᱞᱚᱜ ᱵᱷᱤᱰᱤᱭᱳ, ᱡᱩᱫᱤ ᱢᱟᱭᱤᱠ ᱠᱚ ᱵᱟᱝ ᱥᱟᱰᱮᱭᱟ᱾ ᱟᱨ ᱢᱟᱭᱤᱠ ᱥᱟᱰᱮ ᱞᱮᱱᱠᱷᱟᱱ ᱜᱮ ᱦᱟᱸᱜ ᱰᱤᱥᱴᱟᱵᱚᱜ ᱛᱟᱵᱚᱱᱟ᱾ ᱠᱟᱱᱛᱚ ᱦᱮᱢᱵᱨᱚᱢ ᱫᱟᱫᱟ, ᱟᱢᱟᱜ ᱚᱲᱟᱜ ᱫᱚ ᱚᱠᱟᱨᱮ? ᱠᱟᱱᱛᱚ ᱦᱮᱢᱵᱨᱚᱢ, ᱪᱮᱱᱮᱞ ᱨᱮᱢ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱢᱮ ᱟᱨ ᱞᱟᱭᱤᱠ ᱮᱢ ᱛᱟᱵᱚᱱ ᱢᱮ᱾ ᱟᱞᱮ ᱚᱲᱟᱜ ᱫᱚ ᱦᱩᱭᱩᱜ ᱠᱟᱱᱟ ᱵᱮᱝᱜᱚᱞ ᱫᱤᱥᱚᱢ ᱨᱮᱭᱟᱜ ᱡᱮᱞᱟ ᱫᱚ ᱦᱩᱭᱩᱜ ᱠᱟᱱᱟ ᱯᱚᱥᱪᱤᱢ ᱢᱮᱫᱽᱱᱟᱯᱩᱨ᱾ ᱟᱨ ᱠᱟᱱᱛᱚ ᱦᱮᱢᱵᱨᱚᱢ, ᱟᱹᱵᱤᱱᱟᱜ ᱚᱲᱟᱜ ᱠᱚᱦᱚᱸ ᱵᱤᱱ ᱞᱟᱹᱭ ᱞᱮᱠᱷᱟᱱ ᱟᱹᱰᱤ ᱜᱮ ᱱᱟᱯᱟᱭ ᱠᱚᱜᱼᱟ᱾ ᱱᱟᱹᱭᱦᱟᱨ ᱫᱚ ᱚᱠᱟᱨᱮ? ᱱᱚᱣᱟ ᱢᱮᱫᱽᱱᱤᱯᱩᱨ, ᱵᱤᱠᱟᱥ ᱴᱩᱰᱩᱭ ᱞᱟᱹᱭᱮᱫ ᱛᱟᱵᱚᱱᱟ, ᱱᱟᱹᱭᱦᱟᱨ ᱫᱚ ᱚᱠᱟᱨᱮ? ᱱᱚᱣᱟ ᱢᱮᱫᱽᱱᱤᱯᱩᱨ ᱥᱚᱦᱚᱨ ᱥᱟᱭᱤᱰ ᱨᱮᱜᱮ᱾ ᱟᱨ ᱟᱞᱮ ᱢᱟ ᱟᱹᱛᱩ ᱫᱤᱥᱚᱢ ᱜᱮᱭᱟᱞᱮ᱾ ᱟᱨ ᱱᱚᱣᱟ ᱢᱟᱱᱮ ᱥᱚᱦᱚᱨ ᱠᱟᱪᱟ ᱠᱟᱪᱤ ᱜᱮ, ᱥᱚᱦᱚᱨ ᱵᱷᱤᱛᱟᱹᱨ ᱦᱚᱸ ᱞᱟᱹᱭ ᱵᱟᱝ ᱜᱟᱱᱚᱜᱼᱟ, ᱠᱟᱹᱴᱤᱡ ᱪᱩᱞᱩᱝ ᱥᱟᱭᱤᱰ ᱨᱮ᱾ ᱤᱧ ᱱᱚᱣᱟ ᱴᱟᱜ ᱟᱹᱰᱤ ᱫᱚᱢᱮᱧ ᱠᱩᱥᱤᱭᱟᱜ ᱠᱟᱱᱟ᱾ ᱚᱠᱟᱴᱟᱜ ᱛᱟᱦᱞᱮ? ᱱᱚᱜᱼᱚᱭ ᱫᱟᱠᱟ ᱠᱚᱭ ᱞᱚ ᱟᱹᱜᱩ ᱠᱟᱫᱟᱭ ᱦᱟᱸᱜ, ᱩᱫᱩᱜ ᱟᱠᱟᱱ ᱛᱟᱵᱚᱱᱟ᱾ ᱵᱮᱥᱛᱚ ᱟᱥᱚᱞᱮ ᱜᱤᱫᱽᱨᱟᱹ ᱠᱚ ᱢᱮᱱᱟᱜ ᱠᱚᱣᱟ ᱥᱮ, ᱱᱤᱛᱚᱜ ᱫᱚᱢᱮ ᱠᱚ ᱠᱷᱮᱞ ᱵᱟᱲᱟᱭᱮᱫ ᱛᱟᱦᱮᱸᱫ, ᱱᱤᱛᱚᱜ ᱫᱟᱠᱟ ᱨᱮᱸᱜᱮᱡ ᱠᱟᱫ ᱠᱚᱣᱟ ᱦᱟᱸᱜ᱾ ᱫᱩᱲᱩᱵ ᱢᱮᱭᱟ᱾ ᱫᱚᱢᱮ ᱠᱚ ᱫᱚᱱ ᱵᱟᱲᱟ ᱠᱮᱫᱟ ᱠᱚ, ᱠᱷᱟᱱᱮᱠ ᱠᱷᱚᱱ ᱞᱟᱦᱟ ᱨᱮ ᱪᱮᱫᱠᱟ ᱠᱚ ᱜᱳᱞ ᱞᱮᱫᱟ, ᱠᱚᱴᱷᱤᱱ ᱠᱚ ᱜᱳᱞ ᱵᱟᱲᱟᱭᱮᱫ ᱛᱟᱦᱮᱸᱫ᱾ ᱟᱨ ᱱᱤᱛᱚᱜ ᱫᱟᱠᱟ ᱡᱚᱢ ᱠᱚ ᱫᱷᱩᱨᱟᱹᱣ ᱠᱟᱱᱟ ᱦᱟᱸᱜ᱾ ᱫᱩᱲᱩᱵ ᱢᱮ, ᱵᱷᱟᱜᱮ ᱫᱩᱲᱩᱵ ᱢᱮ᱾ ᱢᱟ, ᱠᱚᱭᱚᱜ ᱟᱹᱧ ᱪᱮ, ᱚᱠᱚᱭ ᱧᱮᱞ ᱢᱮ᱾ ᱟᱨ ᱵᱤᱴᱤ ᱱᱚᱰᱮ ᱫᱟᱠᱟᱭ ᱡᱚᱢᱮᱫ ᱛᱟᱵᱚᱱᱟᱭ, ᱩᱭ ᱠᱚᱭᱚᱜ ᱮᱫᱟᱭ ᱢᱚᱴᱟ ᱢᱚᱴᱟ᱾ ᱱᱩᱭ ᱟᱨᱚ ᱰᱷᱚᱝᱟᱜ ᱠᱟᱱᱟᱭ᱾ ᱯᱮᱭᱟ ᱞᱚᱞᱚ ᱜᱮ ᱛᱚ᱾ ᱢᱟ, ᱱᱩᱭᱟᱜ ᱫᱚ ᱡᱟᱢᱟ ᱦᱚᱨᱚᱜ ᱠᱟᱫᱟ᱾ ᱟᱨ ᱦᱩᱜᱼᱩᱭ ᱱᱚᱰᱮ ᱢᱤᱫᱴᱟᱝ, ᱱᱩᱭ ᱫᱚ ᱠᱩᱢᱟᱹᱝ ᱠᱚᱲᱟ ᱠᱟᱱ ᱛᱟᱵᱚᱱᱟᱭ ᱦᱟᱸᱜ᱾ ᱱᱩᱭ ᱦᱚᱸ᱾ ᱟᱨ ᱦᱟᱹᱱᱤᱴᱟᱜ ᱫᱚ ᱵᱟᱹᱧ ᱫᱮᱠᱷᱟᱣ ᱛᱟᱵᱚᱱᱟ, ᱟᱨ ᱦᱟᱹᱱᱤᱴᱟᱜ ᱫᱚᱧ ᱫᱮᱠᱷᱟᱣ ᱠᱟᱱᱟ, ᱩᱱᱤ ᱢᱤᱫᱴᱟᱝ᱾ ᱟᱨ ᱦᱟᱹᱱᱤᱴᱟᱜ ᱫᱚ ᱦᱟᱸᱜ ᱩᱫᱳᱲ ᱜᱮ ᱛᱟᱵᱚᱱᱟᱭ᱾ ᱦᱟᱹᱠᱩ ᱵᱚᱱ ᱠᱩᱲᱟᱹᱜᱼᱟ ᱛᱚ, ᱢᱤᱫᱴᱟᱝ ᱠᱟᱛᱮ ᱟᱹᱜᱩ ᱠᱟᱜ ᱠᱤᱱᱟ᱾ ᱛᱤᱱᱟᱹᱜ ᱜᱟᱱ ᱢᱮᱱᱟᱜ ᱠᱚᱣᱟ? ᱡᱚᱢ ᱠᱟᱜ, ᱡᱚᱢ ᱠᱤᱱ ᱠᱩᱥᱤ᱾ ᱵᱟᱵᱟ ᱦᱚᱸ ᱫᱟᱠᱟ ᱟᱹᱜᱩᱣᱟᱭ ᱢᱮ᱾ ᱛᱮᱦᱮᱧ ᱫᱚ ᱱᱤᱛᱚᱜ ᱨᱮ ᱵᱟᱹᱧ ᱡᱚᱢᱟ᱾ ᱱᱤᱛᱚᱜ ᱫᱚ ᱵᱟᱝ᱾ ᱟᱨ ᱱᱤᱛᱚᱜ ᱫᱚ ᱱᱚᱛᱮ ᱫᱚ ᱱᱟᱥᱮ ᱠᱟᱹᱴᱤᱡ ᱜᱚᱨᱚᱢ ᱵᱩᱡᱷᱟᱹᱜ ᱠᱟᱱᱟ, ᱮᱱᱟᱝ ᱮ ᱫᱟᱜ ᱟᱠᱟᱫᱟᱭ ᱛᱚ᱾ ᱦᱮᱸ, ᱨᱟᱵᱟᱝ ᱵᱩᱡᱷᱟᱹᱜ ᱠᱟᱱᱟ ᱥᱮ ᱟᱞᱚ ᱨᱤᱧ ᱫᱩᱲᱩᱵ ᱠᱟᱱ ᱛᱮ ᱜᱚᱨᱚᱢ ᱤᱧ ᱠᱟᱱᱟ? ᱴᱷᱟᱱᱰᱟ ᱜᱮ ᱵᱩᱡᱷᱟᱹᱜ ᱠᱟᱱᱟ ᱵᱟᱝ? ᱵᱟᱝᱠᱷᱟᱱ ᱫᱚ ᱤᱧ ᱫᱚ ᱵᱟᱪᱷᱟᱣ ᱢᱮ ᱯᱮ᱾ ᱟᱨ ᱱᱚᱰᱮ ᱫᱟᱠᱟ ᱡᱚᱢ ᱠᱚ ᱫᱩᱲᱩᱵ ᱟᱠᱟᱱᱟ ᱦᱟᱸᱜ᱾ ᱫᱟᱜ ᱧᱩ ᱢᱮ᱾ ᱱᱩᱠᱩ ᱥᱟᱢᱴᱟᱣ ᱢᱟᱱᱮ ᱥᱮ ᱢᱤᱫ ᱯᱟᱞ ᱵᱷᱤᱲᱤ ᱢᱮᱨᱚᱢ ᱥᱟᱢᱴᱟᱣ ᱞᱮᱠᱟ ᱜᱮ ᱟᱨᱠᱤ᱾ ᱟᱞᱚᱢ ᱴᱩᱠᱩᱜᱼᱟ, ᱟᱞᱚᱢ ᱴᱩᱠᱩᱜᱼᱟ᱾ ᱢᱮᱫ ᱨᱮ ᱞᱟᱜᱟᱜ ᱠᱟᱱᱟ᱾ ᱞᱟᱭᱤᱴ ᱵᱚᱱᱫᱚᱭ ᱢᱮ ᱞᱟᱹᱭ ᱫᱟᱹᱧ᱾ ᱵᱟᱢ ᱧᱮᱞ ᱧᱟᱢ ᱫᱟ? ᱥᱟᱠᱲᱤᱡᱚᱜ ᱠᱟᱱᱟ᱾ ᱦᱤᱞᱤᱭᱟᱜ ᱨᱚᱲ ᱞᱟᱸᱫᱟ ᱧᱮᱞ ᱠᱟᱛᱮᱫ ᱢᱚᱱᱮ ᱦᱩᱭᱩᱜ ᱠᱟᱱᱟ, ᱢᱚᱱᱮ ᱫᱚ ᱟᱹᱰᱤ ᱵᱷᱟᱜᱮ ᱜᱮᱭᱟ, ᱦᱚᱲ ᱫᱚᱭ ᱵᱷᱟᱜᱮ ᱜᱮᱭᱟ, ᱱᱩᱭᱟᱜ ᱢᱚᱦᱲᱟ ᱜᱮ ᱢᱟᱱᱮ ᱨᱟᱹᱜᱤ ᱢᱚᱰᱮᱞ᱾ ᱢᱟᱱᱮ ᱱᱩᱭᱟᱜ ᱢᱚᱦᱲᱟ ᱜᱮ, ᱦᱚᱲ ᱫᱚ ᱴᱷᱤᱠ ᱴᱷᱟᱠ ᱜᱮ ᱛᱟᱵᱚᱱᱟᱭ ᱢᱚᱴᱟᱢᱩᱴᱤ᱾ ST ᱵᱷᱟᱭ ᱚᱢᱤᱛ, ᱦᱟᱭ, ᱦᱮᱞᱳ, ᱦᱮᱸ, ST ᱵᱷᱟᱭ᱾ ᱟᱢ ᱦᱚᱲ ᱨᱚᱲ ᱠᱚᱦᱚᱸ ᱴᱷᱤᱠ ᱜᱮᱛᱟᱭᱟ᱾ ᱟᱥᱚᱞᱮ ᱚᱱᱮ ᱯᱟᱹᱭᱞᱟᱹ ᱯᱟᱹᱭᱞᱟᱹ ᱫᱚ ᱵᱞᱚᱜ ᱮ ᱵᱮᱱᱟᱣ ᱤᱫᱤᱭᱮᱫ ᱛᱟᱦᱮᱸᱫ, ᱜᱚᱲᱚ ᱠᱚᱦᱚᱸᱭ ᱮᱢᱚᱜ ᱠᱟᱱ ᱛᱟᱦᱮᱸᱫ᱾ ᱟᱫᱚ ᱚᱱᱮ ᱵᱟᱠᱚ ᱞᱟᱹᱭᱟ, ᱠᱩᱲᱤ ᱦᱚᱯᱚᱱᱟᱜ ᱫᱟᱜ ᱞᱩ ᱜᱷᱟᱴ, ᱠᱩᱧ ᱜᱷᱟᱴ ᱠᱚᱨᱮ ᱠᱚ ᱞᱟᱹᱭᱟ, "ᱫᱮ ᱮᱱᱟ ᱵᱟᱢ ᱜᱟᱱ ᱫᱟ", ᱟᱨ ᱚᱱᱠᱟ ᱠᱟᱛᱮ ᱜᱮ ᱩᱱᱤ ᱫᱚ ᱵᱚᱱᱫᱚ ᱟᱠᱟᱱ ᱛᱟᱵᱚᱱᱟᱭ᱾ ᱢᱟᱱᱮ ᱥᱟᱭᱤᱰ ᱨᱚᱲ ᱠᱚᱨᱮᱱᱟᱜ ᱢᱟᱱᱮ ᱟᱸᱡᱚᱢ ᱞᱮᱠᱷᱟᱱ ᱟᱫᱚ ᱪᱮᱫᱠᱟᱜᱼᱟ, ᱚᱱᱮ ᱚᱱᱠᱟ ᱟᱠᱟᱱ ᱛᱟᱵᱚᱱᱟ ᱟᱨᱠᱤ᱾ ᱵᱟᱠᱷᱟᱱ ᱯᱟᱹᱭᱞᱟᱹ ᱯᱟᱹᱭᱞᱟᱹ ᱡᱟᱦᱟᱸ ᱵᱞᱚᱜ ᱠᱚ ᱵᱮᱱᱟᱣ ᱦᱩᱭ ᱞᱮᱱᱟ ᱢᱟᱲᱟᱝ ᱛᱮᱱᱟᱜ, ᱚᱱᱟ ᱠᱚᱨᱮ ᱫᱚ ᱨᱚᱲ ᱵᱟᱲᱟᱭᱮᱫ ᱛᱟᱵᱚᱱ ᱛᱟᱦᱮᱸᱫ, ᱜᱚᱲᱚ ᱠᱚᱦᱚᱸᱭ ᱮᱢᱚᱜ ᱠᱟᱱ ᱛᱟᱦᱮᱸᱫ᱾ ᱟᱫᱚ ᱚᱱᱟ ᱛᱟᱞᱟ ᱫᱚ ᱟᱫᱚ ᱤᱧ ᱦᱚᱸ ᱵᱟᱹᱧ ᱢᱮᱛᱟ ᱫᱮᱭᱟ, ᱟᱫᱚ ᱤᱧ ᱫᱚ ᱵᱟᱝ ᱛᱟᱦᱮᱸ ᱦᱚᱪᱚᱱᱤᱡ᱾ ᱵᱟᱠᱷᱟᱱ ᱴᱷᱤᱠ ᱴᱷᱟᱠ ᱜᱮ ᱵᱮᱱᱟᱣ ᱤᱫᱤ ᱠᱮᱭᱟ, ᱡᱩᱫᱤ ᱦᱚᱲ ᱡᱩᱫᱤ ᱠᱚ ᱞᱟᱹᱭ ᱠᱮᱭᱟ ᱪᱮᱫ ᱠᱮᱭᱟ, ᱚᱱᱟ ᱨᱮᱱᱟᱜ ᱛᱟᱞ ᱜᱮ ᱵᱟᱭ ᱥᱟᱢᱵᱲᱟᱣ ᱫᱟᱲᱮᱭᱟᱜ ᱛᱟᱵᱚᱱᱟ᱾ ᱚᱱᱮ ᱦᱚᱲ ᱥᱟᱭᱤᱰ ᱠᱷᱚᱱᱟᱜ ᱠᱚ ᱨᱚᱲ ᱠᱮᱫᱟ, ᱟᱨ ᱨᱚᱲ ᱢᱟᱠᱚ ᱨᱚᱲ ᱜᱮ, ᱤᱧ ᱢᱟ ᱦᱟᱢᱮᱥᱟ ᱠᱚ ᱨᱚᱲᱟᱹᱧᱟ, ᱱᱚᱝᱠᱟᱱᱟᱜ ᱠᱚ ᱞᱟᱹᱭ ᱜᱮᱭᱟ ᱠᱚ᱾ ᱟᱹᱰᱤ ᱠᱤᱪᱷᱩ ᱠᱚ ᱞᱟᱹᱭ ᱜᱮᱭᱟ ᱠᱚ, ᱟᱞᱮ ᱚᱱᱟ ᱠᱚᱨᱮᱱ ᱡᱚᱛᱚ ᱜᱮ ᱦᱟᱱᱟ ᱵᱟᱢ ᱵᱮᱱᱟᱣ ᱞᱮᱫᱟ, ᱱᱚᱝᱠᱟ ᱵᱟᱝ ᱜᱟᱱ ᱞᱮᱱᱟ᱾ ᱤᱧ ᱢᱟ ᱡᱟᱦᱟᱱ ᱚᱵᱚᱥᱛᱷᱟ ᱨᱮᱜᱤᱧ ᱛᱟᱦᱮᱱᱟ, ᱪᱮᱫᱠᱟᱱ ᱚᱵᱚᱥᱛᱷᱟ ᱨᱮᱜᱤᱧ ᱛᱟᱦᱮᱱᱟ, ᱥᱚᱨᱴ ᱵᱷᱤᱰᱤᱭᱳ ᱦᱩᱭᱩᱜ, ᱞᱚᱝ ᱵᱷᱤᱰᱤᱭᱳ ᱦᱩᱭᱩᱜ, ᱚᱱᱠᱟ ᱜᱤᱧ ᱛᱮᱭᱟᱨᱟ᱾ ᱠᱟᱨᱚᱱ ᱤᱧ ᱴᱷᱮᱱ ᱡᱟᱦᱟᱸ ᱢᱮᱱᱟᱜᱼᱟ, ᱚᱱᱟᱜᱤᱧ ᱥᱚᱫᱚᱨᱟ᱾ ᱟᱨ ᱱᱟᱣᱟ ᱠᱟᱛᱮ ᱚᱠᱚᱭᱟᱜ ᱫᱚᱢ ᱵᱷᱟᱲᱟᱭᱟ ᱥᱮᱢ ᱠᱩᱢᱵᱽᱲᱩᱭᱟ? ᱟᱫᱚ ᱚᱠᱟ ᱠᱷᱚᱱ ᱫᱚᱢ ᱧᱟᱢ ᱛᱮ? ᱡᱟᱦᱟᱱ ᱚᱵᱚᱥᱛᱷᱟ ᱨᱮᱜᱮ ᱪᱮᱫᱠᱟᱱᱟᱜ ᱛᱟᱦᱮᱱᱟ, ᱚᱱᱠᱟᱱᱟᱜ ᱚᱵᱚᱥᱛᱷᱟ ᱨᱮᱜᱮ ᱥᱚᱨᱴ ᱵᱷᱤᱰᱤᱭᱳ ᱦᱳᱠ, ᱞᱚᱝ ᱵᱷᱤᱰᱤᱭᱳ ᱦᱳᱠ ᱤᱧ ᱵᱮᱱᱟᱣ ᱤᱫᱤ ᱜᱮᱭᱟ᱾ ᱟᱨ ᱢᱮᱫᱦᱟ ᱠᱚᱦᱚᱸ ᱤᱧ ᱫᱚ ᱵᱟᱹᱧ ᱯᱷᱨᱮᱥ ᱛᱤᱧᱟ, ᱡᱟ ᱪᱟᱸᱫᱳ ᱵᱚᱸᱜᱟᱭ ᱮᱢ ᱠᱟᱣᱫᱤᱧᱟᱭ ᱚᱱᱟᱜᱮ᱾ ᱟᱨ ᱱᱚᱜᱼᱚᱭ ᱫᱟᱠᱟ ᱡᱚᱢ ᱮᱦᱚᱵ ᱟᱠᱟᱱᱟ, ᱱᱚᱛᱮ ᱵᱤᱴᱤᱭ ᱡᱚᱢᱮᱫ ᱛᱟᱵᱚᱱᱟ ᱟᱨ ᱱᱚᱣᱟ ᱫᱷᱟᱨᱮ ᱠᱚ ᱡᱚᱢ ᱮᱫᱟ᱾ ᱟᱨ ᱩᱱᱤᱜᱮ ᱟᱡᱚᱣᱟᱭ ᱠᱟᱱᱟ, ᱦᱟᱹᱠᱩ ᱠᱚ ᱩᱛᱩ ᱟᱠᱟᱫ ᱠᱚᱣᱟ ᱦᱟᱸᱜ, ᱟᱨ ᱠᱟᱹᱴᱤᱡ ᱜᱤᱫᱽᱨᱟᱹ ᱛᱚ ᱡᱟᱝ ᱠᱚ ᱵᱟᱪᱷᱟᱣ ᱟᱛᱮᱫ ᱦᱟᱸᱜ ᱠᱷᱩᱵ ᱥᱟᱵᱫᱷᱟᱱ ᱛᱮᱜᱮ ᱡᱚᱢ ᱦᱚᱪᱚ ᱦᱩᱭᱩᱜ ᱠᱟᱱᱟ᱾ ᱵᱟᱠᱷᱟᱱ ᱱᱩᱠᱩ ᱢᱟ ᱮᱠᱫᱚᱢ ᱡᱚᱢ ᱢᱟᱠᱚ ᱡᱚᱢ ᱜᱚᱫ ᱠᱟᱜᱼᱟ, ᱥᱟᱢᱵᱲᱟᱣᱟᱭ ᱟᱵᱚ, ᱚᱠᱚᱭ ᱥᱟᱢᱵᱲᱟᱣᱟᱭ? ᱠᱟᱹᱢᱤ ᱠᱚᱫᱚ ᱪᱮᱫ ᱦᱚᱸ ᱵᱟᱝ, ᱚᱲᱟᱜ ᱠᱚᱨᱮᱱᱟᱜ ᱜᱮ᱾ ᱛᱟᱨᱯᱚᱨ ᱦᱩᱭᱩᱜ ᱠᱟᱱᱟ ᱡᱟᱦᱟᱸ ᱟᱨᱠᱤ ᱵᱮᱠᱟᱨ ᱚᱵᱚᱥᱛᱷᱟ ᱨᱮᱱᱟᱜ ᱠᱟᱹᱢᱤ, ᱚᱠᱚᱭ ᱚᱠᱟ ᱞᱮᱠᱟᱭ ᱦᱚᱦᱚᱣᱟᱫ ᱢᱮᱭᱟ ᱚᱱᱠᱟ ᱜᱮ ᱪᱟᱞᱟᱣ ᱵᱟᱲᱟ ᱦᱩᱭᱩᱜᱼᱟ᱾ ᱟᱨ ᱠᱟᱹᱢᱤ ᱠᱚᱢᱟ ᱪᱮᱫ ᱦᱚᱸ ᱚᱱᱠᱟ ᱜᱮ ᱵᱟᱝ, ᱢᱟᱲᱟᱝ ᱦᱚᱸ ᱚᱱᱠᱟ ᱜᱮ ᱠᱟᱹᱢᱤ ᱵᱟᱝ ᱦᱩᱭ ᱵᱟᱲᱟ ᱠᱚᱜᱼᱟ᱾ ᱪᱟᱥᱵᱟᱥ ᱠᱚᱨᱮᱱᱟᱜ ᱠᱟᱹᱢᱤ, ᱛᱟᱨᱯᱚᱨ ᱢᱩᱞᱤᱭᱟᱹ ᱠᱷᱟᱴᱟᱣ ᱠᱟᱹᱢᱤ, ᱱᱤᱭᱟᱹ ᱠᱚᱜᱮ ᱠᱟᱹᱢᱤ ᱵᱟᱲᱟ ᱦᱩᱭ ᱠᱚᱜ ᱛᱟᱦᱮᱸᱫ᱾ ᱟᱨ ᱢᱟᱲᱟᱝ ᱨᱮᱫᱚ, ᱟᱹᱰᱤ ᱢᱟᱲᱟᱝ ᱨᱮᱫᱚ ᱟᱹᱣᱨᱤ ᱵᱟᱯᱞᱟ ᱨᱮᱫᱚ ᱚᱨᱠᱮᱥᱴᱟᱨ ᱨᱮ ᱠᱟᱹᱢᱤ ᱵᱟᱲᱟ ᱦᱩᱭᱩᱜ ᱠᱟᱱ ᱛᱟᱦᱮᱸᱫ᱾ ᱴᱤᱢ ᱛᱟᱦᱮᱸ ᱠᱟᱱ ᱛᱟᱞᱮᱭᱟ ᱟᱞᱮ ᱟᱛᱳ ᱨᱮᱭᱟᱜ᱾ ᱟᱨ ᱚᱱᱟ ᱴᱤᱢ ᱠᱚᱨᱮ ᱜᱮ ᱦᱟᱸᱜ ᱱᱤᱡᱮ ᱫᱚ ᱦᱟᱸᱜ ᱜᱤᱴᱟᱨ ᱠᱚᱜᱮ ᱨᱩ ᱵᱟᱲᱟ ᱦᱩᱭᱩᱜ ᱠᱟᱱ ᱛᱟᱦᱮᱸᱫ᱾ ᱟᱫᱚ ᱚᱱᱟ ᱠᱟᱹᱢᱤ ᱠᱚᱫᱚ ᱫᱚᱢᱮ ᱦᱟᱱᱛᱮ ᱱᱟᱛᱮ ᱪᱟᱞᱟᱣ, ᱛᱟᱨᱯᱚᱨ ᱧᱤᱫᱟᱹ ᱟᱸᱜᱟ ᱠᱚᱨᱮᱱᱟᱜ ᱟᱹᱰᱤ ᱠᱤᱪᱷᱩ ᱥᱚᱢᱚᱥᱥᱟᱭᱮᱱᱟ᱾ ᱛᱟᱨᱯᱚᱨ ᱥᱚᱝᱥᱟᱨ ᱠᱚᱨᱮ ᱢᱟ ᱚᱱᱠᱟᱱᱟᱜ ᱠᱟᱹᱢᱤ ᱠᱚᱫᱚ ᱵᱟᱭ ᱜᱟᱱᱚᱜ ᱜᱮᱭᱟ, ᱩᱰᱩᱠ ᱞᱮᱱᱠᱷᱟᱱ ᱟᱹᱰᱤ ᱜᱟᱱ ᱜᱮ ᱩᱰᱩᱠᱚᱜᱼᱟ᱾ ᱟᱨ ᱱᱤᱛᱚᱜ ᱦᱚᱸ ᱚᱱᱟ ᱴᱤᱢ ᱠᱚᱨᱮᱱ ᱠᱚᱫᱚ ᱠᱚ ᱠᱟᱹᱢᱤᱭᱮᱫ ᱛᱟᱞᱮ ᱜᱮᱭᱟ᱾ ᱱᱩᱭ ᱢᱮᱱᱟᱭ ᱜᱮᱭᱟ ᱱᱤᱛ ᱫᱷᱟᱹᱵᱤᱡ ᱛᱮ, ᱩᱱᱤ ᱵᱷᱟᱹᱜᱽᱱᱟᱹ ᱜᱤᱫᱽᱨᱟᱹ ᱟᱞᱮᱭᱟᱜ, ᱩᱱᱤ ᱫᱚ ᱡᱷᱟᱠᱟᱥ ᱢᱤᱭᱩᱡᱤᱠ ᱨᱮ ᱡᱟᱦᱟᱸᱭ, ᱡᱷᱟᱠᱟᱥ ᱢᱤᱭᱩᱡᱤᱠ ᱵᱮᱱᱰ ᱨᱮ ᱡᱟᱦᱟᱸᱭ ᱯᱮᱴᱮ ᱨᱩᱭ ᱛᱟᱵᱚᱱᱟᱭ, ᱫᱚ ᱟᱞᱮ ᱟᱹᱛᱩ ᱨᱤᱱᱤᱡ ᱜᱮ ᱠᱟᱱᱟᱭ ᱟᱨ ᱵᱷᱟᱹᱜᱽᱱᱟᱹ ᱠᱟᱱ ᱛᱟᱞᱮᱭᱟᱭ᱾ ᱟᱨ ᱩᱱᱠᱩ ᱵᱷᱟᱹᱜᱽᱱᱟᱹ ᱠᱚ ᱟᱛᱮᱫ ᱜᱮ ᱢᱤᱫᱴᱟᱝ ᱟᱹᱰᱤ ᱢᱟᱨᱟᱝ ᱟᱞᱮᱭᱟᱜ ᱜᱮ ᱴᱤᱢ ᱛᱟᱦᱮᱸ ᱠᱟᱱᱟ, ᱯᱩᱨᱟᱹ ᱚᱨᱠᱮᱥᱴᱟᱨ ᱨᱮᱭᱟᱜ ᱜᱮ ᱴᱤᱢ ᱛᱟᱦᱮᱸ ᱠᱟᱱ ᱛᱟᱦᱮᱸᱫ᱾ ᱟᱫᱚ ᱱᱤᱛᱚᱜ ᱫᱚ ᱡᱚᱛᱚ ᱜᱩᱞᱟᱹ ᱞᱮ ᱥᱚᱝᱥᱟᱨ ᱠᱮᱫ ᱠᱷᱟᱱ ᱵᱟᱹᱭ ᱵᱟᱹᱭ ᱛᱮᱞᱮ ᱟᱫᱚᱞᱮ ᱵᱟᱝ ᱠᱟᱫᱟ ᱟᱨᱠᱤ᱾ ᱵᱩᱠᱤᱝ ᱠᱚᱦᱚᱸ ᱵᱷᱟᱜᱮ ᱛᱟᱦᱮᱸ ᱠᱟᱱᱟ ᱢᱟᱲᱟᱝ ᱫᱚ, ᱚᱱᱟ ᱨᱮᱜᱮ ᱠᱟᱹᱢᱤ ᱵᱟᱲᱟ ᱦᱩᱭᱩᱜ ᱠᱟᱱ ᱛᱟᱦᱮᱸᱫ᱾ ᱟᱨ ᱚᱱᱟ ᱛᱷᱨᱩ ᱛᱮᱜᱮ ᱱᱩᱭ ᱥᱟᱶ ᱫᱚ ᱧᱟᱯᱟᱢ ᱦᱩᱭ ᱞᱮᱱ ᱛᱟᱦᱮᱸᱫ᱾ ᱱᱚᱛᱮ ᱨᱮ ᱪᱮᱫ ᱨᱮᱞᱮ ᱦᱮᱡ ᱞᱮᱱᱟ? ᱦᱩᱞ ᱢᱟᱦᱟ ᱨᱮ ᱚᱨᱠᱮᱥᱴᱟᱨ ᱛᱟᱦᱮᱸ ᱠᱟᱱᱟ, ᱟᱞᱮ ᱜᱮᱠᱚ ᱵᱩᱠᱤᱝ ᱞᱮᱫ ᱞᱮᱭᱟ᱾ ᱟᱨ ᱚᱸᱰᱮ ᱠᱷᱚᱱᱟᱜ ᱜᱮ ᱧᱟᱯᱟᱢ ᱠᱚᱫᱚ, ᱚᱸᱰᱮ ᱟᱹᱰᱤ ᱢᱟᱨᱟᱝ ᱠᱟᱹᱦᱱᱤ ᱠᱚ ᱛᱟᱦᱮᱸᱭᱮᱱᱟ, ᱚᱱᱛᱮ ᱫᱚ ᱟᱫᱚ ᱵᱟᱹᱧ ᱞᱟᱹᱭ ᱛᱟᱵᱚᱱᱟ᱾ ᱟᱹᱛᱠᱤᱨ ᱤᱫᱤ ᱠᱮᱫᱮᱭᱟ᱾ ᱟᱨ ᱛᱤᱱᱟᱹᱜ ᱥᱟᱞ ᱨᱮ ᱪᱚ ᱩᱭᱦᱟᱹᱨ ᱵᱟᱝ ᱦᱤᱡᱩᱜ ᱠᱟᱱᱟ, 2013 ᱥᱮᱫ ᱠᱷᱚᱱᱟᱜ ᱜᱮ ᱟᱞᱮ ᱫᱚᱞᱮ, 10, 8, 9 ᱥᱮᱫ ᱠᱷᱚᱱᱟᱜ ᱜᱮ ᱚᱱᱟ ᱴᱤᱢ ᱠᱚᱨᱮ ᱠᱟᱹᱢᱤ ᱦᱩᱭᱩᱜ ᱠᱟᱱ ᱛᱟᱦᱮᱸᱫ᱾ ᱴᱤᱢ ᱠᱚᱦᱚᱸ ᱵᱷᱟᱜᱮ ᱤᱱᱟᱹ ᱥᱚᱢᱚᱭ ᱨᱮᱫᱚ ᱪᱟᱞᱟᱜ ᱠᱟᱱ ᱛᱟᱦᱮᱸᱫ᱾ ᱟᱨ ᱵᱚᱨᱫᱷᱚᱢᱟᱱ ᱠᱚᱨᱮ, ᱚᱱᱟ ᱠᱚᱨᱮ ᱦᱚᱸ ᱵᱷᱟᱜᱮ ᱯᱨᱳᱜᱨᱟᱢ ᱵᱟᱲᱟ ᱦᱩᱭ ᱠᱟᱱᱟ᱾ ᱠᱚᱞᱞᱟᱱᱤ ᱠᱚᱨᱮ ᱦᱚᱸ, ᱟᱹᱰᱤ ᱡᱟᱭᱜᱟ, ᱜᱚᱴᱟ ᱜᱮ, ᱩᱲᱤᱥᱥᱟ ᱦᱚᱸ, ᱡᱷᱟᱲᱠᱷᱚᱸᱰ ᱦᱚᱸ, ᱜᱚᱴᱟ ᱥᱟᱭᱤᱰ ᱜᱮ ᱯᱨᱳᱜᱨᱟᱢ ᱠᱚᱫᱚ ᱠᱚᱨᱟᱣ ᱵᱟᱲᱟ ᱦᱩᱭ ᱠᱟᱱ ᱛᱟᱦᱮᱸᱫ᱾ ᱟᱫᱚ ᱱᱤᱛᱚᱜ ᱫᱚ ᱚᱱᱟ ᱠᱚᱫᱚ ᱵᱟᱫ ᱜᱤᱰᱤ ᱦᱩᱭ ᱠᱟᱱᱟ ᱦᱟᱸᱜ᱾ ᱟᱫᱚ ᱱᱤᱛᱚᱜ ᱫᱚ ᱦᱟᱸᱜ ᱵᱮᱠᱟᱨ ᱜᱮ, ᱟᱨ ᱚᱲᱟᱜ ᱠᱚᱨᱮᱱᱟᱜ ᱠᱟᱹᱢᱤ, ᱛᱟᱨᱯᱚᱨ ᱥᱚᱝᱥᱟᱨ ᱠᱚᱜᱮ ᱧᱮᱞ ᱥᱟᱢᱴᱟᱣ ᱦᱩᱭᱩᱜ ᱠᱟᱱᱟ᱾ ᱫᱟᱬᱟ ᱛᱮᱱᱟᱜ ᱢᱟ ᱤᱱᱟᱹ ᱥᱚᱢᱚᱭ ᱨᱮᱜᱮ ᱫᱚᱢᱮ ᱫᱟᱬᱟ ᱦᱩᱭᱱᱟ, ᱚᱱᱟ ᱚᱨᱠᱮᱥᱴᱟᱨ ᱛᱷᱨᱩ ᱛᱮᱜᱮ᱾ ᱵᱟᱭ ᱡᱚᱢᱟ ᱥᱮ ᱫᱟᱠᱟ? ᱟᱨ ᱤᱱᱟᱹ ᱠᱚᱜᱮ᱾ ᱡᱟᱝ ᱧᱮᱞ ᱠᱟᱛᱮ᱾ ᱟᱢ ᱫᱚ ᱡᱚᱢ ᱨᱮᱱᱟᱜ ᱡᱚᱢᱟᱢ ᱛᱚ ᱟᱢ ᱫᱚ, ᱦᱮᱸ? ᱩᱱᱤ ᱧᱮᱞ ᱵᱤᱱ ᱥᱮ, ᱵᱩᱱᱩ ᱪᱮᱫᱠᱟ ᱡᱚᱢ ᱫᱟᱭ᱾ ᱫᱟᱠᱟ ᱠᱷᱚᱡ ᱫᱚ ᱫᱟᱠᱟ ᱫᱚ ᱵᱟᱭ ᱡᱚᱢ ᱫᱟᱲᱮᱭᱟᱜ ᱠᱟᱱᱟ᱾ ᱟᱨ ᱱᱩᱭ ᱫᱚ ᱟᱨ ᱱᱩᱠᱩ ᱠᱚ ᱡᱚᱢᱟ᱾ ᱦᱮᱸ, ᱫᱟᱠᱟ ᱡᱚᱢ ᱢᱮ᱾ ᱱᱚᱰᱮ ᱫᱚᱢᱮ ᱠᱚ ᱡᱷᱟᱢᱮᱞᱟᱭᱮᱫ ᱛᱟᱞᱮᱭᱟ᱾ ᱟᱨ ᱵᱟᱝ ᱠᱚ ᱡᱟᱹᱯᱤᱫ ᱵᱷᱳᱨ ᱫᱚ ᱦᱟᱸᱜ, ᱩᱱᱤ ᱢᱤᱫᱴᱟᱝ ᱵᱟᱝ ᱡᱟᱹᱯᱤᱫ ᱵᱷᱳᱨ ᱫᱚ ᱦᱟᱸᱜ ᱱᱩᱠᱩ ᱫᱚ ᱚᱱᱠᱟ ᱜᱮᱠᱚ ᱡᱷᱟᱢᱮᱞᱟ ᱦᱟᱛᱟᱲᱟ᱾ ᱟᱨ ᱛᱮᱦᱮᱧ ᱢᱟ ᱵᱟᱝ᱾ ᱠᱚᱴᱷᱤᱱ ᱨᱟᱹᱥᱠᱟᱹ᱾ ᱢᱟᱡᱟ ᱠᱟᱛᱮ ᱞᱤᱧ ᱞᱟᱹᱭᱫᱟ, ᱢᱚᱱᱮ ᱨᱮ ᱟᱞᱚᱵᱤᱱ ᱦᱟᱛᱟᱣᱟ ᱫᱟᱫᱟ, ᱟᱹᱵᱤᱱ ᱨᱮ ᱥᱟᱞᱤ ᱠᱚᱫᱚ ᱵᱟᱹᱱᱩᱜ ᱠᱚᱣᱟ᱾ ᱡᱩᱫᱤ ᱢᱮᱱᱟᱜ ᱠᱚ ᱠᱷᱟᱱ, ᱛᱟᱦᱚᱞᱮ ᱟᱞᱮ ᱠᱚᱦᱚᱸ ᱢᱮᱛᱟ ᱞᱮ᱾ ᱟᱪᱪᱷᱟ, ᱛᱟᱦᱮᱸ ᱠᱟᱱᱟᱭ ᱦᱩᱜᱼᱩᱭ ᱱᱩᱭ ᱢᱤᱫᱴᱟᱝ ᱜᱮ ᱛᱟᱦᱮᱸ ᱠᱟᱱ ᱛᱟᱵᱚᱱᱟᱭ, ᱱᱩᱭ ᱦᱚᱸ ᱦᱟᱸᱜ ᱮ ᱥᱚᱝᱥᱟᱨ ᱠᱟᱣᱱᱟᱭ᱾ ᱵᱟᱝ ᱫᱚ ᱵᱟᱝ, ᱟᱫᱚ ᱱᱚᱰᱮ ᱫᱚ ᱪᱤᱠᱟᱹ ᱠᱟᱱᱟ, ᱟᱥᱮ ᱯᱟᱥᱮ ᱨᱮᱱ ᱠᱚᱦᱚᱸ ᱵᱟᱹᱱᱩᱜ ᱠᱚᱣᱟ, ᱦᱩᱰᱤᱧ ᱜᱮᱭᱟ ᱠᱚ, ᱢᱤᱫᱴᱟᱝ ᱫᱚᱢᱮ ᱵᱟᱹᱱᱩᱜ ᱠᱚ ᱞᱮᱠᱟᱜᱮ᱾ ᱟᱨ ᱢᱤᱫᱴᱟᱝ ᱜᱮ ᱡᱟᱦᱟᱸ ᱜᱮ ᱛᱟᱦᱮᱸ ᱠᱟᱱᱟ ᱨᱟᱱ ᱞᱮᱠᱟ, ᱱᱩᱭ ᱢᱟᱠᱚ ᱦᱩᱜᱼᱩᱭ ᱱᱩᱭ ᱦᱚᱸ ᱤᱧ ᱯᱮ ᱠᱩᱥᱤᱭᱟᱹᱧ ᱠᱟᱱᱟ, ᱤᱧᱤᱧ ᱪᱟᱞᱟᱜᱼᱟ ᱟᱯᱮ ᱚᱲᱟᱜ᱾ ᱱᱩᱭ ᱜᱮ ᱠᱟᱱ ᱛᱟᱵᱚᱱᱟᱭ᱾ ᱟᱨ ᱱᱩᱭ ᱢᱟ ᱥᱚᱝᱥᱟᱨᱮ ᱧᱟᱢ ᱟᱠᱟᱫᱟᱭ᱾ ᱟᱫᱚ ᱱᱚᱣᱟ ᱠᱚᱨᱮ ᱫᱚ ᱵᱟᱹᱱᱩᱜ ᱠᱚᱣᱟ ᱦᱟᱸᱜ, ᱱᱚᱣᱟ ᱟᱹᱛᱩ ᱨᱮᱫᱚ ᱮᱠᱟᱞ ᱜᱮ ᱵᱟᱹᱱᱩᱜ ᱩᱛᱟᱹᱨ ᱜᱮ, ᱟᱹᱰᱤ ᱠᱟᱹᱴᱤᱡ ᱜᱮᱭᱟ ᱠᱚ, ᱫᱚᱢᱮ ᱠᱚ ᱦᱩᱰᱤᱧ ᱜᱮᱭᱟ ᱠᱚ᱾ ᱵᱟᱝ, ᱢᱚᱱᱮ ᱨᱮᱭᱟᱜ ᱦᱟᱛᱟᱣ ᱨᱮᱭᱟᱜ ᱫᱚ ᱪᱮᱫ ᱦᱚᱸ ᱵᱟᱝ ᱠᱟᱱᱟ, ᱱᱚᱣᱟ ᱫᱚ ᱵᱳᱜᱮ ᱠᱟᱛᱷᱟ ᱠᱟᱱᱟ, ᱵᱷᱟᱜᱮ ᱠᱟᱛᱷᱟ ᱠᱟᱱᱟ᱾ ᱡᱟᱦᱟᱸ ᱞᱮᱠᱟ ᱞᱮᱠᱷᱟᱱ ᱵᱷᱟᱜᱮ ᱠᱚᱜᱼᱟ᱾ ᱦᱮᱸ, ᱦᱮᱸ, ᱱᱚᱣᱟ ᱠᱚᱫᱚ ᱵᱷᱟᱜᱮ ᱠᱟᱛᱷᱟ ᱠᱟᱱᱟ, ᱱᱚᱣᱟ ᱫᱚ ᱟᱹᱲᱤᱥ ᱨᱮᱭᱟᱜ ᱦᱚᱸ ᱪᱮᱫ ᱦᱚᱸ ᱵᱟᱝ ᱠᱟᱱᱟ᱾ ᱫᱚᱥᱟᱨ ᱢᱚᱫᱽᱫᱷᱮ ᱟᱵᱚᱱᱟᱜ ᱠᱚᱯᱟᱞ ᱜᱮ ᱱᱚᱝᱠᱟᱱᱟ, ᱮᱠᱫᱚᱢ ᱦᱩᱰᱤᱧ ᱦᱩᱰᱤᱧ ᱜᱮᱭᱟ ᱠᱚ, ᱟᱹᱰᱤ ᱛᱮᱫ ᱜᱮᱠᱚ ᱦᱩᱰᱤᱧ ᱦᱩᱰᱤᱧ ᱜᱮᱭᱟ ᱠᱚ᱾ ᱟᱨ ᱡᱩᱫᱤᱭᱳ ᱢᱤᱫᱴᱟᱝ ᱜᱮ ᱛᱟᱦᱮᱸ ᱠᱟᱱᱟ, ᱩᱱᱤᱧ ᱩᱫᱩᱜ ᱠᱮᱫᱮ ᱛᱟᱵᱚᱱᱟ, ᱱᱩᱭ ᱫᱚ ᱨᱟᱱ ᱞᱮᱠᱟᱭ ᱛᱟᱦᱮᱸ ᱠᱟᱱᱟ, ᱩᱱᱤ ᱦᱚᱸᱭ ᱪᱮᱫ ᱤᱧ ᱞᱟᱹᱭᱟ, ᱱᱩᱭ ᱦᱚᱸᱭ ᱥᱚᱝᱥᱟᱨ ᱠᱟᱣᱱᱟ᱾ ᱟᱫᱚ ᱵᱟᱹᱱᱩᱜ ᱠᱚ ᱞᱮᱠᱟ ᱜᱮ᱾ ᱦᱮᱢᱞᱟᱞ ᱦᱮᱢᱵᱨᱚᱢ ᱚᱯᱷᱤᱥᱤᱭᱟᱞ, ᱦᱟᱭ, ᱦᱮᱞᱳ᱾ ᱟᱨ ᱠᱷᱚᱵᱚᱨ ᱠᱚ ᱞᱟᱹᱭ ᱛᱟᱵᱚᱱ ᱢᱮ, ᱪᱮᱫ ᱞᱮᱠᱟ ᱢᱮᱱᱟᱢᱟ? ᱦᱮᱢᱞᱟᱞ ᱦᱮᱢᱵᱨᱚᱢ᱾ ᱟᱨ ᱱᱚᱜᱼᱚᱭ ᱞᱟᱭᱤᱵᱷ ᱪᱟᱹᱞᱩ ᱦᱩᱭ ᱠᱟᱱᱟ, ᱜᱷᱚᱱᱴᱟ ᱠᱷᱟᱱᱮᱠ ᱞᱮᱠᱟ ᱦᱩᱭᱮᱱ ᱛᱟᱵᱚᱱᱟ, 58 ᱢᱤᱱᱤᱴ ᱦᱩᱭᱮᱱ ᱛᱟᱵᱚᱱᱟ ᱫᱩᱲᱩᱵ ᱫᱩᱲᱩᱵ ᱛᱮᱜᱮ᱾ ᱟᱨ ᱟᱞᱮ ᱢᱟ ᱯᱩᱨᱟᱹ ᱯᱮᱲᱟ ᱴᱷᱮᱱ ᱞᱮ ᱦᱮᱡ ᱟᱠᱟᱱᱟ, ᱯᱮᱲᱟ ᱴᱷᱮᱱ ᱵᱚᱞᱛᱮ ᱱᱟᱹᱭᱦᱟᱨ ᱥᱮᱴᱮᱨ ᱦᱩᱭ ᱟᱠᱟᱱᱟ ᱛᱮᱦᱮᱧ ᱫᱚ᱾ ᱟᱨ ᱚᱱᱟ ᱠᱷᱟᱹᱛᱤᱨ ᱜᱮ ᱱᱚᱰᱮ ᱞᱟᱭᱤᱵᱷ ᱪᱟᱹᱞᱩ ᱦᱩᱭ ᱠᱟᱱᱟ, ᱦᱟᱸᱰᱮ ᱢᱟ ᱵᱟᱭ ᱥᱟᱵ ᱛᱟᱵᱚᱱᱟ ᱚᱲᱟᱜ ᱨᱮ, ᱠᱳᱱᱳ ᱢᱚᱛᱮ ᱜᱮ ᱞᱟᱭᱤᱵᱷ ᱪᱟᱹᱞᱩ ᱨᱮᱭᱟᱜ ᱜᱮ ᱵᱟᱭ ᱜᱟᱱᱚᱜᱼᱟ᱾ ᱟᱨ ᱡᱩᱫᱤᱭᱳ ᱢᱤᱫᱴᱟᱝ ᱡᱟᱭᱜᱟ ᱠᱷᱚᱱᱟᱜ ᱮ ᱥᱟᱵ ᱠᱮᱭᱟ, ᱢᱤᱫᱴᱟᱝ ᱡᱟᱭᱜᱟ ᱠᱷᱚᱱᱟᱜ, ᱚᱱᱟ ᱦᱚᱸ ᱟᱞᱮ ᱚᱲᱟᱜ ᱫᱚ ᱵᱟᱝ, ᱯᱟᱥᱮ ᱚᱲᱟᱜ ᱢᱤᱫᱴᱟᱝ ᱢᱟᱪᱟ ᱢᱮᱱᱟᱜᱼᱟ, ᱚᱸᱰᱮ ᱜᱮ ᱥᱟᱵ ᱠᱮᱭᱟ᱾ ᱟᱹᱞᱤᱧ ᱦᱚᱸ ᱚᱱᱛᱮ ᱨᱮᱜᱮ ᱱᱟᱹᱭᱦᱟᱨ ᱟᱹᱞᱤᱧ᱾ ᱟᱪᱪᱷᱟ, ᱴᱷᱤᱠ ᱜᱮᱭᱟ, ᱚᱥᱩᱵᱤᱫᱷᱟ ᱵᱟᱝ ᱠᱟᱱᱟ, ᱛᱟᱦᱚᱞᱮ ᱛᱚᱞᱟᱥ ᱦᱩᱭᱩᱜᱼᱟ ᱦᱟᱸᱜ᱾ ᱧᱮᱞ ᱵᱟᱲᱟ ᱦᱩᱭᱩᱜᱼᱟ ᱛᱟᱦᱚᱞᱮ᱾ ᱟᱯ ᱠᱮᱥᱮ ᱦᱳ ᱵᱟᱛᱟᱣ᱾ ᱱᱟᱯᱟᱭ ᱜᱮᱭᱟᱞᱮ, ᱢᱚᱴᱟᱢᱩᱴᱤ ᱴᱷᱤᱠ ᱜᱮᱭᱟᱞᱮ᱾ ᱟᱨ ᱦᱮᱢᱞᱟᱞ, ᱟᱢᱜᱮ ᱞᱟᱹᱭ ᱛᱟᱵᱚᱱ ᱢᱮ᱾ ᱟᱨ ᱞᱟᱭᱤᱠ ᱛᱟᱵᱚᱱ ᱯᱮ, ᱡᱟᱦᱟᱸᱭ ᱱᱟᱣᱟ ᱜᱮᱯᱮ ᱡᱚᱲᱟᱜ ᱠᱟᱱ ᱛᱟᱵᱚᱱᱟ, ᱞᱟᱭᱤᱠ ᱠᱚ ᱮᱢ ᱛᱟᱵᱚᱱ ᱢᱮ, ᱞᱟᱭᱤᱠ ᱠᱚ ᱮᱢ ᱛᱟᱵᱚᱱ ᱯᱮ᱾ ᱟᱞᱮ ᱫᱚ ᱮᱠᱫᱚᱢ ᱱᱟᱯᱟᱭ ᱜᱮᱭᱟᱞᱮ ᱱᱤᱭᱟᱹ ᱜᱷᱟᱹᱲᱤ ᱫᱚ, ᱡᱟᱭᱦᱳᱠ ᱪᱟᱸᱫᱳ ᱵᱚᱸᱜᱟ ᱟᱥᱤᱨᱵᱟᱫᱽ ᱛᱮ ᱟᱹᱰᱤ ᱵᱮᱥ ᱜᱮᱭᱟᱞᱮ ᱡᱚᱛᱚ ᱜᱮ, ᱚᱲᱟᱜ ᱨᱮᱱ ᱦᱚᱲ ᱦᱚᱸ ᱟᱨ ᱟᱞᱮ ᱦᱚᱸ, ᱟᱨ ᱥᱟᱱᱟᱢ ᱠᱚᱜᱮ ᱱᱤᱭᱟᱹ ᱜᱷᱟᱹᱲᱤ ᱫᱚᱞᱮ ᱱᱟᱯᱟᱭ ᱵᱟᱲᱟ ᱟᱞᱮ᱾ ᱦᱮᱸ, ᱦᱮᱢᱞᱟᱞ ᱦᱮᱢᱵᱨᱚᱢ, ᱟᱢ ᱜᱮ ᱞᱟᱹᱭ ᱛᱟᱵᱚᱱ ᱢᱮ ᱪᱮᱫ ᱞᱮᱠᱟ? ᱪᱟᱨᱡᱽ ᱨᱮ ᱵᱟᱹᱱᱩᱜ ᱥᱩᱡᱽ ᱵᱚᱱᱫᱚ᱾ ᱟᱨᱚ ᱫᱟᱠᱟᱧ ᱟᱹᱜᱩᱣᱟᱢᱟ? ᱞᱟᱲᱟ ᱠᱟᱜ ᱜᱮ᱾ ᱦᱮᱸ? ᱵᱟᱝ᱾ ᱦᱟᱭ, मैं भी अच्छी हूँ। मैं बहुत दिन बाद हो ᱨᱤᱪᱟᱨᱡᱽ ᱱᱟᱦᱤ᱾ ᱟᱪᱪᱷᱟ, ᱟᱪᱪᱷᱟ, ᱟᱹᱰᱤ ᱫᱤᱱ ᱨᱤᱪᱟᱨᱡᱽ ᱵᱟᱝ ᱛᱟᱦᱮᱸ ᱠᱟᱱᱟ᱾ ᱟᱪᱪᱷᱟ, ᱚᱱᱟ ᱦᱚᱸ ᱠᱟᱛᱷᱟ ᱠᱟᱱ ᱜᱮ, ᱱᱤᱭᱟᱹ ᱥᱚᱢᱚᱭ ᱢᱟ ᱴᱟᱠᱟ ᱯᱚᱭᱥᱟ ᱨᱮᱱᱟᱜ ᱴᱟᱱ ᱧᱩᱨᱩᱜ ᱜᱮᱭᱟ᱾ ᱞᱟᱭᱤᱠ, ᱟᱪᱪᱷᱟ, ᱴᱷᱤᱠ ᱜᱮᱭᱟ, ᱞᱟᱭᱤᱠ ᱠᱮᱫ ᱛᱟᱵᱚᱱᱟᱭ ᱦᱮᱢᱞᱟᱞ ᱦᱚᱸ᱾ ᱟᱹᱵᱤᱱ ᱥᱟᱶᱛᱮ ᱨᱚᱯᱚᱲ ᱫᱚ ᱵᱮᱥ ᱵᱷᱟᱹᱜᱤ ᱜᱮ ᱵᱩᱡᱷᱟᱹᱜ ᱠᱟᱱᱟ᱾ ᱦᱮᱸ, ᱨᱚᱯᱚᱲ ᱠᱚᱫᱚ ᱟᱥᱚᱞ ᱠᱟᱛᱷᱟ ᱦᱩᱭᱩᱜ ᱠᱟᱱᱟ, ᱨᱚᱯᱚᱲ ᱨᱮ ᱵᱷᱟᱜᱮ ᱵᱩᱡᱷᱟᱹᱜᱼᱟ ᱩᱱ ᱨᱮᱜᱮ ᱢᱤᱫᱴᱟᱝ ᱢᱚᱱᱮ ᱡᱤᱣᱤ ᱠᱚ ᱡᱩᱫᱤ ᱵᱷᱟᱜᱮ ᱛᱟᱦᱮᱱᱟ, ᱥᱟᱶᱛᱮ ᱟᱵᱚ ᱫᱚᱵᱚᱱ ᱚᱠᱟ ᱴᱷᱮᱱ ᱨᱚᱯᱚᱲ ᱨᱮ ᱮᱴᱠᱮᱴᱚᱬᱮ ᱵᱚᱱ ᱵᱩᱡᱷᱟᱹᱣᱟ, ᱡᱷᱚᱛᱚ ᱠᱷᱚᱱᱟᱜ ᱢᱟᱨᱟᱝ ᱠᱟᱛᱷᱟ ᱦᱩᱭᱩᱜ ᱠᱟᱱᱟ ᱴᱮᱱᱥᱮᱱ᱾ ᱡᱩᱫᱤ ᱡᱟᱦᱟᱱ ᱴᱮᱱᱥᱮᱱ ᱡᱩᱫᱤ ᱢᱚᱱᱮ ᱨᱮ ᱢᱤᱫ ᱫᱷᱟᱣ ᱡᱩᱫᱤ ᱵᱚᱱ ᱵᱟᱥᱟ ᱦᱚᱪᱚᱭᱟ, ᱚᱱᱟ ᱴᱮᱱᱥᱮᱱ ᱦᱳᱭ ᱢᱚᱱᱮ ᱨᱮ ᱛᱟᱦᱮᱸ ᱞᱮᱱᱠᱷᱟᱱ ᱟᱨ ᱢᱤᱫᱴᱟᱝ ᱡᱚᱠᱷᱚᱱ ᱦᱚᱲᱮᱢ ᱨᱚᱲᱟᱭᱟ ᱥᱮ, ᱦᱟᱱᱟ ᱴᱮᱱᱥᱮᱱ ᱨᱮᱱᱟᱜ ᱤᱭᱟᱹ ᱛᱮᱜᱮ ᱢᱟᱱᱮ ᱩᱱᱤ ᱦᱚᱸ ᱵᱮᱥ ᱥᱟᱺᱦᱤᱡ ᱵᱟᱢ ᱨᱚᱲ ᱫᱟᱲᱮᱭᱟᱭᱟ᱾ ᱟᱨ ᱤᱧ ᱫᱩᱧ ᱪᱟᱹᱭ ᱛᱟᱵᱚᱱᱟ ᱡᱷᱚᱛᱚ ᱠᱷᱚᱱᱟᱜ ᱴᱮᱱᱥᱮᱱ ᱠᱚ, ᱴᱮᱱᱥᱮᱱ ᱥᱚᱢᱚᱭ ᱨᱮᱫᱚ ᱴᱮᱱᱥᱮᱱ ᱨᱮᱱᱟᱜ ᱢᱤᱫ ᱜᱷᱟᱹᱲᱤᱡ ᱴᱷᱤᱠ ᱜᱮᱭᱟ, ᱥᱟᱨᱟ ᱜᱷᱟᱹᱲᱤ ᱫᱚ ᱢᱚᱱᱮ ᱠᱤᱝᱵᱟ ᱵᱨᱮᱱ ᱨᱮ ᱵᱟᱥᱟ ᱦᱚᱪᱚ ᱞᱮᱠᱷᱟᱱ ᱢᱤᱫᱴᱟᱝ ᱥᱟᱨᱟ ᱜᱷᱟᱹᱲᱤ ᱚᱱᱟᱜᱮ ᱜᱩᱨᱞᱟᱹᱜᱼᱟ᱾ ᱟᱨ ᱜᱩᱨᱞᱟᱹᱣ ᱞᱮᱱᱠᱷᱟᱱ ᱯᱟᱥᱮ ᱦᱚᱲ ᱥᱟᱞᱟᱜ ᱦᱚᱸ ᱵᱷᱟᱜᱮ ᱥᱟᱺᱦᱤᱡ ᱵᱟᱢ ᱨᱚᱲ ᱫᱟᱲᱮᱭᱟᱜᱼᱟ᱾ ᱱᱚᱣᱟ ᱜᱮ ᱢᱟᱨᱟᱝ ᱨᱟᱱ ᱞᱮᱠᱟᱧ ᱵᱩᱡᱷᱟᱹᱣᱟ᱾ ᱴᱮᱱᱥᱮᱱ ᱫᱚ ᱛᱤᱱ ᱜᱷᱟᱹᱲᱤ ᱛᱟᱦᱮᱸᱭᱮᱱᱟ, ᱩᱱ ᱜᱷᱟᱹᱲᱤ ᱜᱮᱢ ᱫᱚᱦᱚ ᱠᱮᱫᱟ, ᱴᱷᱤᱠ ᱜᱮᱭᱟ, ᱚᱱᱟ ᱫᱚ ᱛᱟᱦᱮᱸᱭᱮᱱᱟ᱾ ᱟᱫᱚ ᱵᱷᱟᱜᱮ ᱥᱚᱢᱚᱭ ᱨᱮᱫᱚ ᱵᱷᱟᱜᱮ ᱴᱷᱤᱠ ᱜᱮᱭᱟ᱾ ᱟᱨ ᱠᱤᱪᱷᱩ ᱠᱤᱪᱷᱩ ᱦᱚᱲ ᱧᱮᱞ ᱦᱩᱭ ᱠᱟᱱᱟ, ᱦᱟᱱᱮ ᱥᱮᱛᱟᱜ ᱨᱮ ᱡᱩᱫᱤ ᱡᱟᱦᱟᱸ ᱞᱮᱠᱟ ᱦᱩᱭ ᱠᱟᱱᱟ, ᱡᱟᱦᱟᱱᱟᱜ ᱡᱩᱫᱤ ᱵᱟᱭ ᱧᱟᱢ ᱠᱟᱜ ᱠᱷᱟᱱ, ᱦᱟᱱᱟ ᱢᱤᱫᱴᱟᱝ ᱢᱚᱱᱮᱨᱮ ᱛᱟᱦᱮᱸᱭᱮᱱ ᱛᱟᱭ, ᱚᱱᱟ ᱛᱟᱦᱮᱸ ᱠᱟᱛᱮᱫ ᱜᱮ ᱟᱨᱦᱚᱸ ᱮᱴᱟᱜ ᱦᱚᱲ ᱥᱟᱶ ᱡᱚᱠᱷᱚᱱ ᱵᱩᱜᱤᱭᱟᱜ ᱮ ᱨᱚᱲᱟᱭ ᱠᱟᱱ ᱨᱮᱦᱚᱸ, ᱦᱟᱱᱟ ᱨᱮᱱᱟᱜ ᱢᱤᱫᱴᱟᱝ ᱨᱮᱜᱤᱝ ᱛᱮᱜᱮ ᱨᱚᱲᱟᱭ ᱠᱟᱱᱟᱭ᱾ ᱛᱟᱨ ᱢᱟᱱᱮ ᱯᱟᱥᱮ ᱨᱤᱱᱤᱡ ᱦᱚᱲ ᱦᱚᱸ ᱩᱱᱤ ᱵᱮᱥ ᱵᱟᱭ ᱵᱩᱡᱷᱟᱹᱣ ᱫᱟᱲᱮᱭᱟᱜᱼᱟᱭ᱾ ᱟᱫᱚ ᱞᱟᱹᱭᱟ, "ᱥᱟᱞᱟ ᱪᱤᱠᱟᱹᱭᱮᱱᱟᱭ ᱱᱩᱭ ᱫᱚ? ᱦᱚᱞᱟ ᱢᱟ ᱵᱮᱥ ᱵᱮᱥ ᱥᱟᱺᱦᱤᱡ ᱮ ᱨᱚᱲ ᱟᱹᱫᱤᱧᱟ, ᱛᱮᱦᱮᱧ ᱫᱚ ᱪᱤᱠᱟᱹᱭ ᱨᱚᱲᱟᱹᱧ ᱠᱟᱱᱟ?" ᱟᱨ ᱱᱚᱛᱮ ᱫᱟᱠᱟ ᱡᱚᱢ ᱠᱚᱴᱷᱤᱱ ᱡᱳᱨ ᱥᱳᱨ ᱠᱚ ᱞᱟᱜᱟᱣ ᱟᱠᱟᱱ ᱛᱟᱞᱮᱭᱟ᱾ ᱟᱹᱣᱨᱤ ᱞᱮ ᱡᱚᱢᱟ, ᱦᱮᱢᱞᱟᱞ ᱦᱮᱢᱵᱨᱚᱢ, ᱦᱮᱢᱞᱟᱞ, ᱦᱮᱸ, ᱦᱮᱢᱞᱟᱞ ᱦᱮᱢᱵᱨᱚᱢ ᱚᱯᱷᱤᱥᱤᱭᱟᱞ, ᱟᱹᱣᱨᱤ ᱞᱮ ᱡᱚᱢᱟ᱾ ᱱᱚᱜᱼᱚᱭ ᱞᱟᱭᱤᱵᱷ ᱪᱟᱹᱞᱩ ᱦᱩᱭ ᱠᱟᱱᱟ ᱟᱨ ᱱᱚᱣᱟ ᱫᱷᱟᱨᱮ ᱱᱩᱠᱩ ᱵᱤᱴᱤ ᱛᱟᱠᱚ ᱠᱚ ᱡᱚᱢ ᱮᱫᱟ ᱟᱨ ᱦᱚᱸᱭ ᱡᱚᱢ ᱦᱚᱪᱚᱭᱮ ᱠᱟᱱᱟ᱾ ᱱᱚᱛᱮ ᱦᱟᱹᱠᱩ ᱩᱛᱩ ᱢᱮᱱᱟᱜᱼᱟ ᱛᱚ, ᱚᱱᱟ ᱠᱟᱨᱚᱱ ᱛᱮ ᱠᱟᱹᱴᱤᱡ ᱠᱟᱹᱴᱤᱡ ᱡᱟᱝ ᱛᱟᱦᱮᱱ ᱠᱟᱨᱚᱱ ᱛᱮᱜᱮ ᱵᱟᱪᱷᱟᱣ ᱠᱟᱛᱮ ᱮ ᱡᱚᱢ ᱦᱚᱪᱚᱭᱮᱫ ᱠᱟᱱᱟᱭ᱾ ᱟᱨ ᱱᱚᱜᱼᱚᱭ ᱱᱚᱰᱮ ᱟᱞᱚ ᱨᱮ ᱴᱷᱤᱠ ᱥᱟᱺᱦᱤᱡ ᱯᱮ ᱧᱟᱢ ᱮᱫᱟ ᱥᱮ ᱵᱟᱝ? ᱵᱤᱴᱤ ᱢᱟ ᱱᱚᱣᱟ ᱫᱷᱟᱨᱮ ᱠᱚᱴᱷᱤᱱ ᱡᱳᱨᱮ ᱡᱚᱢᱮ ᱞᱟᱜᱟᱣ ᱠᱟᱱ ᱛᱟᱵᱚᱱᱟᱭ᱾ ᱠᱚᱴᱷᱤᱱ ᱞᱟᱯᱮᱫ ᱫᱟᱭ᱾ ᱫᱟᱜ ᱮᱢ ᱦᱤᱨᱤᱡᱟ? ᱚᱠᱟ ᱥᱮᱫ ᱛᱮ ᱪᱟᱜ ᱠᱟᱱᱟ ᱩᱱᱤ ᱫᱚ? ᱟᱨ ᱟᱞᱮ ᱠᱚᱫᱚ ᱟᱹᱣᱨᱤ ᱞᱮ ᱡᱚᱢᱟ ᱦᱟᱸᱜ, ᱱᱚᱜᱼᱚᱭ ᱟᱯᱮ ᱠᱚ ᱥᱟᱝᱜᱮ ᱨᱚᱯᱚᱲ ᱵᱟᱲᱟ ᱦᱩᱭᱩᱜ ᱠᱟᱱᱟ᱾ ᱟᱨ ᱱᱩᱠᱩ ᱦᱩᱰᱤᱧ ᱜᱤᱫᱽᱨᱟᱹ ᱠᱚᱜᱮ ᱯᱳᱭᱞᱳ ᱠᱚ ᱡᱚᱢᱮᱫ ᱛᱟᱞᱮᱭᱟ, ᱱᱩᱠᱩ ᱵᱟᱠᱚ ᱡᱟᱹᱯᱤᱫ ᱞᱮᱠᱷᱟᱱ ᱦᱟᱯᱮ ᱦᱟᱸᱜ᱾ ᱟᱨ ᱱᱩᱠᱩ ᱫᱚ ᱮᱱᱟᱝ ᱧᱟᱯᱟᱢ ᱥᱟᱶᱛᱮ, ᱦᱚᱸᱜᱼᱚᱭ ᱦᱮᱡ ᱥᱟᱶᱛᱮ ᱜᱮ ᱱᱩᱠᱩᱣᱟᱜ ᱢᱤᱫᱴᱟᱝ ᱡᱮ ᱠᱚ ᱟᱸᱫᱳᱲ ᱞᱮᱫᱟ, ᱢᱤᱫᱴᱟᱝ ᱢᱚᱬᱮ ᱢᱟᱦᱟ ᱚᱲᱟᱜ ᱨᱮᱱᱟᱜ ᱞᱮᱠᱟ ᱠᱚ ᱟᱸᱫᱳᱲ ᱞᱮᱫᱟ, ᱫᱚᱱ, ᱪᱮ, ᱪᱚ, ᱯᱮ, ᱯᱚ, ᱠᱚᱴᱷᱤᱱ᱾ ᱟᱫᱚ ᱱᱚᱰᱮ ᱫᱚ ᱢᱤᱫᱴᱟᱝ ᱵᱷᱟᱜᱮ ᱵᱩᱡᱷᱟᱹᱜᱼᱟ, ᱟᱞᱮ ᱚᱲᱟᱜ ᱨᱮ ᱡᱚᱛᱚ ᱜᱩᱞᱟᱹ ᱜᱤᱫᱽᱨᱟᱹ ᱢᱮᱱᱟᱜ ᱠᱚᱣᱟ, ᱩᱱᱠᱩ ᱪᱮᱠᱟ ᱠᱚ ᱟᱸᱫᱳᱲ ᱠᱟᱜᱼᱟ᱾ ᱱᱚᱰᱮ ᱵᱟᱨ ᱦᱚᱲ ᱡᱚᱠᱷᱚᱱ ᱞᱮ ᱛᱟᱦᱮᱸ ᱠᱚᱜᱼᱟ, ᱱᱩᱠᱤᱱ ᱵᱤᱴᱤ ᱛᱟᱦᱮᱸ ᱠᱚᱜᱼᱟ, ᱱᱚᱰᱮ ᱢᱤᱫᱴᱟᱝ ᱵᱟᱹᱵᱩ ᱜᱤᱫᱽᱨᱟᱹ ᱢᱮᱱᱟᱭᱟ, ᱱᱩᱠᱤᱱ ᱦᱚᱸ ᱚᱱᱠᱟ ᱜᱮᱠᱤᱱ ᱟᱸᱫᱳᱲ ᱠᱟᱜᱼᱟ᱾ ᱟᱫᱚ ᱛᱚᱯᱷᱟᱛ ᱫᱚ ᱤᱧ ᱫᱚ ᱵᱟᱹᱧ ᱵᱩᱡᱷᱟᱹᱣᱟ, ᱚᱲᱟᱜ ᱨᱮ ᱢᱮᱱᱟᱭᱟ ᱥᱮ ᱱᱟᱹᱭᱦᱟᱨ ᱨᱮ ᱢᱮᱱᱟᱭᱟ, ᱚᱱᱟ ᱜᱮ ᱵᱟᱹᱧ ᱵᱩᱡᱷᱟᱹᱣᱟ᱾ ᱢᱟᱱᱮ ᱚᱱᱠᱟ ᱠᱚ ᱟᱸᱫᱳᱲ ᱠᱟᱜᱼᱟ᱾ ᱟᱹᱞᱤᱧ ᱞᱤᱧ ᱚᱞᱚᱵᱤᱱᱟ ᱥᱮᱨᱮᱧ ᱞᱤᱧ ᱛᱮᱭᱟᱨᱟ, ᱟᱹᱵᱤᱱ ᱦᱚᱦᱚ ᱞᱮᱠᱷᱟᱱ ᱦᱤᱡᱩᱜ ᱟᱹᱵᱤᱱ ᱥᱩᱴᱤᱝ ᱞᱟᱹᱜᱤᱫ᱾ ᱟᱹᱞᱤᱧ ᱞᱤᱧ ᱚᱞ ᱮᱞᱵᱟᱢᱟ ᱥᱮᱨᱮᱧ ᱞᱟᱹᱜᱤᱫ ᱛᱮᱭᱟᱨᱟ, ᱟᱹᱵᱤᱱ ᱦᱚᱦᱚ ᱞᱮᱠᱷᱟᱱ ᱦᱤᱡᱩᱜ ᱟᱹᱵᱤᱱ᱾ ᱟᱹᱞᱤᱧ ᱠᱤ ᱮᱞᱵᱟᱢ ᱞᱮᱠᱟᱞᱤᱧ, ᱥᱮᱨᱮᱧ ᱞᱮᱠᱟᱞᱤᱧ ᱥᱮᱨᱮᱧ ᱫᱟᱲᱮᱭᱟᱜ ᱛᱮ? ᱨᱟᱦᱟ ᱠᱚᱫᱚ ᱵᱳᱫᱷᱚᱭ ᱵᱟᱝ ᱵᱷᱟᱜᱮ ᱛᱟᱹᱞᱤᱧᱟ, ᱪᱮᱫᱟᱜ ᱥᱮ ᱨᱟᱦᱟ, ᱱᱚᱣᱟ ᱫᱚ ᱥᱮᱨᱮᱧ ᱨᱟᱦᱟ ᱫᱚ ᱪᱮᱫ ᱵᱟᱝ ᱠᱟᱱᱟ᱾ ᱟᱹᱞᱤᱧ ᱞᱤᱧ ᱥᱮᱨᱮᱧ ᱞᱤᱧ ᱛᱮᱭᱟᱨᱟ᱾ ᱟᱪᱪᱷᱟ, ᱟᱹᱵᱤᱱ ᱥᱮᱨᱮᱧ ᱵᱤᱱ ᱛᱮᱭᱟᱨᱟ, ᱟᱹᱵᱤᱱ ᱦᱚᱦᱚ ᱞᱮᱠᱷᱟᱱ ᱦᱤᱡᱩᱜᱼᱟ ᱥᱩᱴᱤᱝ ᱞᱟᱹᱜᱤᱫ᱾ ᱪᱮᱫᱟᱜ ᱵᱟᱝ, ᱥᱩᱴᱤᱝ ᱞᱟᱹᱜᱤᱫ ᱫᱚ ᱪᱮᱫᱟᱜ ᱪᱟᱣ ᱫᱚ ᱦᱩᱭᱩᱜ ᱜᱮᱭᱟ᱾ ᱟᱫᱚ ᱚᱱᱟ ᱦᱩᱭᱩᱜ ᱜᱮᱭᱟ, ᱵᱟᱝ ᱫᱚ ᱵᱟᱝ᱾ ᱡᱷᱚᱛᱚ ᱦᱚᱲᱛᱮ ᱡᱟᱦᱟᱱ ᱡᱤᱱᱤᱥ ᱢᱤᱫᱴᱟᱝ ᱛᱮᱭᱟᱨᱚᱜᱼᱟ, ᱚᱱᱟ ᱫᱚ ᱡᱷᱚᱛᱚ ᱠᱷᱚᱱᱟᱜ ᱱᱟᱯᱟᱭᱚᱜᱼᱟ᱾ ᱟᱨ ᱱᱚᱣᱟ ᱜᱮ ᱤᱧ ᱫᱩᱧ ᱢᱮᱱᱟ᱾ ᱦᱮᱢᱞᱟᱞ ᱪᱮᱫ ᱚᱞ ᱠᱟᱜ ᱛᱟᱢᱟ? मायावती को कितना है? ᱚ, ᱢᱟᱹᱭ ᱵᱤᱴᱤ ᱠᱚ ᱛᱤᱱᱟᱹᱜ ᱟᱠᱚ? ᱢᱟᱹᱭ ᱵᱤᱴᱤ ᱫᱚ ᱩᱱᱤ ᱢᱤᱫᱴᱟᱝ ᱜᱮ ᱛᱟᱵᱚᱱᱟᱭ᱾ ᱟᱨ ᱪᱮᱫ ᱤᱧ ᱞᱟᱹᱭᱮᱫ ᱛᱟᱦᱮᱸᱫ, ᱵᱤᱠᱟᱥ ᱴᱩᱰᱩᱣᱟᱜ ᱦᱤᱡᱩᱜ ᱵᱤᱱ ᱥᱮ ᱵᱟᱝ ᱥᱩᱴᱤᱝ ᱞᱟᱹᱜᱤᱫ? ᱦᱮᱸ, ᱪᱮᱫᱟᱜ ᱵᱟᱝ, ᱪᱟᱞᱟᱣ ᱦᱩᱭᱩᱜ ᱜᱮᱭᱟ᱾ ᱟᱨ ᱢᱟᱹᱭ ᱵᱤᱴᱤ ᱫᱚ ᱦᱩᱸᱜᱼᱩᱭ ᱢᱤᱫᱴᱟᱝ ᱜᱮ ᱛᱟᱵᱚᱱᱟᱭ ᱦᱟᱸᱜ᱾ ᱟᱨ ᱟᱞᱮ ᱚᱲᱟᱜ ᱨᱮᱢᱟ ᱱᱚᱝᱠᱟᱱ ᱱᱩᱭ ᱵᱤᱴᱤ ᱞᱮᱠᱟᱱ ᱠᱚᱫᱚ ᱦᱟᱸᱜ, ᱵᱤᱴᱤ ᱠᱷᱚᱱᱟᱜ ᱢᱟᱨᱟᱝᱤᱡ ᱢᱤᱫᱴᱟᱝ ᱢᱮᱱᱟᱭᱟ, 1 ᱵᱚᱪᱷᱚᱨ ᱢᱟᱨᱟᱝᱤᱡ, ᱟᱨ ᱢᱤᱫᱴᱟᱝ ᱵᱮᱴᱟ ᱢᱮᱱᱟᱭᱟ, ᱩᱱᱤ ᱫᱚ ᱛᱟᱲᱟᱢ ᱵᱟᱲᱟ ᱮᱱᱮᱜᱮ, ᱵᱞᱚᱜ ᱨᱮᱧ ᱫᱚᱦᱚ ᱵᱟᱲᱟ ᱟᱠᱟᱫ ᱠᱚᱜᱮᱭᱟ ᱚᱱᱟ ᱢᱟᱨᱮ ᱵᱷᱤᱰᱤᱭᱳ ᱠᱚᱨᱮ᱾ ᱟᱨ ᱦᱟᱞᱮ ᱵᱷᱤᱰᱤᱭᱳ ᱠᱚᱨᱮ ᱦᱚᱸᱧ, ᱱᱮᱛᱟᱨ ᱢᱟᱠᱚ ᱪᱟᱞᱟᱠ ᱤᱫᱤᱭᱮᱱᱟ ᱟᱹᱰᱤ ᱜᱟᱱ᱾ ᱯᱟᱹᱭᱞᱟᱹ ᱯᱟᱹᱭᱞᱟᱹ ᱟᱹᱰᱤ ᱡᱳᱨ ᱠᱚ ᱜᱚᱲᱚᱣᱟᱹᱧ ᱠᱟᱱ ᱛᱟᱦᱮᱸᱫ, ᱩᱱᱠᱩ ᱦᱚᱸ ᱠᱮᱢᱨᱟᱧ ᱚᱱ ᱞᱮᱠᱷᱟᱱ ᱠᱚ ᱦᱮᱡ ᱠᱚᱜᱼᱟ, ᱟᱨ ᱱᱤᱛᱚᱜ ᱫᱚᱠᱚ ᱪᱟᱞᱟᱠ ᱮᱱᱟ ᱥᱮ, ᱱᱩᱠᱩ ᱦᱚᱸ ᱜᱚᱲᱚ ᱵᱟᱠᱚ ᱮᱢᱟᱹᱧ ᱠᱟᱱᱟ᱾ ᱟᱹᱞᱤᱧ ᱞᱤᱧ ᱚᱞ ᱟᱹᱵᱤᱱᱟ, ᱥᱮᱨᱮᱧ ᱞᱤᱧ ᱛᱮᱭᱟᱨᱟ, ᱟᱹᱵᱤᱱ ᱦᱚᱦᱚ ᱞᱮᱠᱷᱟᱱ ᱦᱤᱡᱩᱜ ᱵᱤᱱ ᱛᱚ ᱥᱩᱴᱤᱝ ᱨᱮ᱾ ᱪᱮᱫᱟᱜ, ᱥᱩᱴᱤᱝ ᱨᱮᱫᱚ ᱪᱟᱞᱟᱣ ᱦᱩᱭᱩᱜ ᱜᱮᱭᱟ, ᱪᱮᱫᱟᱜ ᱵᱟᱝ ᱪᱟᱞᱟᱣ ᱦᱩᱭᱩᱜᱼᱟ? ᱟᱫᱚ ᱟᱞᱮ ᱠᱚᱦᱚᱸ ᱱᱤᱡᱮᱨᱟᱜ ᱦᱚᱸ ᱢᱤᱫᱴᱟᱝ ᱩᱫᱽᱫᱮᱥᱥᱚ ᱢᱮᱱᱟᱜᱼᱟ, ᱠᱷᱟᱡ ᱡᱷᱚᱛᱚ ᱜᱮ ᱱᱩᱭ ᱵᱷᱟᱹᱜᱽᱱᱟᱹ ᱡᱟᱦᱟᱸ ᱥᱴᱩᱰᱤᱭᱳ ᱠᱚᱨᱮ ᱠᱟᱹᱢᱤᱭᱟᱭ, ᱱᱩᱭ ᱞᱟᱹᱭ ᱞᱮᱠᱷᱟᱱ ᱜᱮ ᱟᱹᱰᱤ ᱠᱟᱛᱷᱟᱢ ᱥᱟᱯᱳᱨᱴ ᱧᱟᱢᱚᱜᱼᱟ᱾ ᱟᱫᱚ ᱠᱟᱹᱴᱤᱡ ᱪᱮᱱᱮᱞ ᱟᱨ ᱠᱟᱹᱴᱤᱡ ᱵᱚ ᱞᱟᱦᱟ ᱤᱫᱤ ᱞᱮᱜᱮ ᱥᱮ, ᱦᱚᱲ ᱠᱚᱦᱚᱸ ᱠᱚ ᱵᱟᱹᱲᱛᱤ ᱤᱫᱤ ᱞᱮᱱᱠᱷᱟᱱ ᱦᱟᱸᱜ ᱚᱱᱠᱟᱱᱟᱜ ᱦᱚᱸ ᱪᱤᱱᱛᱟᱹ ᱵᱷᱟᱵᱽᱱᱟ ᱢᱮᱱᱟᱜᱼᱟ᱾ ᱟᱨ ᱡᱟᱦᱟᱸ ᱱᱤᱡᱮᱨᱤᱡ ᱩᱱᱤ ᱵᱷᱟᱹᱜᱽᱱᱟᱹ ᱢᱮᱱᱟᱭ ᱛᱟᱵᱚᱱᱟ ᱥᱮ, ᱡᱷᱚᱛᱚᱢ ᱜᱮ ᱠᱚ ᱤᱭᱟᱹᱭ ᱜᱮᱭᱟ ᱠᱚ, ᱩᱱᱠᱩ ᱢᱟ ᱡᱷᱚᱛᱚ ᱢᱟᱱᱮ ᱟᱯᱱᱟᱨ ᱞᱮᱠᱟᱱ ᱦᱚᱲ ᱜᱮ᱾ ᱟᱨ ᱟᱞᱮᱭᱟᱜ ᱡᱟᱦᱟᱸ ᱤᱭᱟᱹ ᱢᱮᱱᱟᱜᱼᱟ, ᱢᱟᱱᱮ ᱢᱤᱭᱩᱡᱤᱠ ᱥᱤᱥᱴᱮᱢ ᱢᱮᱱᱟᱜᱼᱟ, ᱯᱩᱨᱟᱹ ᱵᱮᱱᱰ ᱜᱮ ᱢᱮᱱᱟᱜᱼᱟ᱾ ᱥᱩᱫᱷᱩ ᱥᱴᱩᱰᱤᱭᱳ ᱨᱮᱱᱟᱜ ᱵᱷᱟᱲᱟ ᱟᱨ ᱤᱭᱟᱹ ᱮᱢ ᱞᱮᱠᱷᱟᱱ ᱜᱮ ᱦᱩᱭᱩᱜᱼᱟ᱾ ᱢᱟᱱᱮ ᱚᱠᱚᱭ ᱢᱟᱹᱫᱟᱹᱲᱤᱭᱟᱹ ᱦᱚᱸ ᱵᱷᱟᱲᱟ ᱦᱚᱸ ᱵᱟᱝ ᱦᱩᱭᱩᱜᱼᱟ, ᱡᱷᱚᱛᱚ ᱢᱟᱱᱮ ᱪᱮᱫ ᱞᱟᱹᱭ ᱜᱟᱱᱚᱜᱼᱟ, ᱚᱲᱟᱜ ᱨᱮᱱ ᱦᱚᱲ ᱞᱮᱠᱟ ᱜᱮ ᱦᱟᱸᱜ᱾ ᱯᱮᱰ ᱵᱟᱞᱟ ᱦᱚᱸ ᱢᱮᱱᱟᱭᱟ, ᱚᱨᱜᱟᱱ ᱵᱟᱞᱟ ᱦᱚᱸ ᱢᱮᱱᱟᱭᱟ, ᱛᱟᱨᱯᱚᱨ ᱜᱤᱴᱟᱨ ᱵᱟᱞᱟ ᱦᱚᱸ ᱢᱮᱱᱟᱭᱟ, ᱡᱷᱚᱛᱚ ᱜᱮ ᱢᱮᱱᱟᱜ ᱠᱚᱣᱟ, ᱛᱤᱨᱭᱳ ᱵᱟᱞᱟ ᱦᱚᱸ ᱢᱮᱱᱟᱭᱟ, ᱢᱟᱱᱮ ᱯᱩᱨᱟᱹ ᱴᱤᱢ ᱜᱮ ᱢᱮᱱᱟᱜᱼᱟ᱾ ᱟᱫᱚ ᱥᱮᱨᱮᱧ ᱠᱚᱫᱚ ᱦᱟᱸᱜ ᱛᱮᱭᱟᱨ ᱦᱩᱭᱩᱜ ᱜᱮᱭᱟ ᱛᱟᱭᱱᱚᱢ ᱫᱟᱨᱟᱢ ᱫᱤᱱ ᱨᱮᱫᱚ ᱦᱟᱸᱜ᱾ ᱟᱨ ᱱᱤᱛᱚᱜ ᱢᱟ ᱵᱷᱟᱜᱮ ᱠᱳᱣᱟᱞᱤᱴᱤ ᱵᱟᱢ ᱮᱢ ᱞᱮᱠᱷᱟᱱ ᱦᱚᱲ ᱵᱟᱠᱚ ᱧᱮᱞ ᱞᱟᱹᱜᱤᱫᱚᱜᱼᱟ᱾ ᱵᱷᱟᱜᱮ ᱠᱳᱣᱟᱞᱤᱴᱤ ᱠᱚᱨᱛᱮ ᱜᱮᱞᱮ ᱠᱟᱹᱴᱤᱡ ᱠᱷᱚᱨᱪᱟ ᱠᱚᱨᱮᱱᱟᱜ ᱵᱮᱯᱟᱨ ᱢᱮᱱᱟᱜᱼᱟ, ᱛᱟᱨᱯᱚᱨ ᱞᱳᱠᱮᱥᱚᱱ ᱠᱚᱦᱚᱸ ᱵᱷᱟᱜᱮᱭᱟᱜ ᱫᱚᱨᱠᱟᱨᱚᱜ ᱠᱟᱱᱟ᱾ ᱟᱨ ᱚᱱᱟ ᱫᱚ ᱦᱟᱸᱜ ᱛᱟᱭᱱᱚᱢ ᱫᱟᱨᱟᱢ ᱫᱤᱱ ᱨᱮ ᱪᱤᱱᱛᱟᱹ ᱵᱷᱟᱵᱽᱱᱟ ᱦᱩᱭᱩᱜᱼᱟ᱾ ᱟᱨ ᱵᱟᱝ ᱚᱥᱩᱵᱤᱫᱷᱟᱜᱼᱟ ᱚᱱᱟ ᱠᱚᱫᱚ ᱦᱟᱸᱜ᱾ ᱫᱮ, ᱫᱟᱜ ᱠᱟᱹᱴᱤᱡ ᱧᱩᱣᱟᱜ ᱢᱮ᱾ ᱱᱚᱣᱟ ᱠᱚ ᱢᱟ ᱟᱫᱷᱟ ᱛᱟᱭ ᱢᱮ᱾ ᱩᱛᱩ? ᱪᱚᱸᱫᱟ ᱞᱮᱫᱟ ᱚᱱᱟ ᱠᱚᱯᱤ ᱟᱹᱞᱩ ᱩᱛᱩ᱾ ᱮ ᱦᱚᱯᱚᱱ ᱢᱟᱹᱭ᱾ ᱮ, ᱤᱫᱤᱭᱟ ᱵᱟᱹᱵᱩ ᱥᱟᱯᱷᱟᱭᱟᱢ᱾ ᱞᱟᱹᱭ ᱛᱮ ᱠᱟᱠᱩ᱾ ᱚᱸᱰᱮ ᱡᱚᱜ ᱦᱩᱭᱩᱜᱼᱟ ᱚᱱᱟ ᱫᱚ᱾ ᱟᱪᱪᱷᱟ ᱫᱟᱫᱟ, ᱥᱮᱨᱮᱧ ᱠᱚᱫᱚ ᱯᱚᱭᱥᱟ ᱛᱮ ᱧᱟᱢᱚᱜᱼᱟ ᱥᱮ ᱵᱟᱝ? ᱦᱮᱸ, ᱧᱟᱢᱚᱜ ᱜᱮᱭᱟ᱾ ᱟᱹᱰᱤ ᱜᱟᱱ ᱥᱮᱨᱮᱧ ᱠᱚ ᱟᱹᱠᱷᱨᱤᱧ ᱵᱟᱲᱟᱭ ᱜᱮᱭᱟ ᱠᱚ᱾ ᱩᱱᱤ ᱡᱟᱦᱟᱸ ᱵᱷᱟᱹᱜᱽᱱᱟᱹ ᱯᱮᱰ ᱵᱟᱞᱟ, ᱡᱟᱦᱟᱸ ᱩᱱᱤ ᱡᱟᱠᱟᱥ ᱢᱤᱭᱩᱡᱤᱠ ᱵᱮᱱᱰ ᱨᱮ ᱡᱟᱦᱟᱸᱭ ᱨᱩᱭᱟ ᱯᱮᱰ, ᱩᱱᱤ ᱦᱚᱸ ᱥᱮᱨᱮᱧ ᱟᱹᱠᱷᱨᱤᱧ ᱵᱟᱲᱟᱭ ᱜᱮᱭᱟᱭ᱾ ᱥᱮᱨᱮᱧ ᱟᱹᱰᱤ ᱜᱟᱱ ᱟᱭᱟᱜ ᱥᱮᱨᱮᱧ, ᱟᱭᱟᱜ ᱢᱚᱪᱟᱛᱮ ᱥᱮᱨᱮᱧ ᱠᱟᱛᱮ ᱦᱚᱸᱭ ᱟᱹᱠᱷᱨᱤᱧᱟ᱾ ᱛᱟᱨᱯᱚᱨ ᱡᱟᱦᱟᱸ ᱪᱮᱫ ᱠᱚ ᱞᱟᱹᱭᱟ ᱠᱚ, ᱚᱱᱮ ᱚᱞ ᱠᱟᱛᱮ ᱦᱚᱸᱭ ᱟᱹᱠᱷᱨᱤᱧᱟ, ᱟᱨ ᱨᱟᱦᱟ ᱮᱢ ᱠᱟᱛᱮ ᱦᱚᱸᱭ ᱟᱹᱠᱷᱨᱤᱧ ᱵᱟᱲᱟᱭ ᱜᱮᱭᱟᱭ᱾ ᱟᱹᱠᱷᱨᱤᱧ ᱥᱮᱨᱮᱧ ᱠᱚᱫᱚ ᱯᱚᱭᱥᱟ ᱛᱮᱦᱚᱸ ᱧᱟᱢᱚᱜ ᱜᱮᱭᱟ᱾ ᱚᱞᱟᱜ ᱦᱚᱸ ᱯᱩᱨᱟᱹ ᱯᱷᱤᱴᱤᱝᱟᱜ ᱦᱚᱸ ᱧᱟᱢᱚᱜ ᱜᱮᱭᱟ᱾ ᱟᱨ ᱪᱮᱫ ᱤᱧ ᱢᱮᱱᱟ, ᱢᱟᱱᱮ ᱚᱞᱟᱜ ᱦᱚᱸ ᱧᱟᱢᱚᱜᱼᱟ ᱟᱨ ᱯᱩᱨᱟᱹ ᱢᱟᱱᱮ ᱯᱷᱤᱴᱤᱝᱟᱜ ᱦᱚᱸ ᱧᱟᱢᱚᱜ ᱜᱮᱭᱟ, ᱢᱟᱱᱮ ᱯᱩᱨᱟᱹ ᱥᱴᱩᱰᱤᱭᱳ ᱨᱮᱱᱟᱜ ᱡᱟᱦᱟᱸ ᱨᱮᱠᱚᱨᱰᱤᱝ ᱠᱟᱛᱮ ᱚᱱᱠᱟᱱᱟᱜ ᱦᱚᱸ ᱧᱟᱢᱚᱜ ᱜᱮᱭᱟ᱾ ᱩᱱᱤ ᱵᱷᱟᱹᱜᱽᱱᱟᱹ ᱫᱚᱭ ᱟᱹᱠᱷᱨᱤᱧ ᱵᱟᱲᱟᱭ ᱜᱮᱭᱟ ᱥᱮᱨᱮᱧ ᱠᱚᱦᱚᱸ, ᱟᱡ ᱮ ᱥᱮᱨᱮᱧᱟᱭ᱾ ᱟᱨ ᱩᱱᱠᱩ ᱤᱭᱟᱹ ᱰᱮᱱᱥᱟᱨ ᱯᱟᱹᱴᱤ ᱠᱚ ᱦᱟᱛᱟᱣ ᱛᱮᱠᱚ ᱤᱭᱟᱹ ᱵᱟᱲᱟ ᱠᱟᱫᱟ ᱠᱚ, ᱥᱩᱴᱤᱝ ᱵᱟᱲᱟ ᱠᱟᱫᱟ ᱠᱚ᱾ ᱥᱮᱨᱮᱧ ᱠᱚᱫᱚ ᱧᱟᱢᱚᱜ ᱜᱮᱭᱟ᱾ ᱞᱟᱦᱟ ᱫᱚ ᱯᱳᱭᱞᱳ ᱚᱱᱟ ᱠᱚ ᱪᱮᱥᱴᱟ ᱵᱟᱲᱟ ᱦᱩᱭᱩᱜ ᱠᱟᱱ ᱛᱟᱦᱮᱸᱫ, ᱛᱟᱨᱯᱚᱨ ᱛᱟᱞᱟᱨᱮ ᱚᱱᱮ ᱥᱚᱝᱥᱟᱨ ᱠᱚᱨᱮᱱᱟᱜ ᱯᱳᱭᱞᱳ ᱯᱳᱭᱞᱳ ᱡᱷᱟᱢᱮᱞᱟ ᱡᱚᱠᱷᱚᱱ ᱧᱩᱨ ᱮᱱᱟ, ᱟᱫᱚ ᱚᱱᱟ ᱪᱮᱥᱴᱟ ᱠᱷᱚᱱᱟᱜ ᱦᱚᱸ ᱠᱟᱹᱴᱤᱡ ᱥᱟᱦᱟ ᱦᱩᱭᱱᱟ᱾ ᱟᱨ ᱵᱟᱠᱚ ᱞᱟᱹᱭᱟ, ᱢᱟᱱᱮ ᱫᱤᱱᱮᱨ ᱯᱚᱨ ᱫᱤᱱ ᱛᱟᱭᱱᱚᱢ, ᱢᱟᱱᱮ ᱥᱚᱢᱚᱭ ᱥᱟᱶᱛᱮ ᱯᱚᱨᱤᱵᱚᱨᱛᱚᱱ ᱠᱚᱦᱚᱸ ᱦᱮᱡ ᱮᱱᱟ᱾ ᱟᱫᱚ ᱯᱚᱨᱤᱵᱚᱨᱛᱚᱱ ᱯᱚᱨᱤᱵᱚᱨᱛᱚᱱ ᱛᱮ ᱱᱩᱱᱟᱹᱜ ᱴᱟ ᱯᱚᱨᱤᱵᱚᱨᱛᱚᱱ ᱦᱮᱡ ᱮᱱᱟ, ᱮᱠᱫᱚᱢ ᱟᱹᱰᱤᱴᱟ ᱜᱮ ᱦᱮᱡ ᱩᱛᱟᱹᱨ ᱮᱱᱟ ᱱᱤᱛᱚᱜ ᱫᱚ᱾ ᱟᱫᱚ ᱵᱟᱝ, ᱚᱱᱟ ᱠᱚᱫᱚ ᱛᱚᱲᱟᱣ ᱨᱟᱠᱟᱵ ᱜᱟᱱᱚᱜ ᱜᱮᱭᱟ᱾ ᱠᱤᱪᱷᱩ ᱠᱤᱪᱷᱩ ᱩᱱᱠᱩ ᱟᱞᱮ ᱟᱛᱳ ᱠᱚᱨᱮᱱ ᱡᱟᱦᱟᱸ ᱥᱴᱟᱯ ᱞᱮ ᱛᱟᱦᱮᱸ ᱠᱟᱱᱟ, ᱩᱱᱠᱩ ᱦᱚᱸᱠᱚ ᱞᱟᱹᱭ ᱜᱮᱭᱟ, "ᱪᱚᱞᱚ ᱟᱨ ᱢᱤᱫ ᱫᱷᱟᱣ ᱵᱚᱱ ᱵᱮᱨᱮᱫ ᱨᱩᱣᱟᱹᱲᱟ᱾" ᱟᱫᱚ ᱡᱚᱛᱚᱢᱟᱜ ᱢᱟ ᱢᱮᱱᱟᱜ ᱜᱮᱭᱟ᱾ ᱦᱮᱸ᱾ ᱱᱚᱣᱟ ᱪᱷᱟᱰᱟᱣ ᱢᱮ᱾ ᱵᱟᱠᱚ ᱪᱷᱟᱰᱟᱣᱟ ᱚᱱᱟ ᱫᱚ᱾ ᱪᱷᱟᱰᱟᱣ ᱢᱮ, ᱞᱟᱜᱟᱣᱟᱹᱧ᱾ ᱟᱨᱦᱚᱸ ᱞᱟᱜᱟᱣ ᱢᱮ᱾ ᱦᱟᱯᱮ᱾ ᱟᱪᱪᱷᱟ, ᱟᱪᱪᱷᱟ᱾ ᱫᱟᱫᱟ, ᱟᱹᱞᱤᱧ ᱦᱚᱸ ᱦᱟᱛᱟᱣᱟᱞᱤᱧ᱾ ᱯᱞᱤᱡᱽ ᱫᱟᱫᱟ, ᱡᱳᱜᱟᱡᱳᱜᱽ ᱟᱹᱞᱤᱧ ᱵᱤᱱ᱾ ᱟᱪᱪᱷᱟ, ᱟᱪᱪᱷᱟ, ᱩᱱᱤ ᱵᱷᱟᱹᱜᱽᱱᱟᱹ ᱥᱟᱶ ᱦᱟᱸᱜ ᱯᱨᱳᱜᱨᱟᱢᱮ ᱪᱟᱞᱟᱣ ᱠᱟᱱᱟ, ᱩᱱᱤ ᱥᱟᱝ ᱜᱮ ᱨᱚᱯᱚᱲ ᱞᱮᱱᱠᱷᱟᱱ ᱜᱮ ᱦᱟᱸᱜ ᱠᱷᱟᱡ ᱛᱤᱱᱟᱹᱜ ᱜᱟᱱ ᱥᱮᱨᱮᱧ ᱛᱮᱭᱟᱨ ᱨᱮ ᱢᱮᱱᱟᱜ ᱛᱟᱠᱚᱣᱟ, ᱨᱚᱯᱚᱲ ᱦᱩᱭᱩᱜᱼᱟ ᱦᱟᱸᱜ ᱠᱷᱟᱡ᱾ ᱩᱱᱤ ᱢᱟ ᱦᱟᱞᱮ ᱜᱮ ᱵᱟᱨᱥᱤᱧ ᱯᱮ ᱢᱟᱦᱟ ᱨᱮ ᱦᱟᱹᱱᱤ ᱵᱷᱟᱹᱜᱽᱱᱟᱹ ᱫᱚᱭ ᱪᱟᱞᱟᱣ ᱠᱟᱱᱟ, ᱵᱟᱝ ᱵᱟᱹᱱᱩᱜ ᱮᱭᱟ, ᱩᱰᱩᱠ ᱪᱟᱞᱟᱣ ᱠᱟᱱᱟᱭ᱾ ᱟᱨ ᱩᱱᱤ ᱥᱟᱝ ᱜᱮ ᱦᱟᱸᱜ ᱠᱷᱟᱡ ᱱᱚᱣᱟ ᱪᱷᱟᱲᱟᱣᱟᱭ ᱢᱮᱥᱮ᱾ ᱟᱪᱪᱷᱟ, ᱡᱳᱜᱟᱡᱳᱜᱽ ᱦᱩᱭᱩᱜ ᱜᱮᱭᱟ ᱦᱟᱸᱜ᱾ ᱟᱪᱪᱷᱟ, ᱩᱱᱤᱧ ᱨᱚᱯᱚᱲᱟᱭ ᱛᱟᱵᱚᱱᱟ ᱦᱟᱸᱜ ᱠᱷᱟᱡ᱾ ᱟᱭᱟᱜ ᱠᱚᱦᱚᱸᱭ ᱟᱹᱠᱷᱨᱤᱧᱟ, ᱛᱟᱨᱯᱚᱨ ᱟᱠᱚ ᱚᱱᱟ ᱥᱴᱟᱯ ᱠᱷᱚᱱᱟᱜ ᱦᱚᱸᱠᱚ ᱟᱹᱠᱷᱨᱤᱧ ᱜᱮᱭᱟ ᱠᱚ᱾ ᱦᱮᱸ, ᱦᱮᱸ, ᱪᱷᱟᱲᱟᱣ ᱢᱮᱥᱮ, ᱵᱟᱹᱧ ᱪᱷᱟᱲᱟᱣ ᱫᱟᱲᱮᱭᱟᱜ ᱠᱟᱱᱟ᱾ ᱱᱚᱜᱼᱚ ᱱᱚᱣᱟ ᱵᱮᱴᱟᱨᱤ ᱛᱮ᱾ ᱱᱚᱣᱟ ᱫᱚ ᱵᱟᱝ ᱪᱷᱟᱲᱟᱜ, ᱤᱧ ᱪᱮᱥᱴᱟ ᱞᱮᱫᱟᱹᱧ, ᱵᱟᱹᱧ ᱪᱷᱟᱲᱟᱣ ᱫᱟᱲᱮᱭᱟᱜᱼᱟ᱾ ᱵᱟᱝ ᱪᱷᱟᱲᱟᱜᱼᱟ᱾ ᱱᱚᱣᱟ ᱤᱧ ᱪᱮᱥᱴᱟ ᱞᱮᱫᱟᱹᱧ, ᱵᱟᱝ ᱪᱷᱟᱲᱟᱜᱼᱟ᱾ ᱫᱚᱢᱮ ᱠᱮᱴᱮᱡ ᱜᱮᱭᱟ᱾ ᱟᱪᱪᱷᱟ, ᱡᱳᱜᱟᱡᱳᱜᱽ ᱦᱩᱭᱩᱜᱼᱟ ᱦᱟᱸᱜ ᱠᱷᱟᱡ, ᱩᱱᱤ ᱥᱟᱶ ᱤᱧ ᱨᱚᱯᱚᱲ ᱛᱟᱵᱚᱱᱟ ᱦᱟᱸᱜ᱾ ᱟᱨ ᱱᱤᱭᱟᱹ ᱜᱷᱟᱹᱲᱤ ᱢᱟ ᱯᱨᱳᱜᱨᱟᱢᱮ ᱩᱰᱩᱠ ᱪᱟᱞᱟᱣ ᱠᱟᱱᱟᱭ᱾ ᱟᱨ ᱯᱨᱳᱜᱨᱟᱢ ᱴᱟᱱᱟ ᱜᱮ ᱛᱟᱦᱮᱱ ᱛᱟᱠᱚ ᱜᱮᱭᱟ ᱱᱤᱭᱟᱹ ᱥᱮᱨᱢᱟ ᱜᱮ᱾ ᱦᱟᱯᱮ ᱩᱱᱠᱩᱣᱟᱜ ᱞᱤᱥᱴ ᱵᱟᱹᱧ ᱧᱮᱞ ᱟᱠᱟᱫᱟ, ᱵᱟᱝᱠᱷᱟᱱ ᱦᱟᱢᱮᱥᱟ ᱴᱟᱱᱟ ᱜᱮ ᱛᱟᱦᱮᱱ ᱛᱟᱠᱚ ᱜᱮᱭᱟ᱾ ᱟᱨ ᱩᱱᱤ ᱫᱚ ᱥᱴᱩᱰᱤᱭᱳ ᱠᱚᱨᱮ ᱦᱚᱸ, ᱨᱮᱠᱚᱨᱰᱤᱝ ᱠᱚᱨᱮ ᱦᱚᱸᱭ ᱠᱟᱹᱢᱤ ᱜᱮᱭᱟ ᱛᱚ᱾ ᱚᱠᱟᱛᱮ? ᱪᱮᱫ ᱞᱮᱠᱟ? ᱦᱮᱸ? ᱜᱮᱸᱫᱟᱜ ᱠᱚ ᱮᱢᱟ ᱠᱚ ᱠᱟᱱᱟ, ᱵᱟᱹᱦᱩ ᱟᱨ ᱚᱱᱛᱮ ᱦᱤᱡᱩᱜ ᱠᱟᱱᱟ᱾ ᱟᱨ ᱱᱩᱭ ᱫᱚ? ᱱᱩᱠᱩ ᱤᱧ ᱥᱟᱢᱵᱲᱟᱣ ᱫᱟᱲᱮ ᱠᱚᱣᱟ, ᱱᱚᱰᱮᱧ ᱪᱟᱹᱞᱩ᱾ ᱡᱳᱜᱟᱡᱳᱜᱽ ᱞᱮᱠᱷᱟᱱ ᱠᱷᱩᱵ ᱜᱮ ᱵᱷᱟᱜᱮ ᱠᱚᱜᱼᱟ᱾ ᱟᱪᱪᱷᱟ, ᱴᱷᱤᱠ ᱜᱮᱭᱟ, ᱤᱧ ᱡᱳᱜᱟᱡᱳᱜᱽ ᱠᱚᱫᱚᱧ ᱦᱟᱸᱜ᱾ ᱟᱨ ᱨᱚᱯᱚᱲ ᱠᱚᱨᱮᱱᱟᱜ ᱨᱚᱯᱚᱲ ᱠᱚᱫᱚ ᱦᱟᱸᱜ ᱪᱮᱫ ᱞᱮᱠᱟ ᱵᱷᱟᱵᱽᱛᱮ ᱦᱩᱭᱩᱜᱼᱟ, ᱚᱱᱟᱜᱮ ᱦᱟᱸᱜ, ᱢᱟᱱᱮ ᱱᱟᱢᱵᱟᱨ ᱠᱚ ᱟᱛᱮᱫ ᱠᱷᱟᱱ ᱫᱚ ᱟᱨᱦᱚᱸ ᱱᱟᱯᱟᱭ ᱠᱚᱜᱼᱟ᱾ ᱟᱨ ᱱᱚᱰᱮ ᱢᱟ ᱱᱤᱛ ᱱᱚᱰᱮᱧ ᱦᱮᱡ ᱟᱠᱟᱱᱟ ᱦᱟᱸᱜ, ᱱᱚᱰᱮ ᱠᱷᱚᱱᱟᱜ ᱤᱧ ᱨᱩᱣᱟᱹᱲ ᱞᱮᱱᱠᱷᱟᱱ ᱜᱮ ᱦᱟᱸᱜ ᱵᱷᱟᱹᱜᱽᱱᱟᱹ ᱥᱟᱶ ᱤᱧ ᱡᱳᱜᱟᱡᱳᱜᱽᱟ ᱦᱟᱸᱜ, ᱩᱱᱤ ᱡᱟᱦᱟᱸ ᱯᱮᱰ ᱵᱟᱞᱟ, ᱩᱱᱠᱩ ᱠᱚᱴᱷᱮᱱ ᱜᱮ ᱦᱟᱸᱜ ᱚᱱᱟ ᱠᱚᱫᱚ ᱧᱟᱢᱚᱜᱼᱟ᱾ ᱟᱨ ᱪᱮᱫ ᱞᱮᱠᱟᱱᱟᱜ ᱠᱚ ᱫᱚᱨᱠᱟᱨ ᱦᱟᱸᱜ, ᱩᱱᱤ ᱥᱟᱶ ᱜᱮ ᱨᱚᱯᱚᱲ ᱞᱮᱱᱠᱷᱟᱱ ᱜᱮ ᱦᱟᱸᱜ ᱵᱟᱠᱷᱟᱡ ᱡᱳᱜᱟᱡᱳᱜᱽ ᱦᱩᱭᱩᱜ ᱜᱮᱭᱟ ᱦᱟᱸᱜ᱾ ᱤᱧᱟᱹᱜ ᱛᱚᱞᱟᱥᱤᱧ ᱦᱟᱛᱟᱣ ᱮᱫᱟ ᱦᱟᱸᱜ, ᱛᱤᱱᱟᱹᱜ ᱜᱟᱱ ᱢᱮᱱᱟᱜ, ᱥᱴᱚᱠ ᱨᱮ ᱢᱮᱱᱟᱜ ᱛᱟᱠᱚᱣᱟ ᱥᱮ ᱪᱮᱫᱠᱟ ᱥᱤᱥᱴᱮᱢ᱾ ᱟᱨ ᱚᱱᱟ ᱠᱚ ᱧᱮᱞ ᱦᱩᱭᱩᱜᱼᱟ, ᱚᱠᱟᱴᱟᱜ ᱵᱷᱟᱜᱮ ᱞᱮᱠᱟᱱᱟᱜ ᱚᱱᱠᱟᱱᱟᱜ᱾ ᱛᱟᱨᱯᱚᱨ ᱦᱩᱭᱩᱜ ᱠᱟᱱᱟ ᱩᱱᱠᱩ ᱥᱟᱝ ᱦᱟᱯᱮ ᱵᱟᱝ, ᱟᱞᱚᱯᱮ ᱛᱟᱯᱟᱢᱟ᱾ ᱟᱞᱚᱯᱮ ᱛᱟᱯᱟᱢᱟ, ᱦᱮᱸ? ᱫᱟᱠᱟ ᱠᱚ ᱡᱚᱢ ᱠᱟᱫᱟ, ᱦᱟᱯᱮ ᱵᱟᱝ ᱡᱟᱹᱯᱤᱫ ᱵᱷᱳᱨ ᱫᱚ ᱦᱟᱸᱜ ᱱᱩᱠᱩᱣᱟᱜ ᱡᱷᱟᱢᱮᱞᱟ᱾ ᱤᱱᱥᱴᱟᱜᱨᱟᱢ ᱵᱤᱱ ᱪᱟᱹᱞᱩᱭ ᱜᱮᱭᱟ ᱥᱮ ᱵᱟᱝ? ᱤᱱᱥᱴᱟᱜᱨᱟᱢ ᱫᱚ ᱵᱟᱹᱞᱤᱧ ᱪᱟᱹᱞᱩᱭᱟ ᱦᱟᱸᱜ᱾ ᱟᱨ ᱤᱱᱥᱴᱟᱜᱨᱟᱢ ᱫᱚ ᱪᱟᱹᱞᱩ ᱦᱩᱭᱩᱜ ᱠᱟᱱ ᱛᱟᱦᱮᱸᱫ, ᱚᱱᱟ ᱮᱢᱚᱱ ᱢᱤᱫᱴᱟᱝ ᱥᱚᱢᱚᱥᱥᱟᱭ ᱫᱮᱠᱷᱟᱣ ᱠᱮᱫᱟ, ᱢᱟᱱᱮ ᱟᱯᱱᱟᱨᱟᱜ ᱦᱟᱛ ᱨᱮ ᱵᱟᱝ ᱠᱷᱟᱹᱛᱤᱨ ᱛᱮ ᱮᱴᱟᱜ ᱦᱚᱲᱟᱜ ᱦᱟᱛ ᱨᱮ ᱪᱟᱞᱟᱣᱮᱱ ᱛᱮ ᱚᱱᱟᱴᱟᱜ ᱠᱟᱹᱴᱤᱡ ᱤᱭᱟᱹ ᱦᱩᱭ ᱠᱟᱱᱟ, ᱵᱚᱱᱫᱚ ᱦᱟᱛᱟᱲ ᱦᱩᱭ ᱠᱟᱱᱟ ᱦᱟᱸᱜ᱾ ᱢᱟᱱᱮ ᱚᱱᱱᱚ ᱨᱚᱠᱚᱢ ᱮᱱᱟ, ᱢᱟᱱᱮ ᱮᱴᱟᱜ ᱦᱚᱲ ᱠᱚ ᱦᱮᱱᱰᱮᱞᱤᱝ ᱞᱮᱠᱟ ᱦᱩᱭᱱᱟ᱾ ᱟᱯᱱᱟᱨᱟᱜ ᱦᱟᱛ ᱠᱷᱚᱱᱟᱜ ᱵᱟᱭᱨᱮᱭᱮᱱᱟ ᱡᱚᱠᱷᱚᱱ, ᱟᱫᱚ ᱚᱱᱟ ᱫᱚ ᱵᱚᱱᱫᱚ ᱦᱟᱛᱟᱲ ᱦᱩᱭ ᱠᱟᱱᱟ᱾ ᱟᱪᱪᱷᱟ, ᱤᱭᱩᱴᱩᱵᱽ ᱦᱚᱸ, ᱤᱭᱩᱴᱩᱵᱽ ᱤᱧ ᱢᱮᱱᱫᱟ, ᱯᱷᱮᱥᱵᱩᱠ ᱦᱚᱸ, ᱚᱱᱟ ᱦᱚᱸ ᱠᱚ ᱚᱱᱠᱟ ᱞᱮᱫᱟ ᱠᱚ᱾ ᱯᱳᱭᱞᱳ ᱫᱚ ᱯᱷᱮᱥᱵᱩᱠ ᱟᱨ ᱤᱱᱥᱴᱟᱜᱨᱟᱢ ᱜᱮ ᱪᱟᱹᱞᱩ ᱦᱩᱭᱩᱜ ᱠᱟᱱ ᱛᱟᱦᱮᱸᱫ᱾ ᱟᱫᱚ ᱚᱱᱟᱨᱮ ᱚᱱᱠᱟᱱᱟᱜ ᱢᱤᱫᱴᱟᱝ ᱥᱚᱢᱚᱥᱥᱟ ᱦᱮᱡ ᱮᱱ ᱠᱟᱨᱚᱱ ᱛᱮ ᱟᱫᱚ ᱚᱱᱟ ᱫᱚ ᱦᱟᱸᱜ ᱰᱤᱞᱤᱴ ᱦᱟᱛᱟᱲ ᱦᱩᱭ ᱠᱟᱱᱟ᱾ ᱟᱨ ᱯᱷᱮᱥᱵᱩᱠ ᱫᱚ ᱢᱮᱱᱟᱜ ᱜᱮᱭᱟ, ᱚᱱᱟ ᱨᱮᱫᱚ ᱵᱷᱤᱰᱤᱭᱳ ᱠᱚᱫᱚ ᱵᱟᱝ ᱰᱟᱞᱟᱣ ᱦᱩᱭ ᱠᱟᱱᱟ, ᱢᱤᱫ ᱵᱟᱨ ᱵᱷᱤᱰᱤᱭᱳ ᱠᱚ ᱰᱟᱞᱟᱣ ᱵᱟᱲᱟ ᱦᱩᱭ ᱞᱮᱱ ᱛᱟᱦᱮᱸᱫ᱾ ᱥᱳᱱᱟᱢᱟᱞᱟ ᱛᱮᱜᱮ ᱢᱮᱱᱟᱜᱼᱟ, ᱟᱨ ᱱᱚᱣᱟ ᱞᱳᱜᱳ ᱜᱮ ᱢᱮᱱᱟᱜᱼᱟ, ᱵᱤᱴᱤᱭᱟᱜ ᱞᱳᱜᱳ ᱜᱮ ᱢᱮᱱᱟᱜᱼᱟ ᱦᱟᱸᱜ ᱚᱱᱟ ᱯᱷᱮᱥᱵᱩᱠ ᱨᱮᱫᱚ᱾ ᱟᱨ ᱤᱱᱥᱴᱟᱜᱨᱟᱢ ᱫᱚ ᱦᱟᱯᱮ ᱦᱟᱸᱜ ᱱᱟᱣᱟ ᱠᱟᱨᱛᱮ ᱤᱭᱟᱹ ᱠᱟᱛᱮᱫ ᱦᱟᱸᱜ ᱟᱨᱦᱚᱸ ᱛᱮᱭᱟᱨ ᱦᱩᱭᱩᱜ ᱜᱮᱭᱟ᱾ ᱚᱱᱟ ᱫᱚ ᱚᱱᱠᱟ ᱮᱴᱟᱜ ᱦᱚᱲᱟᱜ ᱦᱟᱛ ᱨᱮ ᱪᱟᱞᱟᱣᱮᱱ ᱠᱟᱨᱚᱱ ᱛᱮ ᱠᱟᱹᱴᱤᱡ ᱵᱚᱱᱫᱚ ᱦᱟᱛᱟᱲ ᱦᱩᱭ ᱠᱟᱱᱟ᱾ ᱟᱨ ᱱᱩᱠᱤᱱ ᱫᱚ? ᱟᱪᱪᱷᱟ, ᱟᱪᱪᱷᱟ, ᱟᱪᱪᱷᱟ᱾ ᱞᱚᱜᱚᱱ ᱧᱚᱜ ᱵᱤᱱ ᱦᱤᱡᱩᱜᱼᱟ, ᱵᱟᱝᱠᱷᱟᱱ ᱡᱷᱟᱢᱮᱞᱟᱭ ᱢᱟᱠᱚ ᱫᱚᱢᱮ᱾ ᱚᱱᱮ ᱚᱱᱠᱟ ᱟᱠᱟᱱᱟ, ᱚᱱᱟ ᱠᱷᱟᱹᱛᱤᱨ ᱛᱮ ᱤᱱᱥᱴᱟᱜᱨᱟᱢ ᱠᱟᱹᱴᱤᱡ ᱵᱚᱱᱫᱚ ᱦᱟᱛᱟᱲ ᱦᱩᱭ ᱟᱠᱟᱱᱟ᱾ ᱚᱱᱟ ᱦᱚᱸ ᱞᱟᱲᱟ ᱦᱩᱭᱩᱜᱼᱟ ᱦᱟᱸᱜ ᱠᱷᱟᱡ ᱟᱹᱰᱤ ᱞᱚᱜᱚᱱ ᱫᱷᱟᱨᱟ ᱜᱮ᱾ ᱦᱟᱯᱮ ᱚᱱᱟ ᱨᱮᱱᱟᱜ ᱠᱤᱪᱷᱩ ᱥᱚᱢᱚᱥᱥᱟ ᱠᱟᱹᱴᱤᱡ ᱮ ᱫᱮᱠᱷᱟᱣ ᱠᱟᱫᱟ ᱛᱚ᱾ ᱟᱫᱚ ᱱᱚᱣᱟ ᱫᱚ ᱦᱟᱸᱜ ᱞᱤᱝᱠ ᱠᱚᱦᱚᱸ ᱵᱟᱝ ᱤᱭᱟᱹ ᱦᱩᱭ ᱠᱟᱱᱟ ᱦᱟᱸᱜ, ᱚᱱᱟ ᱥᱚᱢᱚᱥᱥᱟ ᱠᱟᱨᱚᱱ ᱛᱮᱜᱮ᱾ ᱪᱮᱫ ᱠᱚᱫᱚᱢ ᱧᱟᱢ ᱟᱹᱜᱩᱭᱮᱫᱟ? ᱟᱢ ᱢᱟᱢᱟ ᱜᱚᱢᱮ ᱦᱮᱡ ᱟᱢ ᱢᱟᱭ, ᱟᱨ ᱪᱤᱠᱟᱹ ᱨᱟᱹᱜᱤᱜᱼᱟ? ᱟᱞᱚᱢ ᱛᱩᱭᱟ, ᱟᱞᱚᱢ ᱛᱩᱭᱟ᱾ ᱦᱮᱸ? ᱱᱚᱰᱮ ᱜᱟᱸᱰᱚ ᱨᱮ ᱫᱩᱲᱩᱵ ᱢᱮ, ᱫᱩᱲᱩᱵ ᱢᱮ᱾ ᱨᱩᱣᱟᱹᱧ᱾ ᱦᱮᱸ? ᱵᱩᱞᱩ ᱵᱟᱫᱟ᱾ ᱫᱚᱢᱮ ᱟᱞᱚᱢ ᱥᱟᱰᱮ ᱦᱚᱪᱚᱭᱟ, ᱦᱮᱸ? ᱪᱟᱯ ᱨᱮ ᱵᱷᱟᱜᱮ ᱜᱮ᱾ ᱚᱱᱛᱮ ᱢᱮ, ᱚᱱᱛᱮ ᱧᱚᱜᱚᱜ ᱢᱮ ᱢᱟᱥᱮ᱾ ᱨᱩᱣᱟᱜ ᱢᱤᱫᱴᱟᱝ ᱧᱟᱢ ᱠᱟᱣᱱᱟᱭ ᱟᱨ ᱱᱚᱜᱼᱚ ᱱᱚᱝᱠᱟᱭ ᱫᱮᱠᱷᱟᱣ ᱫᱟᱭ᱾ ᱚᱱᱛᱮ ᱫᱚ ᱧᱩᱛᱚᱜ ᱠᱟᱱᱟ, ᱧᱩᱛᱚᱜ ᱠᱟᱱᱟ᱾ ᱦᱟᱱᱮ ᱮᱱᱟᱝ ᱪᱮᱫᱠᱟᱢ ᱜᱚᱜ ᱞᱮᱫ ᱫᱚ, ᱚᱱᱠᱟ᱾ ᱪᱮᱫ ᱠᱟᱱᱟ ᱢᱟᱥᱮ ᱞᱟᱹᱭ ᱢᱮ? ᱴᱟᱢᱟᱠ᱾ ᱴᱟᱢᱟᱠ᱾ ᱪᱮᱫ ᱠᱟᱱᱟ ᱵᱟᱵᱟ? ᱱᱚᱣᱟ ᱫᱚ ᱴᱟᱢᱟᱠ᱾ ᱴᱟᱢᱟᱠ ᱠᱤ ᱱᱚᱝᱠᱟᱱᱟᱜ? ᱟᱵᱚᱱᱟᱜ ᱴᱟᱢᱟᱠ ᱢᱮᱱᱟᱜ ᱫᱚ ᱱᱚᱝᱠᱟᱱᱟᱜ? ᱦᱮᱸ? ᱦᱟᱱᱟ ᱫᱚ ᱦᱟᱨᱛᱟ ᱛᱮ ᱫᱟᱵ ᱢᱮᱱᱟᱜ ᱫᱚ, ᱱᱚᱣᱟ ᱫᱚ ᱪᱤᱠᱪᱤᱠᱟᱹᱛᱮ᱾ ᱦᱮᱸ? ᱱᱚᱣᱟ ᱫᱚ ᱪᱤᱠᱪᱤᱠᱟᱹᱛᱮ ᱫᱟᱞᱚᱵ ᱢᱮᱱᱟᱜᱼᱟ᱾ ᱦᱮᱸ? ᱯᱟᱴᱤ ᱜᱮ᱾ ᱟᱞᱚᱢ ᱚᱲᱮᱡ ᱛᱟᱭᱟ, ᱫᱟᱫᱟᱣᱟᱜ ᱠᱟᱱᱟ᱾ ᱚᱱᱟᱜᱮ ᱨᱩᱭᱟᱭ, ᱨᱩᱭᱟᱢ ᱥᱮ? ᱨᱩ ᱵᱟᱲᱟᱭ ᱜᱮᱭᱟᱢ? ᱵᱤᱴᱤ ᱫᱚ ᱛᱤᱱᱟᱹᱜ ᱨᱮᱭ ᱚᱞᱚᱜ ᱠᱟᱱᱟ? ᱱᱩᱭ ᱫᱚ ᱦᱟᱱᱟ ᱥᱳᱲᱮ ᱥᱠᱩᱞ ᱠᱷᱚᱱᱟᱜ ᱜᱮ ᱟᱹᱣᱨᱤ ᱩᱰᱩᱠᱚᱜ ᱛᱟᱵᱚᱱᱟᱭ᱾ ᱟᱨ ᱟᱞᱮ ᱚᱸᱰᱮ ᱢᱟ ᱚᱱᱠᱟᱱᱟᱜ ᱡᱳᱜᱟᱡᱳᱜᱽ ᱵᱟᱹᱱᱩᱜᱼᱟ ᱥᱩᱨ ᱨᱮ, ᱚᱱᱟ ᱱᱟᱨᱥᱟᱨᱤ ᱞᱮᱠᱟᱱᱟᱜ ᱚᱱᱠᱟ ᱟᱹᱰᱤ ᱫᱩᱨᱚᱛᱛᱚ, 5 ᱠᱤᱞᱳᱢᱤᱴᱟᱨ, 6 ᱠᱤᱞᱳᱢᱤᱴᱟᱨ, ᱦᱮᱸ᱾ ᱟᱵᱚ ᱚᱲᱟᱜ ᱵᱚᱱ ᱪᱟᱞᱟᱜᱼᱟ, ᱤᱧ ᱫᱚ ᱱᱚᱰᱮ ᱜᱤᱧ ᱛᱟᱦᱮᱱᱟ᱾ ᱟᱪᱪᱷᱟ, ᱟᱪᱪᱷᱟ, ᱱᱚᱰᱮ ᱜᱮ ᱛᱟᱦᱮᱱ ᱛᱟᱵᱚᱱ ᱢᱮ, ᱞᱤᱧ ᱵᱟᱹᱜᱤ ᱦᱚᱴᱚ ᱟᱢᱟ, ᱦᱮᱸ᱾ ᱟᱫᱚ ᱚᱱᱟ ᱥᱳᱲᱮ ᱥᱠᱩᱞ ᱜᱮ ᱢᱮᱱᱟᱭ ᱛᱟᱵᱚᱱᱟ᱾ ᱚᱸᱰᱮ ᱢᱟ ᱟᱞᱮ ᱚᱸᱰᱮ ᱫᱚ ᱮᱢᱚᱱ ᱢᱤᱫᱴᱟᱝ ᱡᱟᱭᱜᱟ ᱠᱟᱱᱟ ᱥᱮ, ᱢᱟᱱᱮ ᱥᱩᱵᱤᱫᱷᱟ ᱫᱚ ᱫᱚᱢᱮ ᱠᱤᱪᱷᱩ ᱵᱟᱹᱱᱩᱜᱼᱟ᱾ ᱥᱩᱨ ᱠᱚᱨᱮ ᱫᱚ ᱟᱹᱰᱤ ᱫᱩᱨᱚᱛᱛᱚ, ᱟᱹᱰᱤ ᱫᱩᱨᱚᱛᱛᱚ᱾ ᱟᱨ ᱡᱩᱫᱤᱭᱳ ᱩᱱᱠᱩ ᱥᱟᱝ ᱢᱤᱫ ᱵᱟᱨ ᱤᱭᱟᱹ ᱞᱮᱱᱟ, ᱩᱱᱠᱩ ᱡᱟᱦᱟᱸ ᱱᱟᱨᱥᱟᱨᱤ ᱤᱝᱞᱤᱥ ᱢᱤᱰᱤᱭᱟᱢ ᱛᱮᱠᱚ ᱠᱚᱨᱟᱣ ᱵᱟᱲᱟᱭᱮᱫ ᱛᱟᱦᱮᱸᱫ, ᱢᱤᱫ ᱵᱟᱨ ᱞᱟᱹᱜᱤᱫ ᱛᱮ ᱜᱟᱹᱰᱤ ᱵᱟᱝ ᱠᱚ ᱟᱹᱜᱩ ᱞᱟᱹᱜᱤᱫᱚᱜ ᱠᱟᱱᱟ᱾ ᱞᱟᱹᱭ ᱫᱟᱠᱚ ᱢᱮᱠᱥᱤᱢᱟᱢ 10-12 ᱡᱚᱱ ᱠᱚ ᱦᱩᱭ ᱞᱮᱱᱠᱷᱟᱱ ᱛᱟᱦᱚᱞᱮ ᱜᱟᱹᱰᱤ ᱞᱮ ᱵᱟᱭᱟ᱾ ᱟᱨ ᱫᱤᱱᱟᱹᱢ ᱤᱫᱤ ᱟᱹᱜᱩ ᱛᱚ ᱟᱵᱚ ᱫᱟᱨᱟᱭ ᱛᱮ ᱥᱚᱢᱵᱷᱚᱵ ᱵᱟᱭ ᱦᱩᱭᱩᱜᱼᱟᱭ᱾ ᱟᱨ ᱱᱩᱭᱟᱜ ᱵᱚᱭᱮᱥ ᱢᱟ ᱮᱠᱷᱚᱱᱳ ᱟᱹᱣᱨᱤᱭᱟ ᱛᱟᱭᱟ ᱦᱟᱸᱜ᱾ ᱟᱭᱢᱟ ᱥᱟᱨᱦᱟᱣ ᱫᱟᱫᱟ, ᱟᱫᱚᱞᱤᱧ ᱠᱟᱹᱢᱤ ᱵᱤᱱ ᱞᱟᱭᱤᱵᱷ ᱨᱮ ᱵᱤᱱ ᱦᱤᱡᱩᱜ, ᱟᱵᱟᱨ ᱞᱤᱧ ᱦᱤᱡᱩᱜᱼᱟ᱾ ᱦᱮᱸ, ᱟᱹᱰᱤ ᱟᱭᱢᱟ ᱥᱟᱨᱦᱟᱣ ᱟᱞᱮ ᱯᱟᱦᱴᱟ ᱠᱷᱚᱱᱟᱜ᱾ ᱟᱨ ᱩᱱ ᱜᱷᱟᱹᱲᱤ ᱛᱟᱦᱮᱱ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱞᱟᱭᱤᱵᱷ ᱨᱮ ᱯᱩᱨᱟᱹ ᱯᱷᱮᱰᱟᱛ ᱠᱷᱚᱱᱟᱜ ᱢᱩᱪᱟᱹᱫ ᱫᱷᱟᱹᱨᱤᱡ ᱜᱮᱵᱤᱱ ᱛᱟᱦᱮᱸ ᱞᱮᱠᱟᱭᱮᱱᱟ᱾ ᱟᱞᱮ ᱯᱟᱦᱴᱟ ᱠᱷᱚᱱᱟᱜ ᱟᱭᱢᱟ ᱥᱟᱨᱦᱟᱣ, ᱥᱟᱶᱛᱮ ᱱᱟᱯᱟᱭ ᱛᱮ ᱛᱟᱦᱮᱱ ᱛᱟᱵᱚᱱ ᱯᱮ᱾ ᱟᱢ ᱠᱟᱹᱴᱤᱡ ᱫᱤᱥᱟᱹ ᱢᱮᱭᱟᱹᱧ? ᱟᱪᱪᱷᱟ, ᱢᱟ ᱵᱤᱴᱤ ᱠᱟᱹᱴᱤᱡ ᱤᱧ ᱫᱤᱥᱟᱹᱭ ᱠᱟᱱᱟ᱾ ᱚᱱᱛᱮ ᱟᱨ ᱫᱚᱢᱮᱢ ᱥᱩᱨ ᱞᱮᱱᱠᱷᱟᱱ ᱵᱟᱢ ᱧᱮᱞᱚᱜᱼᱟ᱾ ᱟᱯᱮ ᱟᱞᱚᱢ, ᱫᱚᱢᱮ ᱵᱟᱢ, ᱚᱱᱠᱟ ᱫᱚ ᱵᱟᱝ ᱧᱟᱢᱚᱜᱼᱟ᱾ ᱵᱤᱴᱤ ᱚᱞᱚᱜ ᱟᱹᱰᱤ ᱜᱮᱵᱤᱱ ᱩᱭᱦᱟᱹᱨ ᱮᱫᱟ᱾ ᱵᱤᱴᱤ ᱚᱞᱚᱜ ᱟᱹᱰᱤ ᱜᱮᱵᱤᱱ ᱩᱭᱦᱟᱹᱨ ᱮᱫᱟ᱾ ᱵᱤᱴᱤ ᱚᱲᱟᱜ ᱟᱹᱰᱤ ᱜᱮ ᱵᱤᱱ ᱮᱫᱟ᱾ ᱦᱮᱸ, ᱴᱷᱤᱠ ᱵᱟᱹᱧ ᱵᱩᱡᱷᱟᱹᱣ ᱫᱟᱲᱮᱭᱟᱫᱟ᱾ ᱵᱤᱴᱤ ᱚᱞᱟᱜ ᱟᱹᱰᱤ ᱧᱚᱜ ᱜᱮ ᱵᱤᱱ ᱩᱭᱦᱟᱹᱨ ᱮᱫᱟ᱾ ᱴᱷᱤᱠ ᱠᱩᱱ ᱠᱟᱹᱱᱩᱨᱟᱢ ᱢᱟᱨᱟᱱᱰᱤ, ᱴᱷᱤᱠ ᱵᱟᱹᱧ ᱵᱩᱡᱷᱟᱹᱣ ᱫᱟᱲᱮᱭᱟᱫᱟ᱾ ᱵᱤᱴᱤ ᱚᱞᱟᱜ ᱟᱹᱰᱤ ᱧᱚᱜ ᱜᱮ ᱵᱤᱱ ᱩᱭᱦᱟᱹᱨ ᱮᱫᱟ᱾ ᱦᱮᱸ, ᱩᱭᱦᱟᱹᱨ ᱫᱚᱭ ᱩᱭᱦᱟᱹᱨᱟ᱾ ᱚᱲᱟᱜ ᱠᱚᱦᱚᱸ ᱦᱟᱸᱰᱮ ᱦᱚᱸ ᱱᱚᱝᱠᱟ ᱜᱮ ᱦᱩᱰᱤᱧ ᱦᱩᱰᱤᱧ ᱵᱟᱨᱭᱟ ᱵᱤᱴᱤ ᱟᱨ ᱵᱮᱴᱟ, ᱢᱤᱫᱴᱟᱝ ᱵᱤᱴᱤ ᱟᱨ ᱢᱤᱫᱴᱟᱝ ᱵᱮᱴᱟ ᱢᱮᱱᱟᱜ ᱠᱤᱱᱟ᱾ ᱩᱱᱠᱩ ᱜᱮ ᱫᱚᱢᱮ ᱠᱚ ᱠᱟᱹᱭᱡᱟᱹ ᱠᱷᱟᱹᱯᱟᱹᱨᱤᱜᱼᱟ, ᱠᱷᱮᱞᱟᱠᱚ, ᱞᱟᱸᱫᱟᱭᱟᱠᱚ ᱥᱟᱨᱟ ᱜᱷᱟᱹᱲᱤ ᱜᱮ᱾ ᱟᱨ ᱱᱩᱭ ᱠᱷᱚᱱᱟᱜ 1 ᱵᱚᱪᱷᱚᱨ ᱢᱟᱲᱟᱝᱤᱡ ᱟᱨ ᱱᱩᱭ ᱠᱷᱚᱱᱟᱜ 1 ᱵᱚᱪᱷᱚᱨ ᱦᱩᱰᱤᱧᱤᱡ ᱢᱮᱱᱟᱭᱟ᱾ ᱱᱩᱭ ᱵᱤᱴᱤ ᱠᱷᱚᱱᱟᱜ 1 ᱵᱚᱪᱷᱚᱨ ᱢᱟᱲᱟᱝᱟᱭ, ᱟᱨ ᱦᱩᱰᱤᱧ ᱵᱚᱭᱦᱟᱭᱤᱡ, ᱟᱨ 1 ᱵᱚᱪᱷᱚᱨ ᱦᱩᱰᱤᱧᱟᱭ ᱱᱩᱭ ᱠᱷᱚᱱᱟᱜ᱾ ᱢᱟᱱᱮ ᱱᱩᱠᱩ ᱫᱚ ᱥᱟᱨᱟ ᱫᱤᱱ ᱜᱮᱠᱚ ᱟᱸᱫᱳᱲ ᱠᱟᱛᱟ ᱞᱮᱭᱟ ᱟᱞᱮ ᱚᱲᱟᱜ᱾ ᱥᱟᱨᱟ ᱜᱷᱟᱹᱲᱤ ᱫᱟᱜ ᱨᱮ ᱠᱷᱮᱞ, ᱛᱟᱨᱯᱚᱨ ᱦᱩᱭᱩᱜ ᱠᱟᱱᱟ ᱮᱭ ᱦᱟᱱᱟ ᱱᱟᱣᱟ, ᱠᱚᱭ ᱡᱚᱜ ᱮᱫᱟᱭ, ᱠᱚᱭ ᱵᱟᱹᱴᱤ ᱜᱟᱥᱟᱣ ᱫᱟᱭ, ᱮᱛᱚ ᱠᱚ ᱡᱷᱟᱢᱮᱞᱟ ᱠᱟᱜᱼᱟ ᱥᱮ ᱵᱟᱝ ᱥᱟᱨᱟ ᱜᱷᱟᱹᱲᱤ᱾ ᱟᱨ ᱱᱤᱛᱚᱜ ᱟᱹᱭᱩᱵ ᱥᱚᱢᱚᱭ ᱢᱟ ᱥᱟᱨᱟ ᱜᱷᱟᱹᱲᱤ ᱵᱳᱭ ᱟᱛᱮ ᱠᱚ ᱫᱩᱲᱩᱵ ᱮᱱᱟ᱾ ᱦᱟᱹᱱᱤ ᱢᱟᱱᱮ ᱵᱤᱵᱷᱤᱱᱱᱚ ᱨᱚᱠᱚᱢ ᱱᱩᱠᱩᱣᱟᱜ ᱠᱟᱱᱰᱚ ᱠᱚᱞᱟᱯ ᱠᱚ ᱵᱤᱵᱷᱤᱱᱱᱚ ᱨᱚᱠᱚᱢ ᱜᱮᱛᱟ ᱠᱚᱣᱟ, ᱟᱹᱰᱤ ᱱᱟᱱᱟ ᱦᱩᱱᱟᱹᱨ᱾ ᱟᱹᱰᱤ ᱛᱮᱫ ᱜᱮ ᱱᱩᱠᱩ ᱛᱮᱛᱠᱷᱚᱱ ᱵᱟᱠᱚ ᱡᱟᱹᱯᱤᱫ, ᱛᱮᱛᱠᱷᱚᱱ ᱵᱟᱝ ᱥᱟᱱᱛᱤ᱾ ᱟᱨ ᱱᱚᱸᱰᱮ ᱦᱚᱸ ᱱᱤᱛ ᱜᱷᱟᱹᱲᱤ ᱠᱟᱹᱴᱤᱡ ᱮ ᱡᱷᱟᱢᱮᱞᱟ ᱵᱟᱲᱟ ᱠᱮᱫ ᱛᱟᱵᱚᱱᱟ, ᱫᱟᱠᱟ ᱠᱚ ᱡᱚᱢ ᱠᱮᱫᱟ ᱠᱚ ᱦᱚᱸᱜᱼᱚᱭ᱾ ᱦᱚᱵᱚᱨ ᱢᱮ, ᱫᱮᱞᱟ᱾ ᱟᱯᱟ, ᱟᱯᱟ, ᱟᱯᱟ᱾ ᱦᱚᱵᱚᱨ ᱟᱠᱟᱫᱮᱭᱟ, ᱦᱟᱯᱮ ᱵᱟᱭ ᱡᱟᱹᱯᱤᱫ᱾ ᱤᱧᱟᱹᱜ ᱦᱚᱸ ᱯᱷᱳᱱ ᱛᱮᱜᱮ᱾ ᱦᱮᱸ, ᱦᱚᱸᱜᱼᱚᱭ ᱛᱟᱭ ᱯᱷᱳᱱ, ᱨᱟᱹᱯᱩᱫ ᱯᱷᱳᱱ᱾ ᱮ, ᱨᱟᱹᱯᱩᱫ ᱵᱟᱝ ᱨᱟᱹᱯᱩᱫ ᱠᱟᱱᱟ᱾ ᱵᱷᱟᱜᱮ ᱯᱷᱳᱱ ᱛᱟᱢ? ᱵᱷᱟᱜᱮ ᱯᱷᱳᱱ ᱛᱟᱭ, ᱟᱪᱪᱷᱟ, ᱵᱷᱟᱜᱮ ᱯᱷᱳᱱ ᱛᱟᱭ᱾ ᱟᱨ ᱦᱚᱱᱩᱢᱟᱱ᱾ ᱦᱮᱸ᱾ ᱦᱚᱱᱩᱢᱟᱱ᱾ ᱚᱠᱚᱭᱮ ᱜᱮᱨᱮᱭᱟᱭ? ᱦᱮᱡ ᱞᱮᱱᱠᱷᱟᱱᱮ? ᱮᱜᱮᱨ ᱫᱚ ᱵᱟᱝ, ᱠᱟᱹᱢᱤᱭᱟᱞᱮ᱾ ᱠᱟᱹᱢᱤᱭᱟᱯᱮ? ᱦᱚᱱᱩᱢᱟᱱ ᱠᱟᱹᱢᱤᱭᱟᱞᱮ᱾ ᱪᱷᱩᱴᱤ ᱦᱩᱭᱩᱜ ᱛᱟᱞᱮᱭᱟ, ᱦᱮᱸ, ᱦᱚᱱᱩᱢᱟᱱ, ᱦᱮᱸ᱾ ᱟᱨ ᱦᱤᱡᱩᱜ ᱛᱮ ᱦᱤᱡᱩᱜ ᱢᱟᱭ ᱦᱟᱸᱜ ᱠᱷᱟᱡ᱾ ᱛᱤᱱᱟᱹᱜ ᱵᱤᱱ ᱯᱟᱲᱦᱟᱣ ᱟᱠᱟᱱᱟ ᱫᱟᱫᱟ? ᱯᱟᱲᱦᱟᱣ ᱠᱚᱫᱚ ᱦᱟᱸᱜ ᱫᱚᱢᱮ ᱫᱚ ᱵᱟᱹᱱᱩᱜᱼᱟ, ᱡᱟᱭᱦᱳᱠ, ᱠᱮᱞᱟᱵᱽ ᱚᱲᱟᱜ ᱠᱚᱨᱮ ᱟᱹᱪᱩᱨ ᱵᱟᱲᱟ ᱠᱟᱛᱮ, ᱛᱟᱨᱯᱚᱨ ᱯᱟᱲᱦᱟᱣ ᱫᱚ ᱞᱟᱹᱭ ᱞᱮᱠᱷᱟᱱ ᱵᱟᱝ ᱞᱮᱠᱟᱜᱮ, ᱡᱟᱭᱦᱳᱠ, ᱟᱫᱚ ᱚᱵᱷᱟᱵᱽ ᱠᱚᱨᱮᱱᱟᱜ ᱛᱟᱦᱮᱸ ᱠᱟᱨᱚᱱ ᱛᱮᱜᱮ ᱯᱟᱲᱦᱟᱣ ᱠᱚᱫᱚ ᱫᱚᱢᱮ ᱤᱪᱪᱷᱟᱹ ᱢᱟ ᱟᱹᱰᱤ ᱜᱟᱱ ᱜᱮ ᱛᱟᱦᱮᱸ ᱠᱟᱱᱟ᱾ ᱞᱟᱡᱟᱣ ᱯᱟᱲᱟ ᱞᱟᱹᱭ ᱦᱚᱸ ᱞᱟᱡᱟᱣ ᱜᱮ ᱵᱩᱡᱷᱟᱹᱜᱼᱟ ᱱᱤᱛᱚᱜᱟᱜ ᱡᱩᱜᱽ ᱨᱮ᱾ ᱟᱨ ᱤᱱᱟᱹ ᱥᱚᱢᱚᱭ ᱨᱮᱢᱟ ᱟᱞᱮ ᱚᱲᱟᱜ ᱨᱮᱱᱟᱜ ᱚᱵᱚᱥᱛᱷᱟ ᱠᱚᱫᱚ ᱟᱹᱰᱤ ᱛᱮᱫ ᱜᱮ ᱠᱷᱟᱨᱟᱯ ᱛᱟᱦᱮᱸ ᱠᱟᱱᱟ ᱡᱚᱠᱷᱚᱱ ᱯᱟᱲᱦᱟᱣ ᱦᱩᱭᱩᱜ ᱠᱟᱱ ᱛᱟᱦᱮᱸᱫ᱾ ᱟᱨ ᱟᱹᱰᱤ ᱛᱮᱫ ᱜᱮ ᱠᱷᱟᱨᱟᱯ ᱛᱟᱦᱮᱸ ᱠᱟᱱᱟ, ᱚᱱᱟ ᱠᱟᱨᱚᱱ ᱛᱮ ᱯᱟᱲᱦᱟᱣ ᱠᱚᱦᱚᱸ, ᱯᱟᱲᱦᱟᱣ ᱤᱪᱪᱷᱟᱹ ᱫᱚ ᱟᱹᱰᱤ ᱫᱷᱟᱹᱵᱤᱡ ᱜᱮ ᱛᱟᱦᱮᱸ ᱠᱟᱱ ᱜᱮᱭᱟ, ᱮᱱᱛᱮ ᱨᱮᱦᱚᱸ ᱵᱟᱝ ᱫᱟᱲᱮ ᱦᱩᱭ ᱞᱮᱱᱟ᱾ ᱠᱚᱯᱟᱞ ᱜᱮ ᱱᱚᱝᱠᱟᱱᱟ, ᱟᱹᱰᱤ ᱞᱟᱡᱟᱣ ᱯᱟᱲᱟ᱾ ᱡᱟᱭᱦᱳᱠ, ᱡᱟᱦᱟᱸ ᱞᱮᱠᱟ ᱢᱟᱱᱮ ᱵᱟᱰᱟᱭ ᱡᱚᱝ ᱞᱮᱠᱟ ᱥᱮᱬᱟ ᱦᱩᱭ ᱠᱟᱱᱟ, ᱱᱤᱭᱟᱹ ᱜᱮ ᱟᱹᱰᱤ ᱢᱟᱨᱟᱝ ᱢᱟᱱᱮ ᱵᱷᱟᱜᱮ ᱵᱩᱡᱷᱟᱹᱜ ᱠᱟᱱᱟ᱾ ᱡᱟᱭᱦᱳᱠ, ᱟᱨ ᱱᱚᱜᱼᱚᱭ ᱡᱟᱦᱟᱸ ᱩᱰᱟᱹᱝ ᱜᱮ ᱥᱮᱬᱟ ᱛᱟᱦᱮᱸ ᱠᱟᱱᱟ, ᱡᱟᱦᱟᱸ ᱩᱰᱟᱹᱝ ᱜᱮ ᱵᱟᱲᱟᱭ ᱛᱟᱦᱮᱸ ᱠᱟᱱᱟ, ᱱᱚᱣᱟ ᱛᱷᱨᱩ ᱛᱮᱜᱮ ᱱᱚᱜᱼᱚᱭ ᱟᱯᱮ ᱠᱚ ᱥᱟᱶ ᱨᱚᱯᱚᱲ ᱵᱟᱲᱟ ᱦᱩᱭᱩᱜ ᱠᱟᱱᱟ᱾ ᱱᱚᱣᱟ ᱦᱚᱸ ᱡᱩᱫᱤ ᱵᱟᱝ ᱛᱟᱦᱮᱸ ᱠᱚᱜᱼᱟ, ᱵᱳᱫᱷᱚᱭ ᱟᱹᱰᱤ ᱛᱮᱫ ᱜᱮ᱾ ᱟᱨ ᱤᱱᱟᱹ ᱵᱤᱫᱟᱹᱞ ᱨᱮᱢᱟ ᱟᱹᱰᱤ ᱛᱮᱫ ᱜᱮ ᱚᱲᱟᱜ ᱠᱚᱨᱮᱱᱟᱜ ᱚᱵᱚᱥᱛᱷᱟ ᱠᱚᱦᱚᱸ ᱢᱟᱱᱮ ᱠᱷᱟᱨᱟᱯ ᱛᱟᱦᱮᱸ ᱠᱟᱱᱟ, ᱟᱹᱰᱤ ᱚᱵᱚᱥᱛᱷᱟ ᱟᱹᱰᱤ ᱛᱮᱫ ᱜᱮ ᱵᱟᱹᱲᱤᱡ ᱛᱟᱦᱮᱸ ᱠᱟᱱᱟ, ᱡᱮ ᱵᱟᱨ ᱯᱮ ᱜᱚᱴᱟᱝ ᱜᱤᱫᱽᱨᱟᱹ ᱯᱟᱲᱦᱟᱣ ᱦᱚᱪᱚ ᱨᱮᱭᱟᱜ ᱱᱚᱝᱠᱟᱱ ᱠᱷᱚᱢᱚᱛᱟ ᱚᱲᱟᱜ ᱨᱮᱭᱟᱜ ᱦᱚᱸ ᱵᱟᱝ ᱛᱟᱦᱮᱸ ᱠᱟᱱᱟ᱾ ᱟᱹᱰᱤ ᱛᱮᱫ ᱜᱮ ᱵᱟᱹᱲᱤᱡ ᱛᱟᱦᱮᱸ ᱠᱟᱱᱟ, ᱚᱱᱟ ᱠᱟᱨᱚᱱ ᱛᱮ ᱯᱟᱲᱦᱟᱣ ᱠᱚᱫᱚ ᱵᱟᱝ ᱞᱮᱠᱟ ᱜᱮ ᱦᱩᱭ ᱟᱠᱟᱱᱟ᱾ ᱡᱟᱭᱦᱳᱠ, ᱢᱚᱴᱟᱢᱩᱴᱤ ᱟᱯᱮ ᱠᱚ ᱥᱟᱶ ᱨᱚᱯᱚᱲ ᱜᱟᱱᱚᱜ ᱞᱮᱠᱟ ᱫᱚ ᱜᱟᱱ ᱦᱟᱛᱟᱲ ᱟᱠᱟᱱᱟ᱾ ᱟᱨ ᱱᱤᱛᱚᱜ ᱫᱚ ᱡᱟᱦᱟᱸ ᱢᱚᱱᱮ ᱦᱩᱭ ᱟᱠᱟᱱᱟ, ᱡᱟ ᱩᱰᱟᱹᱝ ᱜᱮ ᱟᱯᱱᱟᱨᱟᱜ ᱪᱮᱥᱴᱟ ᱛᱟᱦᱮᱸ ᱠᱟᱱᱟ, ᱚᱱᱟ ᱠᱚ ᱵᱟᱝ ᱯᱩᱨᱚᱱ ᱟᱠᱟᱱᱟ᱾ ᱟᱨ ᱡᱚᱛᱷᱟᱨᱤᱛᱤ ᱪᱮᱥᱴᱟ ᱫᱚᱦᱚ ᱦᱩᱭᱩᱜᱼᱟ ᱡᱮ ᱟᱨᱦᱚᱸ ᱵᱤᱴᱤ ᱛᱟᱠᱚ, ᱵᱮᱴᱟ ᱛᱟᱠᱚ ᱪᱮᱛᱟᱱ ᱨᱮᱦᱚᱸ ᱵᱷᱟᱜᱮ ᱵᱷᱟᱵᱽ, ᱡᱟᱦᱟᱸ ᱟᱯᱱᱟᱨ ᱵᱟᱝ ᱯᱩᱨᱚᱱ ᱫᱟᱲᱮ ᱦᱩᱭ ᱟᱠᱟᱱᱟ, ᱱᱩᱠᱩ ᱛᱟᱞᱟ ᱛᱮᱦᱚᱸ ᱚᱱᱟ ᱯᱩᱨᱚᱱ ᱦᱚᱪᱚ ᱦᱩᱭᱩᱜᱼᱟ, ᱯᱟᱲᱦᱟᱣ ᱡᱮᱢᱚᱱ ᱵᱷᱟᱜᱮ ᱧᱚᱜ ᱦᱩᱭᱩᱜ ᱞᱮᱠᱟ᱾ ᱟᱫᱚ ᱡᱷᱚᱛᱚ ᱠᱷᱚᱱᱟᱜ ᱤᱪᱪᱷᱟᱹ ᱡᱟᱦᱟᱸᱭ ᱦᱚᱲᱟᱜ ᱛᱟᱦᱮᱱᱟ ᱯᱟᱲᱦᱟᱣ ᱠᱚᱨᱮ, ᱡᱟᱦᱟᱱ ᱠᱟᱹᱢᱤ ᱠᱚᱨᱮ, ᱡᱟᱦᱟᱸ ᱵᱟᱝ ᱡᱟᱦᱟᱸ ᱞᱮᱠᱟ ᱛᱷᱨᱩ ᱛᱮᱜᱮ, ᱢᱟᱱᱮ ᱮᱴᱠᱮᱴᱚᱬᱮ ᱧᱟᱢ ᱠᱟᱛᱮᱫ, ᱪᱮᱫ ᱤᱧ ᱢᱮᱱᱟ, ᱢᱟᱱᱮ ᱤᱭᱟᱹ ᱜᱚᱫᱚᱜᱼᱟ᱾ ᱟᱞᱮ ᱠᱚᱣᱟᱜ ᱨᱮᱦᱚᱸ ᱱᱚᱝᱠᱟ ᱦᱩᱭ ᱟᱠᱟᱱᱟ᱾ ᱢᱟᱱᱮ ᱟᱹᱰᱤ ᱠᱚᱥᱴᱚ ᱛᱮ ᱡᱩᱫᱤᱭᱳ ᱤᱭᱟᱹ ᱦᱩᱭ ᱞᱮᱱᱟ, ᱟᱫᱚ ᱟᱹᱰᱤ ᱛᱮᱫ ᱜᱮ ᱤᱱᱟᱹ ᱚᱵᱚᱥᱛᱟ, ᱤᱱᱟᱹ ᱥᱚᱢᱚᱭ ᱨᱮᱫᱚ ᱟᱹᱰᱤ ᱜᱟᱱ ᱜᱮ ᱦᱟᱨᱠᱮᱛ ᱛᱟᱦᱮᱸ ᱠᱟᱱᱟ, ᱥᱚᱝᱥᱟᱨ ᱠᱚᱨᱮᱱᱟᱜ ᱦᱚᱸ, ᱛᱟᱨᱯᱚᱨ ᱯᱟᱲᱦᱟᱣ ᱠᱚᱨᱮᱱᱟᱜ ᱦᱚᱸ ᱟᱹᱰᱤ ᱛᱮᱫ ᱜᱮ᱾ ᱥᱩᱨ ᱥᱩᱯᱩᱨ ᱥᱠᱩᱞ ᱵᱟᱝ ᱛᱟᱦᱮᱸ ᱠᱟᱱᱟ, ᱫᱩᱨᱚᱛᱛᱚ ᱛᱟᱦᱮᱸ ᱠᱟᱱᱟ ᱟᱹᱰᱤ ᱛᱮᱫ ᱜᱮ, ᱟᱹᱰᱤ ᱥᱟᱺᱜᱤᱧ ᱛᱟᱦᱮᱸ ᱠᱟᱱᱟ, 10-12 ᱠᱤᱞᱳᱢᱤᱴᱟᱨ ᱫᱩᱨᱚᱛᱛᱚ ᱦᱟᱭ ᱥᱠᱩᱞ ᱛᱟᱦᱮᱸ ᱠᱟᱱᱟ᱾ ᱟᱪᱪᱷᱟ, ᱚᱱᱟ ᱡᱟᱭᱦᱳᱠ ᱡᱟᱦᱟᱸ ᱞᱮᱠᱟᱛᱮ ᱠᱚᱢᱯᱞᱤᱴ ᱦᱩᱭᱮᱱ ᱨᱮᱦᱚᱸ, ᱚᱱᱟ ᱛᱟᱭᱱᱚᱢ ᱟᱨᱦᱚᱸ ᱪᱤᱠᱤᱛᱮ ᱵᱷᱚᱨᱛᱤ ᱦᱩᱭ ᱞᱮᱱᱟ᱾ ᱪᱤᱠᱤ ᱛᱮᱦᱚᱸ ᱚᱱᱠᱟᱜᱮ ᱥᱚᱢᱚᱥᱥᱟᱭ ᱫᱮᱠᱷᱟᱣ ᱠᱮᱫᱟᱭ, ᱟᱹᱰᱤ ᱥᱟᱺᱜᱤᱧ ᱨᱮ ᱧᱩᱨ ᱮᱱᱟ᱾ ᱚᱱᱠᱟ ᱠᱟᱛᱮ ᱡᱟᱭᱦᱳᱠ ᱢᱚᱴᱟᱢᱩᱴᱤ ᱥᱮᱬᱟ ᱦᱟᱛᱟᱲ ᱦᱩᱭ ᱠᱟᱱᱟ᱾ ᱫᱚᱢᱮ ᱢᱟᱱᱮ ᱵᱟᱝ ᱞᱮᱠᱟᱜᱮ, ᱱᱚᱝᱠᱟ ᱜᱮ ᱡᱟᱭᱦᱳᱠ, ᱟᱫᱚ ᱞᱟᱹᱭ ᱛᱮᱦᱚᱸ ᱢᱤᱫᱴᱟᱝ ᱤᱭᱟᱹ ᱵᱩᱡᱷᱟᱹᱜ ᱠᱟᱱᱟ᱾ ᱟᱨ ᱱᱤᱛᱚᱜᱟᱜ ᱡᱩᱜᱽ ᱨᱮᱢᱟ ᱵᱮᱥᱤᱨ ᱵᱷᱟᱜᱽ ᱜᱮ ᱟᱹᱰᱤ ᱟᱹᱰᱤ ᱠᱚ ᱯᱟᱲᱦᱟᱣ ᱠᱟᱱᱟ ᱠᱚ, ᱟᱨ ᱟᱯᱱᱟᱨᱟᱜ ᱢᱟ ᱚᱱᱟ ᱫᱚ ᱵᱟᱝ, ᱪᱮᱫ ᱤᱧ ᱞᱟᱹᱭᱟ, ᱢᱟᱱᱮ ᱚᱱᱟ ᱫᱤᱱ ᱩᱭᱦᱟᱹᱨ ᱞᱮᱠᱷᱟᱱ ᱠᱟᱹᱴᱤᱡ ᱠᱚᱥᱴᱚ ᱧᱚᱜ ᱵᱩᱡᱷᱟᱹᱜᱼᱟ᱾ ᱢᱟᱱᱮ ᱡᱟᱦᱟᱸᱭ ᱡᱮᱢᱚᱱ ᱱᱤᱡᱮᱨᱟᱜ ᱤᱪᱪᱷᱟᱹ ᱛᱟᱦᱮᱸ ᱠᱟᱱᱟ ᱡᱮ ᱵᱷᱟᱜᱮ ᱧᱚᱜ ᱚᱞᱚᱜ ᱦᱩᱭᱩᱜᱼᱟ, ᱛᱚ ᱱᱤᱡᱮ ᱞᱮᱠᱟ ᱛᱮᱫᱚ ᱵᱟᱝ ᱵᱟᱹᱜᱤ ᱦᱩᱭᱮᱱᱟ, ᱚᱵᱷᱟᱵᱽ ᱡᱟᱞᱟᱛᱮ ᱵᱟᱹᱜᱤ ᱞᱮᱠᱟ ᱦᱩᱭᱮᱱᱟ, ᱚᱱᱮ ᱚᱱᱠᱟ ᱧᱩᱨ ᱮᱱᱟ᱾ ᱟᱪᱪᱷᱟ, ᱚᱱᱟ ᱠᱚᱫᱚ ᱡᱟᱦᱟᱸ ᱠᱟᱱ ᱜᱮ, ᱢᱚᱴᱟᱢᱩᱴᱤ ᱟᱫᱚ ᱱᱤᱛᱚᱜᱟᱜ ᱡᱮᱱᱟᱨᱮᱥᱚᱱ ᱨᱮ ᱡᱟᱦᱟᱸ ᱵᱤᱴᱤ ᱛᱟᱠᱚ ᱠᱚ ᱦᱩᱭᱩᱜᱼᱟ, ᱵᱮᱴᱟ ᱛᱟᱠᱚ ᱠᱚ ᱦᱩᱭᱩᱜᱼᱟ, ᱱᱩᱠᱩ ᱢᱟ ᱡᱚᱛᱚᱴᱟ ᱥᱚᱢᱵᱷᱚᱵ ᱵᱚᱱ ᱫᱟᱲᱮᱭᱟᱜᱼᱟ ᱯᱩᱨᱟᱹᱣ ᱦᱚᱪᱚ ᱨᱮᱭᱟᱜ ᱵᱷᱟᱜᱮ ᱧᱚᱜ ᱞᱮᱠᱟ ᱛᱮᱜᱮ᱾ ᱚᱱᱟ ᱡᱟᱦᱟᱸ ᱟᱵᱚ ᱠᱚᱣᱟᱜ ᱵᱟᱝ ᱯᱩᱨᱚᱱ ᱟᱠᱟᱱᱟ, ᱤᱧᱟᱹᱜ ᱵᱟᱝ ᱯᱩᱨᱚᱱ ᱟᱠᱟᱱᱟ, ᱱᱩᱠᱩ ᱛᱷᱨᱩ ᱛᱮᱦᱚᱸ ᱯᱩᱨᱚᱱ ᱦᱚᱪᱚ ᱦᱩᱭᱩᱜᱼᱟ, ᱱᱚᱝᱠᱟ ᱢᱤᱫᱴᱟᱝ ᱩᱭᱦᱟᱹᱨ ᱵᱷᱟᱵᱽᱱᱟ ᱠᱚᱦᱚᱸ ᱢᱮᱱᱟᱜᱼᱟ᱾ ᱟᱫᱚ ᱟᱞᱮᱭᱟᱜ ᱚᱸᱰᱮ ᱡᱟᱦᱟᱸ ᱮᱨᱤᱭᱟ ᱠᱟᱱᱟ ᱥᱮ, ᱮᱛᱚ ᱡᱷᱚᱛᱚᱢ ᱡᱤᱱᱤᱥ ᱨᱮᱱᱟᱜ ᱥᱩᱵᱤᱫᱷᱟ ᱜᱮ ᱵᱟᱹᱱᱩᱜᱼᱟ, ᱟᱹᱰᱤ ᱢᱟᱱᱮ ᱯᱩᱨᱟᱹ ᱟᱹᱰᱤ ᱥᱟᱺᱜᱤᱧ ᱜᱮᱭᱟ᱾ ᱚ, ᱵᱚᱞ ᱠᱚᱫᱚ ᱞᱟᱦᱟ ᱮᱱᱮᱡ ᱵᱟᱲᱟ ᱦᱩᱭᱩᱜ ᱠᱟᱱ ᱛᱟᱦᱮᱸᱫ᱾ ᱱᱮᱛᱟᱨ ᱢᱟ ᱟᱫᱚ ᱥᱚᱝᱥᱟᱨ ᱛᱟᱭᱱᱚᱢ ᱫᱚ ᱟᱹᱰᱤᱜᱟᱱ ᱡᱤᱱᱤᱥ ᱠᱚᱜᱮ ᱥᱟᱦᱟ ᱦᱩᱭᱱᱟ᱾ ᱡᱮᱢᱚᱱ ᱱᱚᱜᱼᱚᱭ ᱚᱨᱠᱮᱥᱴᱟᱨ ᱞᱟᱭᱤᱱ ᱠᱷᱚᱱᱟᱜ ᱦᱚᱸ ᱥᱟᱦᱟ ᱦᱩᱭᱱᱟ, ᱵᱚᱞ ᱮᱱᱮᱡ ᱴᱩᱠ ᱴᱟᱠ ᱠᱚᱨᱟᱣ ᱵᱟᱲᱟ ᱦᱩᱭᱩᱜ ᱠᱟᱱ ᱛᱟᱦᱮᱸᱫ, ᱚᱱᱟ ᱠᱷᱚᱱᱟᱜ ᱦᱚᱸ ᱥᱟᱦᱟ ᱦᱩᱭᱱᱟ᱾ ᱟᱹᱰᱤᱜᱟᱱ ᱡᱤᱱᱤᱥ ᱠᱷᱚᱱᱟᱜ ᱜᱮ ᱥᱟᱦᱟ ᱦᱩᱭᱱᱟ᱾ ᱵᱚᱞ ᱮᱱᱮᱡ ᱠᱚᱫᱚ ᱵᱟᱝ ᱮᱱᱮᱡ ᱵᱟᱲᱟ ᱦᱩᱭᱩᱜ ᱠᱟᱱᱟ ᱱᱤᱭᱟᱹ ᱱᱮᱛᱟᱨ ᱱᱚᱜᱼᱚᱭ 2 ᱥᱮᱨᱢᱟ ᱞᱮᱠᱟ ᱫᱚ ᱵᱟᱝ ᱮᱱᱮᱡ ᱵᱟᱲᱟ ᱦᱩᱭᱩᱜ ᱠᱟᱱᱟ᱾ ᱢᱟᱲᱟᱝ ᱫᱚ ᱮᱱᱮᱡ ᱵᱟᱲᱟ ᱦᱩᱭᱩᱜ ᱠᱟᱱ ᱛᱟᱦᱮᱸᱫ, ᱢᱟᱲᱟᱝ ᱫᱚ ᱵᱷᱟᱜᱮ ᱜᱮ ᱮᱱᱮᱡ ᱵᱟᱲᱟ ᱦᱩᱭᱩᱜ ᱠᱟᱱ ᱛᱟᱦᱮᱸᱫ᱾ ᱴᱤᱢ ᱠᱚᱦᱚᱸ ᱛᱟᱦᱮᱸ ᱠᱟᱱ ᱛᱟᱞᱮᱭᱟ᱾ ᱴᱷᱤᱠ ᱴᱷᱟᱠ ᱜᱮ ᱯᱨᱟᱭᱤᱡᱽ ᱠᱚᱫᱚ ᱞᱮ ᱟᱹᱜᱩ ᱵᱟᱲᱟᱭᱮᱫ ᱛᱟᱦᱮᱸᱫ, ᱥᱳᱲᱮ ᱡᱚᱢ ᱞᱮᱠᱟ ᱫᱚ ᱧᱟᱢᱚᱜ ᱠᱟᱱ ᱛᱟᱦᱮᱸᱫ᱾ ᱟᱫᱚ ᱱᱤᱭᱟᱹ ᱜᱷᱟᱹᱲᱤ ᱢᱟ ᱟᱫᱚ ᱵᱟᱝ ᱮᱱᱮᱡ ᱵᱟᱲᱟ ᱦᱩᱭᱩᱜ ᱠᱟᱱᱟ᱾ ᱟᱨ ᱵᱚᱞ ᱮᱱᱮᱡ ᱚᱠᱟ ᱠᱚᱨᱮ ᱦᱩᱭᱩᱜᱼᱟ, ᱢᱚᱴᱟᱢᱩᱴᱤ ᱪᱟᱞᱟᱣ ᱠᱟᱛᱮ ᱤᱱᱡᱚᱭ ᱫᱚ ᱠᱚᱨᱟᱣ ᱦᱩᱭᱩᱜ ᱠᱟᱱᱟ, ᱵᱷᱟᱜᱮ ᱵᱩᱡᱷᱟᱹᱜᱼᱟ᱾ ᱵᱚᱞ ᱮᱱᱮᱡ ᱠᱷᱩᱵ ᱵᱷᱟᱜᱮ ᱜᱤᱧ ᱵᱩᱡᱷᱟᱹᱣᱟ᱾ ᱮᱱᱮᱡ ᱦᱚᱸ ᱮᱱᱮᱡ ᱵᱟᱲᱟ ᱦᱩᱭᱩᱜ ᱠᱟᱱ ᱛᱟᱦᱮᱸᱫ᱾ ᱟᱫᱚ ᱱᱤᱭᱟᱹ 2-3 ᱥᱮᱨᱢᱟ ᱞᱮᱠᱟ ᱫᱚ ᱟᱫᱚ ᱵᱟᱫ ᱦᱟᱛᱟᱲ ᱦᱩᱭ ᱠᱟᱱᱟ, ᱵᱟᱝ ᱮᱱᱮᱡ ᱦᱩᱭᱩᱜ ᱠᱟᱱᱟ ᱴᱳᱴᱟᱞᱤ ᱜᱮ᱾ ᱟᱨ ᱵᱚᱞ ᱮᱱᱮᱡ ᱨᱮᱫᱚ ᱡᱷᱚᱛᱚ ᱠᱷᱚᱱᱟᱜ ᱢᱤᱫᱴᱟᱝ ᱵᱷᱟᱜᱮ ᱵᱩᱡᱷᱟᱹᱜᱼᱟ, ᱦᱚᱲᱢᱚ ᱯᱷᱤᱴᱱᱮᱥ ᱛᱟᱦᱮᱱᱟ, ᱟᱹᱰᱤ ᱵᱷᱟᱜᱮ ᱛᱟᱦᱮᱱᱟ ᱦᱚᱲᱢᱚ, ᱡᱷᱚᱛᱚ ᱠᱷᱚᱱᱟᱜ ᱟᱹᱰᱤ ᱯᱷᱤᱴᱱᱮᱥ ᱛᱟᱦᱮᱱᱟ, ᱠᱷᱩᱵ ᱜᱮ ᱵᱷᱟᱜᱮ ᱵᱩᱡᱷᱟᱹᱜᱼᱟ᱾ ᱡᱟᱦᱟᱱᱟᱜ ᱨᱳᱜᱽ ᱟᱡᱟᱨ ᱠᱷᱚᱱᱟᱜ ᱦᱚᱸ ᱥᱟᱦᱟᱜᱼᱟ ᱥᱮ ᱵᱟᱝ ᱥᱟᱦᱟᱜᱼᱟ, ᱢᱚᱱᱮ ᱨᱮᱱᱟᱜ ᱫᱟᱲᱮ ᱠᱷᱚᱱᱟᱜ ᱫᱚ ᱥᱟᱦᱟᱜᱼᱟ᱾ ᱡᱮ ᱵᱚᱞᱤᱧ ᱮᱱᱮᱡ ᱮᱫᱟ, ᱢᱤᱫᱴᱟᱝ ᱯᱚᱨᱤᱥᱨᱚᱢ ᱢᱮᱱᱟᱧᱟ, ᱡᱟᱦᱟᱱᱟᱜ ᱨᱳᱜᱽ ᱟᱡᱟᱨ ᱠᱚᱦᱚᱸ ᱵᱟᱭ ᱮᱴᱮᱠᱤᱧᱟ᱾ ᱱᱩᱭ ᱫᱚ ᱡᱟᱹᱯᱤᱫ ᱠᱮᱫ ᱛᱟᱵᱚᱱᱟᱭ ᱥᱮ ᱪᱤᱠᱟᱹ ᱠᱮᱫᱟᱭ? ᱡᱟᱹᱯᱤᱫ ᱫᱟᱢ? ᱦᱮᱸ, ᱨᱚᱲ ᱨᱚᱲ ᱛᱮᱜᱮ ᱡᱟᱹᱯᱤᱫ ᱠᱮᱫᱟᱭ᱾ ᱡᱟᱹᱯᱤᱫ ᱠᱮᱫᱟᱢ? ᱦᱮᱸ? ᱵᱤᱴᱤ? ᱳ, ᱵᱟᱭ ᱡᱟᱹᱯᱤᱫ ᱟᱠᱟᱫᱟ, ᱛᱷᱤᱨ ᱟᱠᱟᱱᱟ᱾ ᱛᱟᱨ ᱢᱟᱱᱮ ᱡᱟᱹᱯᱤᱫ ᱥᱟᱱᱟᱭᱮᱫ ᱢᱮᱭᱟ? ᱟᱪᱪᱷᱟ, ᱟᱪᱪᱷᱟ, ᱢᱟ, ᱢᱟ, ᱢᱟ᱾ ᱚᱵᱚᱨ ᱠᱟᱛᱮ ᱜᱮ ᱡᱟᱹᱯᱤᱫ ᱦᱟᱛᱟᱲ ᱞᱮᱢ ᱢᱟ᱾ ᱨᱚᱲᱮ ᱟᱸᱡᱚᱢ ᱫᱟᱭ ᱟᱨ ᱡᱟᱹᱯᱤᱫ ᱥᱟᱱᱟᱭᱮ ᱠᱟᱱᱟ᱾ ᱟᱨ ᱢᱟᱭᱤᱠ ᱱᱚᱰᱮ ᱫᱚ ᱟᱹᱰᱤ ᱟᱥᱮ ᱯᱟᱥᱮ ᱫᱚ ᱠᱚᱴᱷᱤᱱ ᱡᱳᱨ ᱪᱮᱫ ᱪᱚ ᱟᱸᱡᱚᱢᱚᱜ ᱠᱟᱱᱟ᱾ ᱟᱨ ᱠᱷᱩᱵ ᱡᱳᱨ ᱜᱮ ᱟᱸᱡᱚᱢᱚᱜ ᱠᱟᱱᱟ ᱱᱚᱣᱟ ᱟᱥᱮ ᱯᱟᱥᱮ ᱨᱮᱫᱚ᱾ ᱟᱨ ᱱᱚᱰᱮ ᱵᱷᱤᱛᱟᱹᱨ ᱨᱮ ᱢᱮᱱᱟᱹᱧ ᱛᱮ ᱩᱱᱟᱹᱜ ᱴᱟ ᱫᱚ ᱵᱟᱭ ᱟᱸᱡᱚᱢᱚᱜ ᱠᱟᱱᱟ, ᱵᱟᱭᱨᱮ ᱨᱮᱫᱚ ᱠᱚᱴᱷᱤᱱ ᱟᱸᱡᱚᱢᱚᱜ ᱠᱟᱱᱟ᱾ ᱡᱟᱹᱯᱤᱫ ᱠᱮᱫᱟᱢ ᱥᱟᱹᱨᱤ ᱥᱟᱹᱨᱤ ᱜᱮ? ᱠᱟᱹᱴᱤᱡ ᱮᱢ ᱠᱚᱭᱚᱜ ᱮᱫᱟ ᱟᱨᱮᱢ ᱡᱟᱹᱯᱤᱫ ᱮᱫᱟ᱾ ᱦᱮᱸ? ᱧᱩᱲᱩ ᱧᱩᱲᱩᱢ ᱠᱚᱭᱚᱜ ᱮᱫᱟ ᱟᱨᱮᱢ ᱡᱟᱹᱯᱤᱫ ᱮᱫᱟ᱾ ᱟᱨ ᱴᱟᱭᱤᱢ ᱦᱚᱸ ᱟᱹᱰᱤ ᱜᱷᱟᱹᱲᱤᱡ ᱦᱩᱭᱮᱱ ᱛᱟᱵᱚᱱᱟ ᱦᱟᱸᱜ, 1 ᱜᱷᱚᱱᱴᱟ 27 ᱢᱤᱱᱤᱴ ᱦᱩᱭᱮᱱ ᱛᱟᱵᱚᱱᱟ᱾ ᱟᱨ ᱦᱟᱯᱮ ᱦᱟᱸᱜ ᱟᱨ ᱛᱮᱦᱮᱧᱟᱜ ᱞᱟᱭᱤᱵᱷ ᱫᱚ ᱢᱟ ᱥᱟᱱᱟᱢ ᱠᱚᱜᱮ ᱢᱩᱪᱟᱹᱫ ᱡᱚᱦᱟᱨᱤᱧ ᱮᱢᱮᱫ ᱛᱟᱵᱚᱱᱟ ᱟᱞᱮ ᱯᱟᱦᱴᱟ ᱠᱷᱚᱱᱟᱜ᱾ ᱟᱨ ᱥᱟᱱᱟᱢ ᱠᱚᱜᱮ ᱱᱟᱯᱟᱭ ᱜᱮ ᱛᱟᱦᱮᱱ ᱛᱟᱵᱚᱱ ᱯᱮ ᱟᱨ ᱵᱩᱜᱤ ᱛᱮ ᱛᱟᱦᱮᱱ ᱛᱟᱵᱚᱱ ᱯᱮ᱾ ᱛᱮᱦᱮᱧᱟᱜ ᱞᱟᱭᱤᱵᱷ ᱫᱚ ᱱᱚᱰᱮ ᱜᱮ ᱦᱟᱸᱜ ᱤᱧ ᱢᱩᱪᱟᱹᱫᱮᱫ ᱛᱟᱵᱚᱱᱟ᱾ ᱟᱨᱦᱚᱸ ᱵᱚᱱ ᱧᱟᱯᱟᱢᱟ ᱦᱟᱸᱜ᱾ ᱟᱨ ᱵᱤᱴᱤ ᱦᱚᱸᱭ ᱡᱟᱹᱯᱤᱫ ᱠᱮᱫ ᱛᱟᱵᱚᱱᱟ ᱟᱨ ᱵᱤᱴᱤ ᱟᱡ ᱟᱭᱳ ᱢᱟ ᱦᱟᱱᱛᱮ ᱵᱟᱭᱨᱮ ᱥᱮᱫ ᱪᱟᱞᱟᱣ ᱠᱟᱱᱟᱭ ᱟᱨ ᱱᱩᱭ ᱠᱟᱹᱴᱤᱡ ᱜᱤᱛᱤᱡ ᱦᱩᱭᱩᱜ ᱛᱤᱧᱟ ᱦᱟᱸᱜ᱾ ᱵᱤᱪᱷᱱᱟᱹ ᱨᱮ ᱤᱫᱤ ᱦᱩᱭᱩᱜ ᱛᱤᱧᱟ᱾ ᱪᱮᱭᱟᱨ ᱨᱮᱞᱤᱧ ᱫᱩᱲᱩᱵ ᱟᱠᱟᱱᱟ᱾ ᱥᱟᱱᱟᱢ ᱠᱚᱜᱮ ᱢᱟ ᱢᱩᱪᱟᱹᱫ ᱡᱚᱦᱟᱨ ᱟᱞᱮ ᱯᱟᱦᱴᱟ ᱠᱷᱚᱱᱟᱜ᱾